ᱥᱟᱱᱟᱢ ᱠᱚ ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱜ ᱠᱟᱱ ᱚᱱᱞᱟᱭᱤᱱ ᱠᱞᱟᱥ ᱨᱮᱭᱟᱜ ᱛᱤᱦᱤᱧ ᱫᱚ 12 ᱠᱞᱟᱥ ᱠᱟᱱᱟ᱾ ᱢᱮᱛᱟᱜ ᱢᱮ, ᱟᱭ ᱚᱯᱷ ᱥᱟᱱᱛᱟᱞᱤ ᱮᱰᱩᱠᱮᱥᱚᱱ ᱚᱠᱟ ᱱᱚᱣᱟ ᱨᱟᱱᱤᱝ ᱠᱳᱨᱥ ᱮ ᱪᱟᱹᱞᱩ ᱞᱮᱫ, ᱱᱚᱣᱟ ᱫᱚ ᱛᱤᱦᱤᱧ ᱫᱚ ᱢᱩᱪᱟᱹᱫ ᱠᱞᱟᱥ ᱠᱟᱱᱟ᱾ ᱟᱨ ᱱᱤᱭᱟᱹ ᱛᱟᱭᱚᱢ, ᱛᱤᱦᱤᱧᱟᱜ ᱠᱞᱟᱥ ᱛᱟᱭᱚᱢ ᱜᱮ ᱱᱚᱣᱟ ᱨᱟᱱᱤᱝ ᱠᱳᱨᱥ ᱵᱚᱱ ᱵᱚᱱᱫᱚᱭᱟ᱾ ᱤᱱᱟᱹ ᱛᱟᱭᱚᱢ ᱟᱨᱦᱚᱸ ᱫᱚᱥᱟᱨ ᱠᱳᱨᱥ ᱴᱷᱤᱠ ᱥᱚᱢᱚᱭ ᱨᱮ ᱦᱟᱸᱜ ᱞᱮ ᱵᱟᱲᱟᱭ ᱦᱚᱪᱚ ᱯᱮᱭᱟ ᱛᱤᱥ ᱠᱚᱛᱮ ᱪᱟᱹᱞᱩᱜᱼᱟ᱾ ᱛᱚᱵᱮ ᱱᱤᱭᱟᱹᱴᱟᱜ ᱠᱞᱟᱥ ᱠᱟᱛᱮ ᱜᱮ ᱱᱚᱣᱟ ᱨᱟᱱᱤᱝ ᱠᱳᱨᱥ ᱫᱚᱵᱚ ᱥᱟᱱᱛᱟᱲᱤ ᱠᱞᱟᱥ ᱨᱮᱭᱟᱜ ᱫᱚ ᱵᱚᱱᱫᱚᱜ ᱠᱟᱱᱟ ᱦᱟᱸᱜ᱾ ᱟᱫᱚ 11 ᱜᱚᱴᱮᱡ ᱠᱞᱟᱥ ᱦᱩᱭᱱᱟ ᱱᱚᱣᱟ ᱨᱳᱢᱟᱱ ᱥᱟᱱᱛᱟᱲᱤ ᱚᱠᱟ ᱵᱚᱱ ᱢᱮᱱᱮᱫ ᱠᱟᱱ, ᱥᱟᱱᱛᱟᱲᱤ ᱠᱞᱟᱥ ᱨᱳᱢᱟᱱ ᱦᱟᱨᱚᱯ ᱛᱮᱭᱟᱜ᱾ ᱟᱫᱚ ᱰᱷᱮᱨ ᱠᱷᱚᱡ ᱰᱷᱮᱨ ᱜᱮᱵᱚᱱ ᱪᱮᱫ ᱠᱮᱫᱟ᱾ ᱮᱱᱛᱮᱫ ᱞᱟᱦᱟ ᱠᱷᱚᱡ ᱜᱮ ᱟᱭᱢᱟ ᱦᱚᱲ ᱜᱮᱵᱚᱱ ᱵᱟᱲᱟᱭ ᱠᱟᱱ ᱛᱟᱦᱮᱸᱜᱼᱟ, ᱢᱮᱱᱠᱷᱟᱱ ᱮᱱᱨᱮᱦᱚᱸ ᱟᱭᱢᱟ ᱚᱠᱟ ᱰᱟᱭᱟᱠᱨᱤᱴᱤᱠᱟᱞ ᱢᱟᱨᱠ ᱠᱚ ᱛᱟᱦᱮᱸ ᱠᱟᱱᱟ, ᱚᱱᱟ ᱠᱚ ᱥᱚᱢᱵᱚᱱᱫᱷᱮ ᱟᱭᱢᱟ ᱦᱚᱲᱟᱜ ᱜᱮ ᱟᱭᱰᱤᱭᱟ ᱯᱟᱥᱮᱡ ᱵᱟᱝ ᱛᱟᱦᱮᱸ ᱠᱟᱱ ᱛᱟᱵᱚᱱᱟ᱾ ᱢᱮᱱᱠᱷᱟᱱ ᱟᱵᱚᱨᱮᱱ ᱢᱟᱦᱟᱥᱚᱭ ᱠᱤᱱ, ᱟᱥᱚᱠᱟᱭᱛᱮ ᱯᱨᱚᱯᱷᱮᱥᱚᱨ ᱢᱚᱦᱮᱱᱫᱨᱚ ᱵᱮᱥᱨᱟ ᱢᱟᱦᱟᱥᱚᱭ, ᱚᱠᱚᱭ ᱫᱚ ᱯᱟᱹᱠᱩᱲ ᱨᱮᱭᱟᱜ ᱢᱚᱦᱤᱞᱟ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱠᱟᱱᱟᱭ ᱥᱟᱱᱛᱟᱲᱤ ᱰᱤᱯᱟᱨᱴᱢᱮᱱᱴ ᱨᱮ, ᱚᱱᱟ ᱥᱟᱶᱛᱮ ᱢᱟᱱᱚᱛᱟᱱ ᱡᱳᱥᱮᱯ ᱥᱚᱨᱮᱱ ᱢᱟᱦᱟᱥᱚᱭ ᱟᱹᱰᱤ ᱢᱚᱸᱡᱽ ᱛᱮᱠᱤᱱ ᱵᱩᱡᱷᱟᱹᱣᱟᱫ ᱵᱚᱱᱟ ᱪᱮᱫ ᱞᱮᱠᱟᱛᱮ ᱨᱳᱢᱟᱱ ᱦᱟᱨᱚᱯ ᱵᱮᱣᱦᱟᱨ ᱠᱟᱛᱮ ᱥᱟᱱᱛᱟᱞᱤ ᱟᱹᱰᱤ ᱥᱟᱯᱷᱟ ᱥᱟᱹᱯᱷᱤ ᱛᱮᱵᱚᱱ ᱚᱞ ᱫᱟᱲᱮᱭᱟᱜᱼᱟ ᱥᱮᱵᱚᱱ ᱯᱟᱲᱦᱟᱣ ᱫᱟᱲᱮᱭᱟᱜᱼᱟ᱾ ᱮᱱᱛᱮ ᱰᱷᱮᱨ ᱠᱷᱚᱡ ᱰᱷᱮᱨ ᱞᱟᱦᱟᱛᱮ ᱚᱠᱟ ᱯᱩᱛᱷᱤ ᱠᱚ ᱢᱮᱱᱟᱜ ᱟᱠᱟᱫᱟ, ᱱᱤᱛ ᱦᱟᱹᱵᱤᱡ, ᱱᱤᱭᱟᱹ ᱱᱤᱛᱚᱜ ᱦᱟᱹᱵᱤᱡ ᱚᱠᱟ ᱠᱚ ᱪᱷᱟᱯᱟᱣ ᱟᱠᱟᱱ ᱯᱩᱛᱷᱤ ᱠᱚ ᱢᱮᱱᱟᱜ ᱟᱠᱟᱫᱟ, ᱚᱱᱟ ᱫᱚ ᱠᱟᱹᱦᱱᱤ ᱠᱚᱵᱚᱱ ᱢᱮᱱ ᱥᱮ ᱚᱱᱚᱬᱦᱮ ᱥᱮ ᱟᱨᱦᱚᱸ ᱮᱴᱟᱜ ᱮᱴᱟᱜ ᱯᱩᱛᱷᱤ ᱠᱚ ᱥᱮ ᱫᱷᱚᱨᱚᱢ ᱨᱮᱭᱟᱜ ᱯᱩᱛᱷᱤ ᱠᱚᱦᱚᱸ ᱢᱮᱱᱟᱜ ᱟᱠᱟᱫᱟ᱾ ᱛᱚ ᱱᱚᱣᱟ ᱠᱚ ᱰᱷᱮᱨ ᱠᱷᱚᱡ ᱰᱷᱮᱨ ᱯᱩᱛᱷᱤ ᱨᱮᱜᱮ ᱵᱳᱨᱰᱤᱝ ᱫᱷᱟᱨᱟᱛᱮ ᱚᱞ ᱫᱚ ᱵᱟᱹᱱᱩᱜ ᱟᱠᱟᱫᱟ᱾ ᱡᱩᱫᱤ ᱵᱚᱱ ᱧᱮᱞᱟ, ᱚ ᱟᱨ ᱳ, ᱱᱚᱣᱟ ᱨᱮᱫᱚ ᱡᱟᱦᱟᱱ ᱵᱷᱮᱜᱟᱨ ᱫᱚ ᱵᱟᱝ ᱛᱟᱦᱮᱸ ᱠᱟᱱᱟ᱾ ᱚᱱᱠᱟ ᱜᱮ ᱥᱮ ᱚᱱᱠᱟ ᱜᱮ ᱟᱭᱢᱟ ᱰᱟᱭᱟᱠᱨᱤᱴᱤᱠᱟᱞ ᱢᱟᱨᱠ ᱱᱚᱣᱟ ᱠᱞᱟᱥ ᱨᱮ ᱪᱮᱫ ᱮᱱᱟ, ᱚᱠᱟ ᱫᱚ ᱚᱱᱟ ᱠᱚ ᱞᱟᱦᱟ ᱛᱮᱭᱟᱜ ᱚᱠᱟ ᱠᱚ ᱪᱷᱟᱯᱟᱣ ᱟᱠᱟᱱᱟ, ᱪᱷᱟᱯᱟ ᱯᱩᱛᱷᱤ ᱠᱚ ᱢᱮᱱᱟᱜ ᱟᱠᱟᱫᱟ ᱨᱳᱢᱟᱱ ᱦᱟᱨᱚᱯ ᱛᱮ, ᱚᱱᱟ ᱨᱮᱫᱚ ᱚᱱᱟ ᱠᱚ ᱰᱟᱭᱟᱠᱨᱤᱴᱤᱠᱟᱞ ᱢᱟᱨᱠ ᱫᱚ ᱵᱟᱝ ᱧᱮᱞᱚᱜ ᱠᱟᱱᱟ᱾ ᱛᱚ ᱵᱩᱡᱷᱟᱹᱜ ᱠᱟᱱᱟ ᱡᱮ ᱟᱵᱚᱣᱟᱜ ᱟᱭᱢᱟ ᱜᱮ ᱜᱷᱟᱴᱛᱤ ᱛᱟᱦᱮᱸ ᱠᱟᱱᱟ, ᱢᱮᱱᱠᱷᱟᱱ ᱱᱚᱣᱟ ᱜᱷᱟᱴᱛᱤ ᱠᱚ ᱟᱵᱚᱨᱮᱱ ᱜᱟᱹᱠᱷᱩᱲ ᱱᱩᱠᱤᱱ ᱢᱟᱦᱟᱥᱚᱭ ᱠᱤᱱ ᱦᱚᱛᱮᱛᱮ ᱚᱱᱟ ᱠᱚᱵᱚᱱ ᱪᱮᱫ ᱠᱮᱫᱟ᱾ ᱟᱨ ᱟᱥᱚᱜ ᱟᱹᱧ ᱱᱤᱭᱟᱹ ᱛᱤᱦᱤᱧ ᱠᱷᱚᱡ ᱟᱵᱚ ᱥᱳᱥᱟᱞ ᱢᱤᱰᱤᱭᱟ ᱨᱮ ᱥᱮ ᱟᱵᱚᱣᱟᱜ ᱠᱷᱟᱛᱟ ᱠᱚᱞᱚᱢ ᱨᱮᱦᱚᱸ ᱚᱠᱟ ᱫᱷᱟᱨᱟ ᱠᱤᱱ ᱪᱮᱫ ᱟᱫ ᱵᱚᱱ, ᱚᱱᱟ ᱫᱷᱟᱨᱟ ᱛᱮᱜᱮ ᱵᱚᱱ ᱚᱞᱟ, ᱚᱱᱟ ᱫᱷᱟᱨᱟ ᱜᱮᱵᱚᱱ ᱵᱮᱣᱦᱟᱨᱟ᱾ ᱟᱨ ᱱᱚᱝᱠᱟᱛᱮ ᱚᱠᱟ ᱞᱮᱠᱟ ᱵᱚᱱ ᱨᱚᱲᱮᱫ ᱠᱟᱱ, ᱚᱱᱠᱟ ᱜᱮ ᱚᱞ ᱦᱚᱸᱵᱚᱱ ᱫᱟᱲᱮᱭᱟᱜᱼᱟ᱾ ᱟᱫᱚ ᱡᱟᱹᱥᱛᱤ ᱡᱟᱦᱟᱱᱟᱜ ᱫᱚ ᱵᱟᱹᱧ ᱞᱟᱹᱭᱟ, ᱠᱟᱨᱚᱱ ᱯᱟᱹᱦᱤᱞ ᱠᱞᱟᱥ ᱠᱷᱚᱱ ᱢᱩᱪᱟᱹᱫ ᱠᱞᱟᱥ ᱦᱟᱹᱵᱤᱡ ᱱᱤᱭᱟᱹ ᱠᱚᱜᱮ ᱟᱹᱰᱤ ᱟᱭᱢᱟ ᱤᱧ ᱞᱟᱹᱭ ᱟᱹᱜᱩᱭᱮᱫᱟ᱾ ᱛᱚᱵᱮ ᱟᱨ ᱢᱤᱫ ᱫᱷᱟᱣ ᱤᱧ ᱫᱤᱥᱟᱹ ᱦᱚᱪᱚᱭᱮᱫ ᱵᱚᱱᱟ ᱡᱮ ᱮᱭ ᱚᱯᱷ ᱥᱟᱱᱛᱟᱞᱤ ᱮᱰᱩᱠᱮᱥᱚᱱ ᱚᱠᱟ ᱱᱚᱣᱟ ᱚᱱᱞᱟᱭᱤᱱ ᱛᱮ ᱠᱞᱟᱥ ᱮ ᱪᱟᱹᱞᱩ ᱟᱠᱟᱫ, ᱱᱚᱣᱟ ᱫᱚ ᱵᱟᱱᱟᱨ ᱦᱚᱨᱚᱯ ᱛᱮᱜᱮ, ᱢᱮᱛᱟᱜ ᱢᱮ, ᱨᱳᱢᱟᱱ ᱦᱚᱨᱚᱯ ᱛᱮᱦᱚᱸ ᱥᱮ ᱚᱞᱪᱤᱠᱤ ᱦᱚᱨᱚᱯ ᱦᱚᱸ᱾ ᱱᱚᱣᱟ ᱨᱮᱭᱟᱜ ᱡᱚᱥ ᱛᱮᱫ ᱫᱚ ᱱᱚᱣᱟ ᱜᱮ ᱛᱟᱦᱮᱸ ᱠᱟᱱᱟ ᱡᱮ ᱟᱵᱚ ᱡᱮᱢᱚᱱ ᱵᱟᱱᱟᱨ ᱦᱚᱨᱚᱯ ᱛᱮᱜᱮ ᱱᱚᱣᱟ ᱚᱞᱚᱜ ᱥᱮ ᱯᱟᱲᱦᱟᱜ ᱵᱚᱱ ᱪᱮᱫ ᱫᱟᱲᱮᱭᱟᱜᱼᱟ᱾ ᱠᱟᱨᱚᱱ ᱱᱤᱛᱚᱜ ᱫᱚ ᱱᱚᱣᱟ ᱜᱞᱳᱵᱟᱞᱟᱭᱡᱮᱥᱚᱱ ᱱᱚᱣᱟ ᱡᱩᱜᱽ ᱨᱮ ᱯᱟᱨᱴᱤᱠᱩᱞᱟᱨ ᱢᱤᱫᱴᱮᱡ ᱨᱮ ᱡᱩᱫᱤ ᱜᱮᱨᱵᱤᱫ ᱵᱚᱱ ᱛᱟᱦᱮᱱᱟ ᱡᱮ ᱤᱧ ᱫᱚ ᱠᱷᱟᱹᱞᱤ ᱨᱳᱢᱟᱱ ᱦᱚᱨᱚᱯ ᱜᱤᱧ ᱪᱮᱫᱟ, ᱚᱞᱪᱤᱠᱤ ᱦᱚᱨᱚᱯ ᱵᱟᱹᱧ ᱪᱮᱫᱟ ᱥᱮ ᱵᱟᱹᱧ ᱠᱩᱥᱤᱭᱟᱜᱼᱟ, ᱠᱩᱥᱤ ᱥᱮ ᱵᱟᱝ ᱠᱩᱥᱤ ᱚᱱᱟ ᱫᱚ ᱟᱯᱱᱟᱨᱟᱜ ᱠᱟᱱᱟ᱾ ᱢᱮᱱᱠᱷᱟᱱ ᱪᱮᱪᱮᱫ ᱞᱟᱹᱜᱤᱫ ᱫᱚ ᱡᱟᱦᱟᱱ ᱯᱟᱥᱮᱡ ᱫᱤᱠᱠᱟᱛ ᱥᱮ ᱢᱩᱥᱠᱤᱞᱟᱜ ᱫᱚ ᱵᱟᱝ ᱠᱟᱱᱟ᱾ ᱛᱤᱱᱟᱹᱜ ᱵᱚᱱ ᱪᱮᱫ ᱫᱟᱲᱮᱭᱟᱜᱼᱟ, ᱡᱩᱫᱤ ᱵᱟᱱᱟᱨ ᱦᱚᱨᱚᱯ ᱜᱮᱵᱚᱱ ᱪᱮᱫ ᱫᱟᱲᱮᱭᱟᱜᱼᱟ, ᱟᱯᱱᱟᱨ ᱫᱟᱲᱮᱭᱟᱜᱼᱟ, ᱛᱟᱦᱚᱞᱮ ᱠᱷᱟᱱ ᱫᱚ ᱠᱟᱱᱟ ᱟᱵᱚᱣᱟᱜ ᱚᱠᱟ ᱱᱚᱞᱮᱡᱽ ᱥᱮ ᱜᱮᱭᱟᱱ ᱠᱟᱱ ᱛᱟᱵᱚᱱᱟ, ᱚᱱᱟ ᱫᱚ ᱟᱵᱚ ᱜᱮᱵᱚᱱ ᱠᱤᱥᱟᱹᱬᱚᱜᱼᱟ᱾ ᱟᱫᱚ ᱚᱱᱟ ᱠᱚ ᱦᱩᱫᱤᱥ ᱠᱟᱛᱮ ᱜᱮ ᱱᱚᱣᱟ ᱮᱭ ᱚᱯᱷ ᱥᱟᱱᱛᱟᱞᱤ ᱮᱰᱩᱠᱮᱥᱚᱱ ᱫᱚ ᱵᱟᱱᱟᱨ ᱦᱚᱨᱚᱯ ᱛᱮᱜᱮ ᱪᱟᱹᱞᱩ ᱟᱠᱟᱫᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱚᱠᱟ ᱟᱵᱚᱨᱮᱱ ᱯᱟᱹᱴᱷᱩᱣᱟᱹ ᱠᱚ ᱛᱟᱦᱮᱸ ᱠᱟᱱᱟ ᱥᱮ ᱱᱤᱛᱚᱜ ᱦᱚᱸ ᱢᱮᱱᱟᱜ ᱠᱚ ᱛᱟᱵᱚᱱᱟ, ᱟᱫᱚ ᱩᱱᱠᱩ ᱫᱚ ᱡᱚᱛᱚ ᱜᱮ ᱟᱹᱰᱤ ᱢᱚᱡᱽ ᱛᱮ ᱱᱚᱣᱟ ᱵᱟᱱᱟᱨ ᱦᱚᱨᱚᱯ ᱠᱚ ᱪᱮᱫ ᱠᱮᱫ ᱛᱟᱵᱚᱱᱟ᱾ ᱟᱨ ᱱᱤᱛᱚᱜ ᱫᱚ ᱚᱠᱟᱴᱟᱜ ᱦᱚᱨᱚᱯ ᱵᱚᱱ ᱵᱮᱵᱚᱦᱟᱨᱟ, ᱚᱱᱟ ᱫᱚ ᱟᱵᱚ ᱴᱷᱮᱱ ᱜᱮ, ᱟᱵᱚᱣᱟᱜ ᱪᱚᱭᱮᱥ ᱞᱮᱠᱟ ᱜᱮ᱾ ᱟᱨ ᱚᱱᱟ ᱞᱮᱠᱟᱛᱮ ᱚᱠᱟ ᱯᱟᱹᱦᱤᱞ ᱨᱮᱵᱚᱱ ᱠᱟᱛᱷᱟ ᱞᱮᱫ ᱞᱮᱠᱟ, ᱛᱮᱦᱮᱧ ᱫᱚ ᱢᱩᱪᱟᱹᱫ ᱨᱮ ᱱᱚᱣᱟ ᱚᱞᱪᱤᱠᱤ ᱨᱮᱭᱟᱜ ᱠᱞᱟᱥ ᱢᱩᱪᱟᱹᱫ ᱵᱟᱲᱟ ᱠᱟᱛᱮ ᱜᱮ ᱵᱤᱰᱟᱹᱣ ᱦᱩᱭᱩᱜ ᱛᱟᱵᱚᱱᱟ ᱚᱱᱞᱟᱭᱤᱱ ᱛᱮᱜᱮ᱾ ᱟᱫᱚ ᱚᱱᱟ ᱨᱮᱭᱟᱜ ᱯᱨᱚᱥᱤᱰᱤᱭᱳᱨ ᱠᱚ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝ, ᱦᱳᱣᱟᱴᱥᱮᱯ ᱜᱨᱩᱯ ᱨᱮᱦᱚᱸ ᱵᱚᱱ ᱟᱞᱳᱪᱚᱱᱟ ᱟᱠᱟᱫ ᱜᱮᱭᱟ᱾ ᱟᱨ ᱱᱟᱣᱟ ᱛᱮ ᱦᱟᱸᱜ ᱠᱞᱟᱥ ᱢᱩᱪᱟᱹᱫ ᱠᱟᱛᱮ ᱢᱤᱫ ᱫᱷᱟᱣ ᱤᱧ ᱞᱟᱹᱭ ᱟᱵᱚᱱᱟ ᱪᱮᱫ ᱞᱮᱠᱟ ᱯᱨᱚᱥᱤᱰᱤᱭᱳᱨ ᱛᱮ ᱱᱚᱣᱟ ᱵᱤᱰᱟᱹᱣ ᱵᱚᱱ ᱮᱢᱟ᱾ ᱟᱫᱚ ᱟᱥᱚᱜ ᱟᱹᱧ ᱡᱚᱛᱚ ᱦᱚᱲ ᱜᱮᱵᱚᱱ ᱮᱢᱟ᱾ ᱟᱨ ᱚᱠᱟ ᱞᱟᱹᱭ ᱞᱮᱱ ᱞᱮᱠᱟ ᱜᱮ ᱮᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱱᱚᱣᱟ ᱞᱟᱹᱜᱤᱫ ᱥᱟᱠᱥᱮᱥᱯᱷᱩᱞ ᱵᱚᱱ ᱠᱚᱢᱯᱞᱤᱴ ᱫᱟ, 3 ᱢᱟᱹᱦᱱᱟᱹ ᱨᱮᱭᱟᱜ ᱚᱠᱟ ᱠᱳᱨᱥ ᱛᱟᱦᱮᱸ ᱠᱟᱱᱟ, ᱚᱱᱟ ᱞᱟᱹᱜᱤᱫ ᱥᱟᱨᱴᱤᱯᱷᱤᱠᱮᱴ ᱠᱚᱦᱚᱸ ᱵᱮᱵᱚᱥᱛᱷᱟ ᱢᱮᱱᱟᱜ ᱟᱠᱟᱫᱟ᱾ ᱛᱚᱵᱮ ᱴᱷᱤᱠ ᱜᱮᱭᱟ, ᱞᱟᱦᱟ ᱤᱫᱤᱭᱟᱵᱚᱱ ᱠᱞᱟᱥ ᱠᱚ, ᱥᱚᱢᱚᱭ ᱦᱚᱸ ᱵᱟᱭ ᱛᱟᱺᱜᱤᱭᱮᱫ ᱵᱚᱱᱟ᱾ ᱟᱫᱚ ᱱᱤᱛᱚᱜ ᱫᱚ ᱛᱮᱦᱮᱧᱟᱜ ᱫᱚ 12 ᱱᱚᱣᱟ ᱠᱞᱟᱥ ᱨᱮ ᱟᱵᱚᱨᱮᱱ ᱢᱟᱦᱟᱥᱚᱭ ᱞᱮᱠᱟ ᱛᱮᱵᱚᱱ ᱧᱟᱢ ᱟᱠᱟᱫᱮᱭᱟ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ᱾ ᱩᱱᱤ ᱫᱚ ᱱᱤᱛᱚᱜ ᱵᱳᱢᱵᱟᱭ ᱨᱮ ᱢᱮᱱᱟᱜ ᱨᱤᱡᱟᱨᱵᱷ ᱵᱮᱝᱠ ᱚᱯᱷ ᱤᱱᱰᱤᱭᱟ ᱨᱮᱱ ᱢᱮᱱᱮᱡᱟᱨ ᱠᱟᱱᱟᱭ᱾ ᱟᱫᱚ ᱱᱚᱣᱟ ᱫᱚ ᱟᱭᱟᱜ ᱯᱨᱚᱯᱷᱮᱥᱚᱱᱟᱞ ᱦᱤᱥᱟᱹᱵ ᱛᱮᱵᱚᱱ ᱢᱮᱱ ᱫᱟᱲᱮᱭᱟᱜᱼᱟ, ᱱᱚᱣᱟ ᱜᱮ ᱩᱱᱤᱭᱟᱜ ᱩᱯᱨᱩᱢ ᱫᱚ᱾ ᱢᱮᱱᱠᱷᱟᱱ ᱚᱱᱟ ᱩᱯᱨᱩᱢ ᱫᱚ ᱡᱚᱛᱚ ᱫᱚ ᱵᱟᱝ ᱠᱟᱱ ᱛᱟᱭᱟ᱾ ᱱᱚᱣᱟ ᱪᱷᱟᱲᱟ ᱠᱟᱛᱮ ᱱᱚᱣᱟ ᱥᱟᱱᱛᱟᱞᱤ ᱯᱟᱹᱨᱥᱤ ᱞᱟᱹᱜᱤᱫ ᱩᱱᱤᱭᱟᱜ ᱫᱚᱨᱚᱫ ᱥᱮ ᱫᱩᱞᱟᱹᱲ, ᱚᱱᱟ ᱫᱚ ᱟᱹᱰᱤ ᱠᱟᱹᱴᱤᱡ ᱩᱢᱮᱨ ᱠᱷᱚᱱ ᱜᱮ ᱛᱟᱦᱮᱸ ᱠᱟᱱ ᱛᱟᱭᱟ᱾ ᱠᱳᱞᱠᱟᱛᱟ ᱨᱮ ᱡᱚᱠᱷᱚᱱ 2008 ᱥᱟᱞ ᱦᱟᱹᱵᱤᱡ ᱠᱳᱞᱠᱟᱛᱟ ᱨᱮ ᱛᱟᱦᱮᱸ ᱠᱟᱱᱟ, ᱩᱱ ᱡᱚᱠᱷᱚᱱ ᱟᱭᱢᱟ ᱥᱟᱱᱛᱟᱞ ᱚᱠᱟ ᱟᱵᱚᱣᱟᱜ ᱚᱨᱜᱟᱱᱟᱭᱡᱮᱥᱚᱱ ᱥᱮ ᱵᱟᱱᱟ ᱫᱟᱦᱚ ᱠᱚ ᱢᱮᱱᱟᱜᱼᱟ, ᱚᱱᱟ ᱠᱚ ᱥᱚᱸᱜᱮ ᱟᱹᱰᱤ ᱮᱛᱮᱫ ᱡᱚᱱᱟᱲᱟᱣ ᱛᱟᱦᱮᱸ ᱠᱟᱱᱟᱭ ᱟᱨ ᱱᱤᱛᱚᱜ ᱦᱚᱸ ᱢᱮᱱᱟᱭ ᱜᱮᱭᱟ᱾ ᱛᱚ ᱩᱱᱤᱭᱟᱜ ᱱᱤᱛᱚᱜ ᱱᱩᱱᱟᱹᱜ ᱜᱟᱱ ᱵᱮᱠᱠᱷᱟ ᱮᱢ ᱞᱮᱠᱟ ᱥᱚᱢᱚᱭ ᱦᱚᱸ ᱥᱮ ᱵᱟᱹᱱᱩᱜ ᱠᱟᱫᱟ, ᱢᱮᱱᱠᱷᱟᱱ ᱥᱟᱱᱛᱟᱞᱤ ᱟᱹᱰᱤ ᱫᱚᱨᱚᱫᱤᱭᱟᱹ ᱠᱟᱱᱟᱭ᱾ ᱟᱫᱚ ᱩᱱᱤ ᱜᱮ ᱛᱮᱦᱮᱧ ᱵᱚᱱ ᱧᱟᱢ ᱟᱠᱟᱫᱮᱭᱟ ᱟᱵᱚᱣᱟᱜ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱟᱦᱟᱥᱚᱭ ᱦᱤᱥᱟᱹᱵ ᱛᱮ᱾ ᱟᱥᱚᱜ ᱟᱹᱧ ᱟᱹᱰᱤ ᱢᱚᱡᱽ ᱮ ᱪᱮᱫ ᱟᱵᱚᱱᱟ᱾ ᱮᱱᱛᱮᱫ ᱞᱟᱦᱟ ᱛᱮᱢᱟ ᱡᱚᱛᱚ ᱜᱮ ᱢᱚᱴᱟᱢᱩᱴᱤ ᱵᱚᱱ ᱱᱚᱣᱟ 11 ᱜᱚᱴᱮᱡ ᱠᱞᱟᱥ ᱨᱮᱵᱚᱱ ᱪᱮᱫ ᱟᱠᱟᱫ ᱜᱮᱭᱟ᱾ ᱟᱫᱚ ᱱᱚᱣᱟ ᱢᱩᱪᱟᱹᱫ ᱠᱞᱟᱥ ᱨᱮ ᱚᱠᱟ ᱠᱚ ᱟᱵᱚᱣᱟᱜ ᱜᱮᱯ ᱠᱚ ᱢᱮᱱᱟᱜ ᱟᱠᱟᱫᱟ, ᱯᱷᱟᱸᱠ ᱯᱷᱚᱠᱚᱨ ᱢᱮᱱᱟᱜᱼᱟ, ᱯᱟᱥᱮᱡ ᱢᱤᱫ ᱵᱟᱨ ᱵᱟᱵᱚᱱ ᱪᱮᱫ ᱫᱟᱲᱮᱭᱟᱫᱟ, ᱟᱫᱚ ᱚᱱᱟ ᱞᱮᱠᱟᱛᱮ ᱛᱮᱦᱮᱧ ᱚᱱᱟ ᱠᱚ ᱡᱚᱛᱚᱭ ᱪᱮᱫ ᱟᱵᱚᱱᱟ᱾ ᱛᱚ ᱴᱷᱤᱠ ᱜᱮᱭᱟ, ᱚᱱᱟ ᱠᱞᱟᱥ ᱥᱮᱫ ᱜᱮᱵᱚᱱ ᱞᱟᱦᱟᱜᱼᱟ᱾ ᱢᱟᱱᱚᱛᱟᱱ ᱞᱚᱨᱮᱱᱥ ᱦᱮᱢᱵᱨᱚᱢ ᱢᱚᱦᱟᱥᱚᱭ, ᱢᱟ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ ᱤᱧ ᱟᱛᱟᱝ ᱫᱟᱨᱟᱢᱮᱫ ᱢᱮᱭᱟ ᱟᱨ ᱡᱚᱦᱟᱨ ᱮᱢ ᱠᱟᱛᱮ ᱛᱮᱦᱮᱧᱟᱜ ᱠᱞᱟᱥ ᱪᱟᱞᱟᱣ ᱞᱟᱹᱜᱤᱫ, ᱠᱞᱟᱥ ᱞᱟᱹᱜᱤᱫ ᱤᱧ ᱱᱮᱦᱚᱨᱟᱢ ᱠᱟᱱᱟ᱾ ᱟᱭᱢᱟ ᱟᱭᱢᱟ ᱥᱟᱨᱦᱟᱣ ᱢᱟᱱᱚᱛᱟᱱ ᱥᱮᱠᱨᱮᱴᱟᱨᱤ ᱥᱟᱦᱮᱵᱽ ᱰᱟᱠᱛᱟᱨ ᱥᱴᱮᱯᱷᱟᱱ ᱥᱚᱨᱮᱱ᱾ ᱟᱢ ᱫᱚ ᱤᱧ ᱛᱮᱦᱮᱧ ᱢᱟᱱᱚᱛ ᱥᱟᱞᱟᱜ ᱟᱭ of Santali education online class ᱨᱮᱢ ᱟᱛᱟᱝ ᱫᱟᱨᱟᱢ ᱠᱤᱫᱤᱧᱟ᱾ ᱚᱱᱛᱚᱨ ᱛᱚᱞᱤ ᱠᱷᱚᱱ ᱥᱟᱨᱦᱟᱣᱤᱧ ᱮᱢᱟ ᱠᱚ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱤᱢᱤᱫ ᱮᱠᱡᱤᱠᱤᱭᱩᱴᱤᱵᱷ ᱢᱮᱢᱵᱟᱨᱥ ᱠᱚ, ᱚᱠᱚᱭ ᱫᱚ ᱛᱤᱦᱤᱧ 11 ᱥᱮᱯᱴᱮᱢᱵᱚᱨ 2021 ᱨᱮ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ 12 ᱠᱞᱟᱥ ᱦᱟᱛᱟᱣ ᱨᱮᱭᱟᱜ ᱟᱸᱜᱤᱵᱷᱟᱨ ᱠᱚ ᱜᱚᱜ ᱟᱹᱫᱤᱧᱟ᱾ ᱟᱭᱢᱟ ᱥᱟᱨᱦᱟᱣ ᱢᱟᱱᱚᱛᱟᱱ ᱠᱚ᱾ ᱛᱤᱦᱤᱧ ᱱᱚᱣᱟ ᱠᱞᱟᱥ ᱨᱮ ᱦᱟᱱᱛᱮ ᱱᱟᱛᱮ ᱠᱷᱚᱱ ᱦᱟᱹᱡᱤᱨ ᱟᱠᱟᱱ ᱢᱤᱢᱤᱫ ᱯᱟᱹᱴᱷᱩᱣᱟᱹ ᱠᱚ, ᱵᱤᱥᱮᱥ ᱠᱟᱛᱮ ᱰᱤᱥᱴᱨᱤᱠᱴ ᱠᱳᱚᱨᱰᱤᱱᱮᱴᱚᱨᱥ ᱠᱚ, ᱜᱟᱛᱮ ᱯᱮᱲᱟ ᱠᱚ, ᱥᱟᱱᱟᱢ ᱠᱚᱜᱮ ᱫᱩᱞᱟᱹᱲ ᱟᱨ ᱢᱟᱱᱚᱛ ᱥᱟᱞᱟᱜ ᱱᱚᱣᱟ ᱚᱱᱞᱟᱭᱤᱱ ᱠᱞᱟᱥ ᱨᱤᱧ ᱟᱛᱟᱝ ᱫᱟᱨᱟᱢᱮᱫ ᱵᱚᱱᱟ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱨᱟᱢ ᱟᱠᱟᱱ, ᱥᱟᱯᱲᱟᱣ ᱟᱠᱟᱱ ᱛᱤᱦᱤᱧ ᱫᱚ 12 ᱱᱚᱢᱵᱚᱨ ᱠᱞᱟᱥ᱾ ᱫᱩᱞᱟᱹᱲᱤᱭᱟᱹ ᱟᱨ ᱢᱟᱱᱚᱛᱟᱱ ᱠᱚ, 12 ᱞᱮᱠᱷᱟ ᱟᱸᱡᱚᱢ ᱞᱮᱠᱷᱟᱡ ᱜᱮ ᱟᱹᱰᱤ ᱠᱩᱥᱤ ᱟᱨ ᱨᱟᱹᱥᱠᱟᱹ ᱟᱴᱠᱟᱨᱚᱜᱼᱟ᱾ ᱮᱱᱛᱮ ᱦᱚᱲ ᱦᱚᱯᱚᱱ ᱠᱚ ᱥᱟᱶᱛᱮ ᱱᱚᱣᱟ 12 ᱱᱟᱢᱵᱟᱨ ᱫᱚ ᱡᱚᱱᱚᱲᱟᱣ ᱢᱮᱱᱟᱜᱼᱟ, ᱞᱟᱴᱷᱟ ᱢᱤᱫ ᱢᱮᱱᱟᱜᱼᱟ᱾ ᱟᱵᱚ ᱱᱚᱰᱮ ᱡᱟᱣᱨᱟ ᱟᱠᱟᱱ ᱥᱟᱱᱟᱢ ᱠᱚᱜᱮ ᱟᱵᱚ ᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ ᱟᱵᱚ ᱫᱚ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱳᱡᱽ ᱠᱟᱢᱟᱱ ᱨᱮᱵᱚᱱ ᱠᱷᱳᱡᱽ ᱞᱮᱱᱟ, ᱦᱟᱨᱟᱛᱟ ᱵᱩᱨᱩ ᱨᱮᱵᱚᱱ ᱦᱟᱨᱟ ᱞᱮᱱᱟ ᱵᱚᱭᱦᱟ, ᱥᱟᱥᱟᱝ ᱵᱮᱰᱟ ᱴᱟᱺᱰᱤ ᱨᱮᱵᱚᱱ ᱡᱟᱹᱛ ᱮᱱᱟ ᱦᱚᱲ᱾ ᱟᱵᱚᱣᱟᱜ 12 ᱡᱟᱹᱛ ᱥᱮ ᱯᱟᱹᱨᱤᱥ ᱟᱨ 12 ᱜᱟᱲ ᱛᱟᱵᱚᱱ, ᱚᱱᱟ ᱠᱚᱫᱚ ᱦᱩᱭᱩᱜ ᱠᱟᱱᱟ ᱠᱤᱥᱠᱩ ᱠᱚᱣᱟᱜ ᱠᱚᱭᱰᱟ ᱜᱟᱲ, ᱢᱩᱨᱢᱩ ᱠᱚᱣᱟᱜ ᱪᱟᱢᱯᱟ ᱜᱟᱲ, ᱦᱮᱢᱵᱨᱚᱢ ᱠᱚᱣᱟᱜ ᱠᱷᱟᱹᱭᱨᱤ ᱜᱟᱲ, ᱢᱟᱨᱟᱱᱰᱤ ᱠᱚᱣᱟᱜ ᱵᱟᱫᱚᱞᱤ ᱜᱟᱲ, ᱥᱚᱨᱮᱱ ᱠᱚᱣᱟᱜ ᱪᱟᱭ ᱵᱟᱦᱮᱨ ᱜᱟᱲ, ᱦᱟᱸᱥᱫᱟ ᱠᱚᱣᱟᱜ ᱠᱩᱴᱟᱹᱢᱯᱩᱨᱤ ᱜᱟᱲ, ᱴᱩᱰᱩ ᱠᱚᱣᱟᱜ ᱞᱩᱠᱩᱭ ᱵᱩᱨᱩ ᱜᱟᱲ, ᱵᱮᱥᱨᱟ ᱠᱚᱣᱟᱜ ᱵᱟᱝᱥᱟᱹᱨᱤᱭᱟᱹ ᱜᱟᱲ, ᱵᱟᱥᱠᱮ ᱠᱚᱣᱟᱜ ᱦᱟᱨᱵᱟᱞᱚᱭᱚᱢ ᱜᱟᱲ, ᱯᱟᱣᱨᱤᱭᱟ ᱠᱚᱣᱟᱜ ᱵᱟᱢᱟ ᱜᱟᱲ, ᱪᱚᱬᱮ ᱠᱚᱣᱟᱜ ᱡᱟᱸᱜᱮ ᱠᱚᱫᱮ ᱜᱟᱲ ᱟᱨ ᱥᱳᱣᱟᱞᱤ ᱠᱚᱣᱟᱜ ᱦᱚᱞᱚᱝ ᱜᱟᱰᱟ ᱜᱟᱲ᱾ ᱫᱩᱞᱟᱹᱲᱤᱭᱟᱹ ᱟᱨ ᱢᱟᱱᱚᱛᱟᱱ ᱠᱚ, ᱟᱭ ᱚᱯᱷ ᱥᱟᱱᱛᱟᱞᱤ ᱮᱰᱩᱠᱮᱥᱚᱱ ᱫᱚ ᱱᱤᱨᱚᱠᱠᱷᱚᱨᱚᱛᱟ ᱥᱮ ᱤᱞᱤᱴᱟᱨᱮᱥᱤ ᱪᱟᱵᱟᱭ ᱨᱮᱭᱟᱜ ᱟᱠᱷᱚᱨ ᱞᱤᱯᱤ ᱪᱤᱠᱤ ᱦᱚᱨᱚᱯ ᱩᱨᱩᱢ ᱦᱚᱪᱚ ᱞᱟᱹᱜᱤᱫ ᱢᱤᱫᱴᱮᱱ ᱟᱹᱰᱤ ᱢᱟᱨᱟᱝ ᱠᱩᱨᱩᱢᱩᱴᱩ ᱠᱟᱱ ᱛᱟᱭᱟ᱾ ᱦᱚᱞᱟ ᱢᱟᱦᱱᱫᱮᱨ 8 ᱥᱮᱯᱴᱮᱢᱵᱚᱨ ᱫᱚ ᱤᱱᱴᱟᱨᱱᱮᱥᱱᱟᱞ ᱞᱤᱴᱟᱨᱮᱥᱤ ᱰᱮ, ᱚᱠᱟ ᱫᱚ ᱤᱭᱩᱱᱮᱥᱠᱳ ᱨᱮ 1966 ᱥᱟᱞ ᱨᱮ ᱵᱮᱱᱟᱣ ᱞᱮᱱ, ᱚᱱᱮ ᱚᱱᱟ ᱵᱚᱱ ᱢᱟᱱᱟᱣ ᱠᱮᱫᱟ᱾ ᱟᱨ ᱚᱱᱟ ᱟᱫᱷᱟᱨ ᱛᱮᱜᱮ ᱥᱮ ᱠᱩᱨᱩᱢᱩᱴᱩ ᱫᱚ ᱟᱭ ᱚᱯᱷ ᱥᱟᱱᱛᱟᱞᱤ ᱨᱮᱭᱟᱜ ᱡᱮ ᱟᱵᱚ ᱫᱚ ᱞᱤᱴᱟᱨᱮᱥᱤ ᱥᱮ ᱚᱱᱟ ᱱᱤᱨᱚᱠᱠᱷᱚᱨᱚᱛᱟ ᱡᱮᱢᱚᱱ ᱵᱚᱱ ᱪᱟᱵᱟᱭ ᱥᱮ ᱚᱞᱚᱜ ᱯᱟᱲᱦᱟᱜ ᱵᱚᱱ ᱪᱮᱫ ᱫᱟᱲᱮᱭᱟᱜ᱾ ᱟᱫᱚ ᱛᱤᱦᱤᱧ ᱫᱚ ᱞᱟᱦᱟᱛᱮ ᱞᱮᱠᱟ ᱠᱞᱟᱥ ᱫᱚ ᱵᱟᱝ ᱦᱩᱭᱩᱜᱼᱟ᱾ ᱞᱟᱦᱟᱛᱮ ᱟᱹᱰᱤ ᱢᱚᱡᱽ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ ᱟᱨ ᱢᱟᱱᱚᱛᱟᱱ ᱢᱟᱦᱟᱥᱚᱭ ᱡᱳᱥᱮᱯᱷ ᱥᱚᱨᱮᱱ ᱠᱤᱱ ᱪᱮᱫ ᱠᱟᱜ ᱵᱚᱱᱟ ᱨᱳᱢᱟᱱ ᱦᱚᱨᱚᱯ ᱪᱮᱫ ᱞᱮᱠᱟ ᱯᱟᱲᱦᱟᱣ ᱦᱩᱭᱩᱜᱼᱟ, ᱪᱮᱫ ᱴᱷᱤᱠ ᱠᱟᱫᱟ ᱵᱚᱱ᱾ ᱢᱮᱱᱠᱷᱟᱱ ᱛᱤᱦᱤᱧ ᱫᱚ ᱛᱷᱚᱲᱟ ᱡᱩᱫᱟᱹ ᱦᱚᱨᱟ ᱛᱮᱵᱚᱱ ᱪᱮᱫᱟ, ᱥᱮᱨᱮᱧ ᱥᱮᱨᱮᱧ ᱛᱮᱵᱚᱱ ᱪᱮᱫᱟ᱾ ᱪᱮᱫᱟᱜ ᱥᱮᱨᱮᱧ ᱥᱮᱨᱮᱧ ᱛᱮᱵᱚᱱ ᱪᱮᱫᱟ ᱚᱞᱚᱜ ᱯᱟᱲᱦᱟᱜ? ᱱᱮᱛᱟᱨ ᱢᱚᱰᱟᱨᱱ ᱤᱝᱞᱤᱥ ᱢᱤᱰᱤᱭᱟᱢ ᱥᱠᱩᱞ ᱠᱚᱨᱮ ᱠᱟᱹᱴᱤᱡ ᱜᱤᱫᱽᱨᱟᱹ ᱠᱮᱡᱤ ᱠᱞᱟᱥ ᱠᱷᱚᱱ ᱜᱮ ᱥᱮᱨᱮᱧ ᱥᱮᱨᱮᱧ ᱛᱮ, ᱮᱱᱮᱡ ᱮᱱᱮᱡ ᱛᱮ, ᱣᱤᱛᱷ ᱮᱠᱥᱚᱱ, ABCD ᱠᱚᱠᱚ ᱪᱮᱫ ᱟᱠᱚ ᱠᱟᱱᱟ, ᱴᱩᱭᱤᱝᱠᱮᱞ ᱴᱩᱭᱤᱝᱠᱮᱞ ᱞᱤᱴᱤᱞ ᱥᱴᱟᱨ ᱮᱢᱟᱱ ᱠᱚ ᱪᱮᱫ ᱟᱠᱚ ᱠᱟᱱᱟ᱾ ᱪᱮᱫᱟᱜ? ᱚᱞᱚᱜ ᱯᱟᱲᱦᱟᱜ ᱪᱮᱫ ᱡᱚᱝ ᱨᱮ ᱡᱮᱢᱚᱱ ᱤᱱᱴᱟᱨᱮᱥᱴ ᱠᱚ ᱧᱟᱢ, ᱵᱟᱠᱚ ᱟᱹᱲᱤᱥᱚᱜ, ᱵᱟᱠᱚ ᱫᱩᱫᱲᱩᱢ, ᱵᱟᱠᱚ ᱨᱟᱜᱽ, ᱠᱞᱟᱥ ᱠᱷᱚᱱ ᱵᱟᱠᱚ ᱫᱟᱹᱲ, ᱠᱩᱥᱤ ᱨᱟᱹᱥᱠᱟᱹ ᱛᱮ ᱡᱮᱢᱚᱱ ᱚᱞᱚᱜ ᱯᱟᱲᱦᱟᱣ ᱠᱚ ᱪᱮᱫ ᱥᱮ ᱥᱮᱬᱟᱭ᱾ ᱟᱵᱚ ᱦᱚᱲ ᱦᱚᱯᱚᱱ ᱢᱟ ᱟᱹᱰᱤ ᱠᱩᱥᱤ ᱨᱟᱹᱥᱠᱟᱹᱣᱟᱱ ᱢᱟᱱᱣᱟ ᱠᱟᱱᱟ ᱵᱚᱱ᱾ ᱮᱱᱮᱡ ᱥᱮᱨᱮᱧ ᱫᱚ ᱟᱹᱰᱤ ᱟᱸᱴ ᱵᱚᱱ ᱠᱩᱥᱤᱭᱟᱜᱼᱟ᱾ ᱚᱱᱟᱛᱮ ᱫᱮᱞᱟ ᱫᱚᱝ ᱨᱟᱹᱲ ᱛᱮ ᱟᱨ ᱥᱚᱨᱦᱟᱭ ᱨᱟᱹᱲ ᱛᱮ ᱯᱟᱲᱦᱟᱣ ᱵᱚᱱ ᱪᱮᱫᱟ᱾ ᱴᱷᱤᱠ ᱜᱮᱭᱟ, ᱥᱮᱨᱮᱧ ᱥᱮᱨᱮᱧ ᱛᱮ ᱥᱟᱱᱛᱟᱞᱤ ᱦᱚᱨᱚᱯ ᱪᱮᱫ ᱡᱚᱝ ᱦᱚᱨᱟ ᱱᱤᱭᱟᱹ ᱫᱚ ᱱᱚᱝᱠᱟ ᱵᱚᱱ ᱪᱮᱫᱟ ᱛᱮᱦᱮᱧ ᱫᱚ᱾ ᱵᱤᱧᱪᱤ ᱨᱟᱹᱯᱩᱫ ᱟ ᱵᱤᱴᱤ, ᱚᱱᱟ ᱵᱤᱧᱪᱤ ᱨᱟᱹᱯᱩᱫ, ᱚᱱᱟ ᱢᱩᱪᱟᱹᱫ ᱨᱮᱭᱟᱜ ᱚᱱᱟ ᱵᱤᱧᱪᱤ ᱨᱟᱹᱯᱩᱫ ᱟ ᱵᱤᱴᱤ, ᱵᱟᱱᱟᱢ ᱨᱟᱹᱯᱩᱫ ᱵᱚ, ᱪᱟᱸᱫᱚ ᱞᱮᱠᱟ ᱪᱚ ᱵᱤᱴᱤ, ᱠᱮᱪᱟᱜ ᱯᱤᱴᱷᱟᱹ ᱫᱚ, ᱚᱱᱟ ᱯᱤᱴᱷᱟᱹ ᱨᱮᱭᱟᱜ ᱡᱚᱡᱚᱢ ᱥᱟᱨᱮᱭᱟᱜ ᱚᱱᱟ ᱫᱚ ᱫᱚ ᱞᱮᱠᱟ ᱧᱮᱞᱚᱜ ᱠᱟᱱᱟ᱾ ᱮᱱᱮᱡ ᱠᱩᱲᱤ ᱮ ᱵᱤᱴᱤ, ᱜᱟᱹᱲᱯᱩᱡ ᱫᱚᱭ ᱜᱚ ᱠᱟᱱᱟ, ᱩᱱᱤ ᱦᱟᱲᱟᱢ, ᱦᱮᱸ᱾ ᱟᱱᱜᱚᱢ ᱨᱟᱹᱯᱩᱫ ᱦᱚ ᱵᱟᱹᱵᱩ, ᱯᱟᱭᱲᱟ ᱞᱮᱠᱟ ᱤ᱾ ᱚᱱᱟ ᱛᱟᱭᱚᱢ ᱡᱚᱡᱚ ᱞᱮᱠᱟ ᱡᱚ ᱵᱤᱴᱤ, ᱠᱟᱹᱯᱤ ᱞᱮᱠᱟ ᱠᱚ, ᱨᱟᱹᱯᱩᱫ ᱠᱟᱴᱟ ᱞᱚ ᱵᱤᱴᱤ, ᱢᱟᱹᱪᱤ ᱞᱮᱠᱟ ᱢᱚ, ᱱᱟᱹᱲᱤ ᱞᱮᱠᱟ ᱱᱚ ᱵᱟᱹᱵᱩ, ᱰᱩᱸᱵᱩᱜ ᱞᱮᱠᱟ ᱚ, ᱵᱤᱱᱤ ᱞᱮᱠᱟ ᱯᱚ ᱵᱟᱹᱵᱩ, ᱡᱟᱛᱟ ᱞᱮᱠᱟ ᱥᱮ ᱡᱟᱹᱛᱤ ᱞᱮᱠᱟ ᱨᱚ᱾ ᱚᱱᱟ ᱛᱟᱭᱚᱢ ᱥᱚᱜᱚᱭ ᱦᱚᱦᱚ ᱢᱮᱱᱟᱜᱼᱟ, ᱥᱚ ᱛᱚ ᱩ ᱣᱟ, ᱣᱟ ᱭᱚ, ᱣᱟ ᱭᱚ᱾ ᱟᱫᱚ ᱱᱤᱛᱚᱜ ᱟᱵᱚᱨᱮᱱ ᱢᱟᱱᱚᱛᱟᱱ ᱟᱡᱤᱢᱜᱚᱸᱡᱽ ᱨᱮᱱ ᱛᱟᱦᱟᱨᱤᱛᱟ SS ᱥᱟᱝᱥᱠᱨᱤᱛᱤᱠ ᱥᱚᱝᱜᱷᱚ ᱨᱮᱱ ᱢᱟᱹᱫᱟᱹᱲᱤᱭᱟᱹ ᱠᱚ ᱱᱚᱣᱟ ᱥᱮᱨᱮᱧ ᱟᱛᱮᱫ ᱠᱚ ᱟᱸᱡᱚᱢ ᱟᱵᱚᱱᱟ᱾ ᱫᱮᱞᱟ ᱢᱚᱱ ᱞᱟᱜᱟᱣ ᱠᱟᱛᱮ ᱵᱚᱱ ᱟᱸᱡᱚᱢ ᱞᱮᱜᱮ᱾ ᱦᱮᱸ, ᱢᱟ ᱢᱟᱱᱚᱛᱟᱱ ᱛᱟᱦᱟᱨᱤᱛᱟ ᱨᱮᱱ ᱢᱟᱱᱚᱛᱟᱱ ᱠᱚ ᱢᱟ ᱥᱮᱨᱮᱧ ᱟᱛᱮᱫ᱾ ᱫᱚᱝ ᱨᱟᱹᱲ ᱛᱮᱵᱚᱱ ᱥᱮᱨᱮᱧᱟ ᱯᱟᱹᱦᱤᱞ᱾ ᱨᱟᱹᱯᱩᱫ, ᱵᱤᱴᱤ ᱵᱟᱱᱟᱢ ᱨᱟᱹᱯᱩᱫ ᱵᱟ᱾ ᱪᱟᱸᱫᱚ ᱞᱮᱠᱟ ᱪᱟ ᱵᱤᱴᱤ ᱠᱮᱪᱟ ᱯᱤᱴᱷᱟᱹ ᱫᱟ᱾ ᱮᱱᱮ ᱠᱩᱲᱤ ᱮ ᱵᱟᱹᱵᱩ ᱜᱟᱲᱯᱩᱡ ᱫᱟᱭ ᱜᱟ ᱠᱟᱱᱟ᱾ ᱟᱬᱜᱚᱢ ᱨᱟᱹᱯᱩᱫ ᱦᱟ ᱵᱟᱹᱵᱩ ᱯᱟᱭᱲᱟ ᱞᱮᱠᱟ ᱮ᱾ ᱮᱱᱮ ᱠᱩᱲᱤ ᱮ ᱵᱟᱹᱵᱩ ᱜᱟᱲᱯᱩᱡ ᱫᱟᱭ ᱜᱟ ᱠᱟᱱᱟ᱾ ᱟᱬᱜᱚᱢ ᱨᱟᱹᱯᱩᱫ ᱦᱟ ᱵᱟᱹᱵᱩ ᱯᱟᱭᱲᱟ ᱞᱮᱠᱟ ᱮ᱾ ᱡᱚᱡᱚ ᱞᱮᱠᱟ ᱡᱚ ᱵᱤᱴᱤ ᱠᱟᱹᱯᱤ ᱞᱮᱠᱟ ᱠᱚ᱾ ᱞᱮᱝᱲᱟ ᱞᱮᱠᱟ ᱞᱚ ᱵᱤᱴᱤ ᱢᱟᱹᱪᱤ ᱞᱮᱠᱟ ᱢᱚ᱾ ᱡᱚᱡᱚ ᱞᱮᱠᱟ ᱡᱚ ᱵᱤᱴᱤ ᱠᱟᱹᱯᱤ ᱞᱮᱠᱟ ᱠᱚ᱾ ᱞᱮᱝᱲᱟ ᱞᱮᱠᱟ ᱞᱚ ᱵᱤᱴᱤ ᱢᱟᱹᱪᱤ ᱞᱮᱠᱟ ᱢᱚ᱾ ᱱᱟᱹᱲᱤ ᱞᱮᱠᱟ ᱱᱚ ᱵᱟᱹᱵᱩ ᱰᱩᱸᱵᱩ ᱞᱮᱠᱟ ᱚ᱾ ᱵᱤᱱᱤ ᱞᱮᱠᱟ ᱯᱚ ᱵᱟᱹᱵᱩ ᱡᱟᱴᱟ ᱞᱮᱠᱟ ᱨᱚ᱾ ᱱᱟᱹᱲᱤ ᱞᱮᱠᱟ ᱱᱚ ᱵᱟᱹᱵᱩ ᱰᱩᱸᱵᱩ ᱞᱮᱠᱟ ᱚ᱾ ᱵᱤᱱᱤ ᱞᱮᱠᱟ ᱯᱚ ᱵᱟᱹᱵᱩ ᱡᱟᱴᱟ ᱞᱮᱠᱟ ᱨᱚ᱾ ᱥᱟᱜᱟᱭ ᱦᱟᱦᱟ ᱥᱟᱛᱩ ᱩᱣᱟ ᱣᱟᱭᱟ ᱣᱟᱭᱟ᱾ ᱟᱨ ᱢᱤᱫ ᱫᱚᱢ ᱵᱚᱱ ᱥᱮᱨᱮᱧᱟ ᱱᱟᱛᱮ, ᱯᱩᱨᱩᱞᱤᱭᱟᱹ ᱢᱟᱱ ᱫᱤᱥᱚᱢ ᱨᱮᱭᱟᱜ ᱥᱚᱦᱨᱟᱭ ᱨᱟᱹᱲ ᱛᱮ᱾ ᱚᱱᱟ ᱫᱚᱝ ᱨᱟᱹᱲ ᱛᱮᱵᱚᱱ ᱥᱮᱨᱮᱧ ᱠᱮᱫᱟ, ᱱᱤᱛᱚᱜ ᱫᱚ ᱥᱚᱦᱨᱟᱭ ᱨᱟᱹᱲ ᱛᱮ ᱵᱚᱱ ᱥᱮᱨᱮᱧᱟ᱾ ᱥᱮᱨᱮᱧ ᱵᱚᱱ ᱟᱸᱡᱚᱢᱟ, ᱥᱮᱨᱮᱧ ᱥᱮᱨᱮᱧ ᱛᱮ ᱱᱚᱣᱟ ᱯᱟᱲᱦᱟᱜ ᱵᱚᱱ ᱪᱮᱫᱟ, ᱦᱮᱸ᱾ ᱱᱤᱛᱚᱜ ᱟᱨᱦᱚᱸ ᱢᱤᱫ ᱫᱚᱢ ᱟᱹᱡᱤᱢᱜᱚᱸᱡᱽ ᱨᱮᱱ ᱜᱟᱭᱱᱟ ᱫᱚᱞᱤᱧ ᱱᱮᱣᱛᱟᱭᱮᱫ ᱠᱚᱣᱟ ᱥᱮᱧ ᱟᱨᱚᱡᱮᱫ ᱠᱚᱣᱟ, ᱢᱟ ᱦᱟᱱᱛᱮ ᱥᱚᱦᱨᱟᱭ ᱥᱮᱨᱮᱧ ᱛᱮ ᱱᱚᱣᱟ ᱚᱞᱚᱜ ᱯᱟᱲᱦᱟᱣ ᱪᱮᱫ ᱨᱮᱭᱟᱜ ᱫᱷᱟᱨᱟ ᱢᱟ ᱥᱮᱨᱮᱧ ᱟᱸᱡᱚᱢ ᱟᱵᱚᱱ ᱯᱮ᱾ ᱱᱚᱝᱠᱟ ᱵᱚᱱ ᱥᱮᱨᱮᱧᱟ᱾ ᱥᱮᱨᱮᱧ ᱞᱮᱠᱷᱟᱡ ᱮᱠᱫᱚᱢ ᱨᱟᱹᱥᱠᱟᱹ ᱚᱱᱛᱮ ᱵᱚᱱ ᱪᱮᱫ ᱫᱟᱲᱮᱭᱟᱜᱼᱟ, ᱜᱤᱫᱽᱨᱟᱹ ᱠᱚᱵᱚᱱ ᱪᱮᱫ ᱫᱟᱲᱮᱭᱟᱠᱚᱣᱟ᱾ ᱥᱟᱱᱛᱟᱞᱤ ᱯᱟᱹᱨᱥᱤ ᱨᱮᱭᱟᱜ ᱦᱚᱨᱚ ᱢᱟᱞᱟ ᱫᱚ 59 ᱜᱚᱴᱮᱡ ᱢᱮᱱᱟᱜᱼᱟ᱾ ᱯᱚᱭᱚᱨ ᱟᱠᱷᱚᱨ ᱵᱮᱦᱟᱹᱴᱤᱧᱚᱜ ᱟᱠᱷᱚᱨ ᱫᱚ 108᱾ ᱯᱚᱭᱚᱨ ᱟᱠᱷᱚᱨ ᱪᱮᱫᱟᱜ ᱵᱚᱱ ᱢᱮᱛᱟᱜ ᱠᱟᱱᱟ? ᱦᱚᱸᱜᱼᱚ ᱱᱟ ᱚ, ᱟ, ᱤ, ᱩ, ᱮ, ᱟᱨ ᱱᱚᱣᱟ ᱫᱚ ᱪᱮᱫᱟᱜ ᱡᱮ ᱱᱚᱣᱟ ᱠᱚ ᱟᱠᱷᱚᱨ ᱯᱟᱲᱦᱟᱣ ᱚᱠᱛᱮ ᱟᱵᱚᱣᱟᱜ ᱟᱞᱟᱝ ᱫᱚ ᱞᱩᱴᱤ ᱨᱮ, ᱰᱟᱴᱟ ᱨᱮ ᱥᱮ ᱛᱟᱹᱨᱩ ᱨᱮ ᱵᱟᱝ ᱡᱟᱜᱚᱜᱼᱟ, ᱮᱠᱫᱚᱢ ᱯᱚᱭᱚᱨ ᱢᱟᱨᱛᱮ ᱟᱲᱟᱝᱚᱜᱼᱟ᱾ ᱚᱱᱟᱛᱮ ᱯᱚᱭᱚᱨ ᱟᱠᱷᱚᱨ ᱥᱮ ᱵᱮᱦᱟᱹᱴᱤᱧᱚᱜ ᱟᱠᱷᱚᱨ ᱠᱚ ᱢᱮᱛᱟᱜᱼᱟ᱾ ᱱᱚᱣᱟ ᱵᱷᱟᱣᱮᱞᱥ ᱥᱚᱨᱚᱵᱚᱨᱱᱚ ᱥᱮ ᱯᱚᱭᱚᱨ ᱟᱠᱷᱚᱨ ᱵᱮᱦᱟᱹᱴᱤᱧᱟᱜ ᱟᱠᱷᱚᱨ ᱫᱚ ᱯᱮ ᱵᱷᱟᱜᱽ ᱛᱮ ᱵᱷᱟᱜᱽ ᱠᱟᱱᱟ᱾ ᱥᱟᱫᱷᱟᱨᱚᱱ ᱵᱮᱦᱟᱹᱴᱤᱧᱟᱜ ᱦᱚᱨᱚᱯ ᱮᱭᱟᱭ ᱜᱚᱴᱮᱡ, ᱚ, ᱟ, ᱤ, ᱩ, ᱮ, ᱮ, ᱳ᱾ ᱚᱱᱟ ᱛᱟᱭᱚᱢ ᱜᱟᱹᱣᱞᱟᱹ ᱟᱲᱟᱝ ᱵᱮᱦᱟᱹᱴᱤᱧᱟᱜ ᱦᱚᱨᱚᱯ ᱯᱮᱭᱟ ᱢᱮᱱᱟᱜᱼᱟ, ᱟᱹ, ᱟᱹ, ᱳ, ᱟᱨ ᱡᱩᱫᱟᱹ ᱜᱮ ᱟᱲᱟᱝᱚᱜᱼᱟ᱾ ᱢᱩ ᱟᱲᱟᱝ ᱵᱮᱦᱟᱹᱴᱤᱧᱟᱜ ᱦᱚᱨᱚᱯ ᱫᱚ ᱤᱨᱟᱹᱞ ᱜᱚᱴᱮᱡ, ᱟᱴᱴᱤ᱾ ᱚ, ᱟ, ᱟᱹ, ᱤ, ᱩ, ᱮ, ᱮ, ᱳ, ᱳ᱾ ᱱᱚᱣᱟ ᱫᱚ ᱟᱵᱚᱨᱮᱱ ᱜᱟᱹᱠᱷᱩᱲ ᱢᱟᱦᱟᱥᱚᱭ ᱛᱟᱹᱠᱤᱱ, ᱯᱨᱚᱯᱷᱮᱥᱚᱨ ᱢᱚᱦᱮᱱᱫᱨᱚ ᱵᱮᱥᱨᱟ ᱟᱨ ᱡᱳᱥᱮᱯᱷ ᱥᱚᱨᱮᱱ ᱠᱤᱱ ᱪᱮᱫ ᱠᱟᱜ ᱵᱚᱱᱟ᱾ ᱮᱱ ᱨᱮᱦᱚᱸ ᱱᱚᱣᱟ ᱫᱚᱧ ᱫᱚᱦᱲᱟ ᱠᱟᱫᱟ, ᱢᱩᱪᱟᱹᱫ ᱠᱞᱟᱥ ᱠᱟᱱᱛᱮ ᱡᱚᱛᱚ ᱦᱚᱲ ᱵᱚᱱ ᱨᱮᱵᱮᱫ ᱫᱚᱦᱚ ᱠᱟᱜᱼᱟ ᱥᱮ ᱵᱟᱰᱟᱭ ᱫᱚᱦᱚ ᱠᱟᱜᱼᱟ᱾ ᱚᱱᱟ ᱛᱟᱭᱚᱢ ᱜᱚᱭᱚᱨ ᱟᱠᱷᱚᱨ ᱥᱮ ᱦᱟᱹᱴᱤᱧᱚᱜ ᱟᱠᱷᱚᱨ ᱫᱚ 36 ᱜᱚᱴᱮᱡ ᱢᱮᱱᱟᱜᱼᱟ, ᱵᱮᱧᱡᱚᱱ ᱵᱚᱨᱱᱚ ᱥᱮ ᱠᱚᱱᱥᱚᱱᱮᱱᱴ ᱠᱚ ᱢᱮᱛᱟᱜᱼᱟ᱾ ᱱᱚᱣᱟ ᱠᱚ ᱟᱠᱷᱚᱨ ᱯᱟᱲᱦᱟᱣ ᱚᱠᱛᱮ ᱚ ᱟᱲᱟᱝ ᱫᱚ ᱜᱚᱭᱚᱨ ᱪᱟᱞᱟᱜᱼᱟ, ᱥᱟᱶᱛᱮ ᱪᱟᱞᱟᱜᱼᱟ, ᱥᱚᱸᱜᱮ ᱥᱚᱸᱜᱮ ᱛᱮ ᱪᱟᱞᱟᱜᱼᱟ᱾ ᱡᱮᱢᱚᱱ ᱠᱚ, ᱠᱷᱚ, ᱜᱚ, ᱚᱱᱟ ᱚ ᱫᱚ ᱴᱟᱱ ᱪᱟᱞᱟᱜ ᱠᱟᱱᱟ, ᱜᱷᱚ, ᱝᱚ, ᱪᱚ, ᱪᱷᱚ, ᱡᱷᱚ, ᱡᱷᱚ, ᱧᱚ, ᱚᱱᱠᱟ᱾ ᱜᱚᱭᱚᱨ ᱟᱠᱷᱚᱨ, ᱦᱟᱹᱴᱤᱧᱚᱜ ᱟᱠᱷᱚᱨ ᱫᱚ 36 ᱜᱚᱴᱮᱡ ᱢᱮᱱᱟᱜᱼᱟ, ᱤᱧ ᱞᱟᱹᱭ ᱠᱮᱫ ᱞᱮᱠᱟ᱾ ᱚᱱᱟ ᱛᱟᱭᱚᱢ ᱠᱮᱪᱮᱫ ᱟᱲᱟᱝ, ᱪᱮᱠᱰ ᱠᱚᱱᱥᱚᱱᱮᱱᱴ, ᱢᱚᱬᱮ ᱜᱚᱴᱮᱡ ᱢᱮᱱᱟᱜᱼᱟ᱾ ᱚᱱᱟ ᱟᱫᱷᱟ ᱠᱚ, ᱟᱫᱷᱟ ᱪᱚ, ᱟᱫᱷᱟ ᱛᱚ, ᱟᱫᱷᱟ ᱯᱚ ᱟᱨ ᱟᱫᱷᱟ ᱦᱚ᱾ ᱱᱤᱛᱚᱜ ᱫᱚ ᱞᱟᱸᱫᱟ ᱞᱟᱸᱫᱟ ᱛᱮ ᱚᱞᱚᱜ ᱯᱟᱲᱦᱟᱣ ᱵᱚᱱ ᱪᱮᱫᱟ᱾ ᱮᱱᱟᱱ ᱫᱚ ᱥᱮᱨᱮᱧ ᱥᱮᱨᱮᱧ ᱛᱮᱵᱚ ᱪᱮᱫ ᱠᱮᱫᱟ, ᱱᱤᱛᱚᱜ ᱫᱚ ᱞᱟᱸᱫᱟ ᱞᱟᱸᱫᱟ ᱛᱮ᱾ ᱚᱱᱟ ᱟᱱᱜᱚᱢ ᱨᱟᱹᱯᱩᱫ ᱫᱚ ᱪᱮᱫ ᱵᱚᱱ ᱢᱮᱛᱟᱜ ᱠᱟᱱᱟ? ᱦᱚ᱾ ᱟᱨ ᱚᱱᱟ ᱯᱚᱭᱚᱨ ᱟᱠᱷᱚᱨ, ᱚ, ᱟ, ᱟᱹ, ᱤ, ᱩ, ᱮ, ᱮ, ᱳ, ᱚᱱᱟ ᱟᱱᱜᱚᱢ ᱨᱟᱹᱯᱩᱫ ᱦᱚ ᱥᱚᱸᱜᱮ ᱵᱚᱱ ᱡᱚᱲᱟᱣᱟ᱾ ᱦᱚ, ᱚ, ᱦᱚ, ᱦᱚ, ᱟ, ᱦᱟ, ᱦᱚ, ᱟᱹ, ᱦᱟᱹ, ᱦᱚ, ᱤ, ᱦᱤ, ᱦᱚ, ᱩ, ᱦᱩ, ᱦᱚ, ᱮ, ᱦᱮ, ᱦᱚ, ᱮ, ᱦᱮ, ᱦᱚ, ᱳ, ᱦᱳ᱾ ᱟᱨᱚ ᱚᱱᱠᱟ ᱦᱚ, ᱳ, ᱦᱚ, ᱚ, ᱦᱚ, ᱚ, ᱦᱚ, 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 ᱟ, ᱦᱚ, ᱟ, ᱦᱟ, ᱦᱟ, ᱦᱚ, ᱟᱹ, ᱦᱚ, ᱟᱹ, ᱦᱟᱹ, ᱦᱟᱹ, ᱦᱚ, ᱤ, ᱦᱚ, ᱤ, ᱦᱤ, ᱦᱤ, ᱦᱚ, ᱩ, ᱦᱚ, ᱩ, ᱦᱩ, ᱦᱩ, ᱦᱚ, ᱮ, ᱦᱚ, ᱮ, ᱦᱮ, ᱦᱮ, ᱦᱚ, ᱮ, ᱦᱚ, ᱮ, ᱦᱮ, ᱦᱮ, ᱦᱚ, ᱚ, ᱦᱚ, ᱳ, ᱦᱚ, ᱳ, ᱦᱳ, ᱦᱳ᱾ ᱟᱫᱚ ᱦᱤ, ᱦᱤ, ᱦᱟ, ᱦᱟ, ᱦᱩ, ᱦᱩ᱾ ᱦᱮᱸ, ᱚᱱᱮ ᱚᱱᱠᱟ ᱵᱚᱱ ᱞᱟᱸᱫᱟᱭ ᱛᱮ, ᱚᱱᱟᱛᱮ ᱞᱟᱸᱫᱟ ᱞᱟᱸᱫᱟ ᱛᱮ ᱱᱚᱣᱟᱴᱟᱜ ᱟᱠᱷᱚᱨ ᱟᱛᱮ ᱵᱚᱱ ᱮᱦᱚᱵ ᱟᱠᱟᱫᱟ᱾ ᱚᱱᱟ ᱠᱚ ᱟᱛᱮ ᱵᱟᱝ ᱮᱦᱚᱵ ᱠᱟᱛᱮ, ᱦᱮᱸ, ᱱᱚᱣᱟ ᱫᱚ ᱯᱟᱲᱦᱟᱣ ᱨᱮᱭᱟᱜ ᱢᱚᱡᱟ ᱧᱟᱢ ᱞᱟᱹᱜᱤᱫ ᱵᱚᱞᱮ᱾ ᱦᱮᱸ, ᱚᱱᱟ ᱛᱟᱭᱚᱢ ᱟᱱᱜᱚᱢ ᱨᱟᱹᱯᱩᱫ ᱦᱚ, ᱟᱱᱜᱚᱢ ᱨᱟᱹᱯᱩᱫ ᱦᱚ ᱛᱮ ᱚᱱᱟ ᱢᱩ ᱟᱲᱟᱝ ᱵᱚᱱ ᱯᱟᱲᱦᱟᱣᱟ᱾ ᱦᱚ, ᱚ, ᱵᱟᱝ, ᱦᱚ, ᱚ, ᱚ, ᱦᱚᱸ, ᱦᱚ, ᱟ, ᱦᱟ, ᱦᱚ, ᱟᱹ, ᱦᱟᱹ, ᱦᱚ, ᱤ, ᱦᱤ, ᱦᱚ, ᱩ, ᱦᱩ, ᱦᱚ, ᱮ, ᱦᱮ, ᱦᱚ, ᱮ, ᱦᱮ, ᱦᱚ, ᱳ, ᱦᱚ, ᱳ, ᱦᱳ, ᱦᱚ, ᱦᱚ, ᱦᱟ, ᱦᱟ, ᱦᱟᱹ, ᱦᱟᱹ, ᱦᱤ, ᱦᱤ, ᱦᱩ, ᱦᱩ, ᱦᱮ, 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 ᱦᱚ, ᱦᱳ, ᱦᱳ, ᱦᱚ, ᱦᱚ᱾ ᱚᱱᱟ ᱢᱩ ᱟᱲᱟᱝ ᱢᱚᱡᱽ ᱛᱮ ᱩᱰᱩᱠᱚᱜᱼᱟ᱾ ᱦᱮᱸ, ᱴᱟᱠ ᱴᱟᱠ ᱨᱮ ᱤᱧᱟᱹᱜ ᱫᱚ ᱵᱟᱝ ᱩᱰᱩᱠᱚᱜ ᱠᱟᱱᱟ, ᱯᱨᱮᱠᱴᱤᱥ ᱟᱵᱚᱱ᱾ ᱦᱮᱸ, ᱚᱱᱟᱛᱮ ᱚᱱᱟ ᱛᱟᱭᱚᱢ ᱨᱳᱢᱟᱱ ᱦᱚᱨᱚᱯ ᱛᱮ ᱥᱟᱱᱛᱟᱞᱤ ᱚᱞ ᱟᱨ ᱥᱯᱮᱞᱤᱝ ᱨᱮᱭᱟᱜ ᱫᱷᱟᱨᱟ᱾ ᱚᱱᱟ ᱞᱟᱦᱟᱨᱮ ᱱᱚᱰᱮ ᱟᱨ ᱢᱤᱫᱴᱮᱡ ᱮᱛᱮ ᱵᱚᱱ ᱯᱟᱲᱦᱟᱣ ᱞᱮᱠᱷᱟᱱ ᱚᱱᱟ ᱵᱚᱱ ᱞᱟᱸᱫᱟᱭᱟ, ᱚᱱᱟ ᱠᱚ ᱛᱮᱫᱚ ᱚᱱᱟ ᱠᱷᱤ ᱠᱷᱤ ᱵᱚᱱ ᱞᱟᱸᱫᱟᱭᱟ, ᱚᱱᱟ ᱠᱷᱚ ᱵᱚᱱ ᱦᱟᱛᱟᱣᱟ, ᱠᱷᱚ ᱟᱠᱷᱚᱨ᱾ ᱦᱮᱸ, ᱚᱱᱟ ᱚᱸᱰᱮ ᱠᱷᱚ ᱵᱚᱱ ᱞᱟᱜᱟᱣ ᱞᱮᱠᱷᱟᱡ ᱠᱷᱚ, ᱚ, ᱠᱷᱚ, ᱠᱷᱚ, ᱟ, ᱠᱷᱟᱹ, ᱠᱷᱚ, ᱚ, ᱠᱷᱟᱹ, ᱠᱷᱚ, ᱤ, ᱠᱷᱤ, ᱠᱷᱚ, ᱩ, ᱠᱷᱩ, ᱠᱷᱚ, ᱮ, ᱠᱷᱮ, ᱠᱷᱚ, ᱮ, ᱠᱷᱮ, ᱠᱷᱚ, ᱚ, ᱠᱷᱩ᱾ ᱱᱚᱰᱮ ᱱᱚᱜᱼᱚ ᱱᱚᱝᱠᱟ ᱡᱟᱦᱟᱱ ᱟᱠᱷᱚᱨ ᱜᱮ ᱱᱚᱰᱮ ᱛᱟᱞᱟᱨᱮ ᱫᱚᱦᱚ ᱠᱟᱛᱮ ᱵᱚᱱ ᱤᱭᱟᱹ ᱞᱮᱠᱷᱟᱡ, ᱚᱱᱠᱟ ᱵᱚᱱ ᱯᱟᱲᱦᱟᱣ ᱞᱮᱠᱷᱟᱡ ᱟᱹᱰᱤ ᱢᱚᱡᱽ ᱵᱚᱱ ᱪᱮᱫ ᱫᱟᱲᱮᱭᱟᱜᱼᱟ ᱥᱮᱵᱚᱱ ᱯᱟᱲᱦᱟᱣ ᱫᱟᱲᱮᱭᱟᱜᱼᱟ᱾ ᱚᱱᱟ ᱛᱟᱭᱚᱢ ᱨᱳᱢᱟᱱ ᱦᱚᱨᱚᱯ ᱛᱮ ᱥᱟᱱᱛᱟᱲᱤ ᱚᱞ ᱟᱨ ᱥᱯᱮᱞᱤᱝ ᱨᱮᱭᱟᱜ ᱫᱷᱟᱨᱟ, ᱰᱟᱭᱟᱠᱨᱤᱴᱤᱠᱟᱞ ᱢᱟᱨᱠᱥ ᱞᱟᱜᱟᱣ ᱠᱟᱛᱮ ᱟᱵᱚᱣᱟᱜ ᱜᱚ ᱟᱲᱟᱝ ᱟᱹᱰᱤ ᱥᱟᱯᱷᱟ ᱛᱮ ᱟᱨ ᱯᱩᱥᱴᱟᱹᱣ ᱛᱮ ᱚᱞᱚᱜᱚᱜᱼᱟ ᱥᱮ ᱟᱲᱟᱝᱚᱜᱼᱟ᱾ ᱟᱵᱚᱣᱟᱜ ᱜᱚ ᱟᱲᱟᱝ ᱥᱟᱱᱛᱟᱲᱤ ᱠᱟᱛᱷᱟ ᱠᱚ, ᱥᱟᱵᱟᱫ ᱠᱚ ᱤᱝᱞᱤᱥ ᱥᱯᱮᱞᱤᱝ ᱛᱮᱫᱚ ᱵᱟᱝᱵᱚᱱ ᱚᱞ ᱢᱟ᱾ ᱦᱮᱸ, ᱤᱝᱞᱤᱥ ᱞᱮᱠᱟ ᱵᱚᱱ ᱚᱞ ᱞᱮᱠᱷᱟᱱ ᱠᱟᱛᱷᱟ ᱵᱮᱲᱵᱟᱜᱚᱜᱼᱟ, ᱟᱵᱚᱣᱟᱜ ᱜᱚ ᱟᱲᱟᱝ ᱨᱮᱭᱟᱜ ᱠᱤᱥᱟᱹᱬ ᱛᱮ, ᱨᱤᱪᱱᱮᱥ ᱠᱟᱹᱪᱤ ᱠᱚᱢᱚᱜᱼᱟ᱾ ᱫᱷᱟᱹᱨᱛᱤ ᱨᱮᱱ ᱤᱱᱴᱮᱞᱮᱠᱪᱩᱣᱟᱞᱥ ᱠᱚ ᱴᱷᱮᱱ ᱵᱷᱩᱞ ᱢᱮᱥᱮᱡᱽ ᱥᱮᱴᱮᱨᱚᱜᱼᱟ, ᱵᱮᱲᱵᱟᱜ ᱠᱟᱛᱷᱟ ᱯᱟᱥᱱᱟᱜᱼᱟ᱾ ᱡᱮᱢᱚᱱ ᱟᱭᱢᱟ ᱟᱵᱚᱣᱟᱜ ᱥᱳᱥᱟᱞ ᱢᱤᱰᱤᱭᱟ ᱠᱚᱨᱮ ᱵᱚᱱ ᱧᱮᱞ ᱵᱟᱲᱟᱭᱟ, ᱚᱱᱟ ᱯᱤᱞᱪᱩ ᱦᱟᱲᱟᱢ ᱫᱚ ᱯᱤᱞᱪᱩ ᱦᱟᱫᱟᱢ, ᱢᱟᱱᱮ ᱚᱱᱟ ᱫᱚ, ᱚᱱᱟ ᱦᱟᱲᱟᱢ ᱟᱵᱚᱣᱟᱜ ᱱᱚᱰᱮ ᱨᱚ ᱢᱮᱱᱟᱜ ᱨᱮᱦᱚᱸ, ᱚᱱᱟ ᱫᱚ ᱵᱟᱵᱚᱱ ᱞᱟᱜᱟᱣ ᱮᱫᱟ᱾ ᱦᱮᱸ, ᱚᱱᱮ ᱚᱱᱠᱟ ᱠᱩᱲᱤ ᱦᱚᱸ ᱠᱩᱞᱤ, ᱚᱱᱟ ᱞᱚ ᱤ ᱵᱚᱱ ᱞᱟᱜᱟᱣ ᱮᱫᱟ᱾ ᱤᱧ, ᱤ ᱧᱚ ᱢᱮᱱᱟᱜᱼᱟ, ᱢᱟᱱᱮ INJ, ᱚᱱᱟ ᱤᱧᱡᱽ, ᱚᱱᱟ ᱚᱞ ᱢᱮᱱᱟᱜᱼᱟ, ᱮᱱᱠᱷᱟᱱ AL ᱚᱞ᱾ ᱟᱫᱚ ᱟᱵᱚ ᱨᱳᱢᱟᱱ ᱦᱚᱨᱚᱯ ᱥᱟᱱᱛᱟᱞᱤ ᱛᱮ ᱵᱚᱱ ᱚᱞ ᱞᱮᱠᱷᱟᱡ ᱮᱠᱫᱚᱢ ᱠᱷᱟᱹᱴᱤ ᱥᱟᱱᱛᱟᱞᱤ, ᱠᱷᱟᱹᱴᱤ ᱯᱩᱥᱴᱟᱹᱣ ᱛᱮ ᱚᱱᱟ ᱟᱲᱟᱝ ᱠᱚ ᱵᱚᱞᱮ ᱩᱰᱩᱠᱚᱜᱼᱟ ᱥᱮᱵᱚᱱ ᱯᱟᱥᱱᱟᱣ ᱫᱟᱲᱮᱭᱟᱜᱼᱟ᱾ ᱟᱵᱚᱨᱮᱱ ᱫᱩᱞᱟᱹᱲᱤᱭᱟᱹ ᱠᱚᱴᱷᱮᱱ ᱥᱟᱹᱨᱤ ᱥᱟᱱᱛᱟᱞᱤ, ᱟᱥᱚᱞ ᱠᱷᱟᱹᱴᱤ ᱱᱤᱯᱷᱩᱴ ᱥᱟᱱᱛᱟᱞᱤ ᱵᱟᱝᱵᱚᱱ ᱥᱚᱫᱚᱨ ᱫᱟᱲᱮᱭᱟᱜᱼᱟ ᱡᱩᱫᱤ ᱦᱚᱸᱜᱼᱚ ᱱᱚᱝᱠᱟ ᱵᱚᱱ ᱚᱞ ᱠᱟᱜ, ᱠᱩᱞᱤ, ᱚᱱᱟ ᱡᱚᱡᱚᱢ ᱥᱟᱦᱟ ᱨᱮ ᱡᱟᱦᱟᱸ ᱚᱞ ᱢᱮᱱᱟᱜ ᱚᱱᱠᱟ᱾ ᱚᱱᱟ ᱛᱟᱭᱚᱢ ᱥᱟᱱᱛᱟᱞᱤ ᱯᱟᱹᱨᱥᱤ ᱦᱚᱨᱚᱯ ᱢᱟᱞᱟ ᱨᱮᱭᱟᱜ ᱱᱤᱭᱚᱢ, ᱟᱵᱚᱣᱟᱜ ᱱᱤᱭᱚᱢ ᱢᱮᱱᱟᱜᱼᱟ ᱥᱟᱱᱛᱟᱞᱤ ᱯᱟᱹᱨᱥᱤ ᱦᱚᱨᱚᱯ ᱢᱟᱞᱟ ᱨᱮᱭᱟᱜ, ᱚᱱᱟ ᱟᱵᱚ ᱨᱳᱢᱟᱱ ᱥᱠᱨᱤᱯᱴ ᱥᱟᱱᱛᱟᱞᱤ ᱨᱮᱭᱟᱜ ᱦᱚᱨᱚᱯ ᱢᱟᱞᱟ ᱨᱮᱭᱟᱜ ᱱᱤᱭᱚᱢ, ᱥᱟᱱᱛᱟᱞᱤ ᱵᱷᱟᱥᱟᱨ ᱟᱭᱤᱱ, ᱥᱟᱱᱛᱟᱞᱤ ᱵᱷᱟᱥᱟᱨ ᱚᱵᱷᱚᱱᱛᱚᱨᱤᱱ ᱥᱨᱤᱝᱠᱷᱚᱞᱟ, ᱚᱱᱟ ᱜᱳᱞᱰᱮᱱ ᱨᱩᱞ 1᱾ ᱟᱵᱚᱣᱟᱜ ᱥᱟᱱᱛᱟᱞᱤ ᱨᱳᱢᱟᱱ ᱦᱚᱨᱚᱯ ᱨᱮᱭᱟᱜ ᱱᱤᱭᱚᱢ ᱛᱮᱫᱚ ᱚᱱᱮ ᱵᱚᱱ ᱥᱮᱨᱮᱧ ᱠᱮᱫ ᱞᱮᱠᱟ, ᱟ ᱫᱚ ᱟ ᱜᱮ, ᱠᱚ ᱫᱚ ᱠᱚ ᱜᱮ, ᱪᱚ ᱫᱚ ᱚᱱᱟ ᱪᱚ ᱜᱮ, ᱪᱷᱚ ᱫᱚ ᱪᱷᱚ ᱜᱮ ᱟᱲᱟᱝᱚᱜᱼᱟ᱾ ᱱᱚᱣᱟ ᱪᱷᱟᱰᱟ ᱠᱟᱛᱮ ᱮᱴᱟᱜ ᱟᱲᱟᱝ ᱫᱚ ᱵᱟᱝ ᱜᱮ ᱦᱩᱭᱩᱜᱼᱟ᱾ ᱱᱚᱣᱟ ᱜᱮ ᱨᱳᱢᱟᱱ ᱦᱚᱨᱚᱯ ᱥᱟᱱᱛᱟᱞᱤ ᱨᱮᱭᱟᱜ ᱜᱳᱞᱰᱮᱱ ᱨᱩᱞ ᱱᱟᱢᱵᱟᱨ 1 ᱫᱚ᱾ ᱥᱮ ᱱᱤᱭᱚᱢ ᱫᱚ, ᱜᱳᱞᱰᱮᱱ ᱨᱩᱞ ᱱᱟᱢᱵᱟᱨ 2, ᱤᱝᱞᱤᱥ ᱥᱚᱸᱜᱮ ᱵᱟᱝᱵᱚᱱ ᱡᱩᱨᱤ ᱢᱟ᱾ ᱮᱱᱛᱮ ᱤᱝᱞᱤᱥ ᱫᱚ ᱮ ᱫᱚ ᱟᱭᱢᱟ ᱞᱮᱠᱟ ᱟᱲᱟᱝᱚᱜᱼᱟ᱾ ᱦᱮᱸ, ᱮ ᱫᱚ ᱟ ᱦᱚᱸ ᱦᱩᱭᱩᱜᱼᱟ, ᱮ ᱫᱚ ᱚ ᱦᱚᱸ ᱦᱩᱭᱩᱜᱼᱟ, ᱮ ᱫᱚ ᱮ ᱦᱚᱸ ᱦᱩᱭᱩᱜᱼᱟ᱾ ᱟ ᱫᱚ ᱪᱮᱫ ᱞᱮᱠᱟ ᱦᱩᱭᱩᱜᱼᱟ? ᱟᱥᱠ, ᱟ, ᱮ ᱠᱟᱱᱟ, ᱢᱮᱱᱠᱷᱟᱱ ᱫᱚ ᱚᱱᱟ ᱟ, ᱟ ᱫᱚ ᱟ ᱜᱮ ᱟᱵᱚ ᱞᱮᱠᱟ ᱫᱚ, ask me, ask your teacher to know more. ᱱᱚᱣᱟ ᱮ ᱫᱚ ᱚ, ᱚᱱᱟ ᱚᱞᱴᱟᱨ ᱠᱚ ᱢᱮᱱᱟᱜᱼᱟ, ᱚᱱᱠᱟᱱᱟᱜ ᱥᱟᱵᱟᱫ ᱤᱝᱞᱤᱥ ᱨᱮ, ᱚᱱᱟ ᱮ ᱜᱮ ᱚ᱾ ᱟᱵᱟᱨ ᱮᱨᱤᱭᱟ, ᱮ, ᱮᱨᱤᱭᱟ, ᱮ, ᱢᱟᱱᱮ ᱚᱱᱟ ᱮ ᱜᱮ ᱚ, ᱟ, ᱮ, ᱟᱭᱢᱟ ᱨᱚᱠᱚᱢ ᱟᱲᱟᱝᱚᱜᱼᱟ, ᱦᱮᱸ᱾ ᱚᱱᱟᱛᱮ ᱛᱷᱚᱲᱟ ᱵᱟᱠᱚ ᱪᱮᱫ ᱫᱟᱲᱮᱭᱟᱜᱼᱟ ᱥᱮ ᱟᱵᱚ ᱦᱚᱸ ᱛᱷᱚᱲᱟ ᱜᱟᱲᱵᱟᱲ ᱢᱟᱪᱷᱟ ᱵᱚᱱ ᱟᱹᱭᱠᱟᱹᱣᱟ, ᱦᱮᱸ, ᱚᱱᱟ ᱯᱟᱲᱦᱟᱣ ᱥᱚᱢᱚᱭ᱾ ᱮᱱᱴ, ᱮ, ᱚᱱᱟ ᱮ ᱠᱟᱱᱟ, ᱚᱸᱰᱮ ᱮ ᱡᱚᱯᱷᱞᱟ ᱦᱩᱭᱩᱜᱼᱟ, ᱚᱱᱟ ᱮ ᱫᱚ ᱵᱟᱝ ᱚᱞᱚᱜᱚᱜ ᱠᱟᱱᱟ᱾ ᱦᱮᱸ, ᱚᱱᱟ ᱮ, ᱮᱱᱴ, ᱮ, ᱟᱵᱚᱣᱟᱜ ᱨᱳᱢᱟᱱ ᱦᱚᱨᱚᱯ ᱥᱟᱱᱛᱟᱲᱤ ᱫᱚ ᱮ, ᱤᱝᱞᱤᱥ ᱛᱮ ᱮ ᱫᱚ ᱚ, ᱟ, ᱮ, ᱱᱚᱰᱮ ᱡᱚᱯᱷᱞᱟ ᱮ, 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 ᱦᱚᱸᱜᱼᱚ ᱱᱟ ᱠᱚ ᱦᱩᱭᱩᱜᱼᱟ᱾ ᱢᱤᱫᱴᱟᱝ ᱮ ᱜᱮ ᱛᱤᱱᱟᱹᱜ ᱨᱚᱠᱚᱢ ᱦᱚᱸ, ᱯᱩᱱ ᱨᱚᱠᱚᱢ ᱩᱪᱪᱟᱨᱚᱱᱚᱜ ᱠᱟᱱᱟ᱾ ᱢᱮᱱᱠᱷᱟᱱ ᱥᱟᱱᱛᱟᱲᱤ ᱛᱮᱫᱚ ᱚᱱᱟ ᱟ ᱫᱚ ᱟ ᱜᱮ, ᱟ ᱫᱚ ᱟ ᱜᱮ᱾ ᱟ ᱫᱚ ᱡᱟᱦᱟᱸ ᱨᱮᱜᱮ ᱛᱟᱦᱮᱱ, ᱮᱦᱚᱵ ᱨᱮ, ᱛᱟᱞᱟ ᱨᱮ, ᱢᱩᱪᱟᱹᱫ ᱨᱮ, ᱟ ᱫᱚ ᱟ ᱜᱮ ᱩᱪᱪᱟᱨᱚᱱᱚᱜᱼᱟ ᱥᱮ ᱟᱲᱟᱝᱚᱜᱼᱟ᱾ ᱟᱨ ᱚᱱᱠᱟ ᱜᱮᱵᱚᱱ ᱯᱟᱲᱦᱟᱣᱟ᱾ ᱚᱱᱟ ᱪᱷᱟᱰᱟ ᱠᱟᱛᱮ ᱱᱚᱜᱼᱚᱭ ᱚ, ᱟ, ᱚᱱᱟ ᱠᱚᱫᱚ ᱵᱟᱝ᱾ ᱱᱚᱣᱟ ᱫᱚ ᱨᱳᱢᱟᱱ ᱦᱚᱨᱚᱯ ᱨᱮᱭᱟᱜ ᱟᱹᱰᱤ ᱢᱟᱨᱟᱝ ᱜᱩᱱ ᱛᱮᱫ ᱠᱟᱱᱟ᱾ ᱢᱤᱫ ᱫᱚᱢ ᱥᱮᱱᱴ ᱡᱮᱵᱤᱭᱟᱨᱥ ᱨᱮ ᱯᱟᱲᱦᱟᱜ ᱥᱚᱢᱚᱭ ᱢᱤᱫᱴᱮᱡ ᱯᱨᱚᱯᱷᱮᱥᱚᱨ ᱯᱷᱟᱫᱟᱨ ᱨᱤᱴᱟᱭᱟᱨ, ᱟᱫᱚ ᱩᱱᱤ ᱠᱞᱟᱥ ᱮ ᱦᱟᱛᱟᱣᱮᱫ ᱛᱟᱦᱮᱸ ᱠᱟᱱᱟ᱾ ᱟᱫᱚᱧ ᱢᱮᱛᱟᱭ ᱠᱟᱱ ᱛᱟᱦᱮᱸᱫ ᱡᱮ ᱚᱱᱟ BUT, ᱚᱱᱟ ᱩ, BUT, ᱦᱮᱸ, ᱵᱟᱴ, PUT, ᱯᱩᱴ, ᱚᱱᱟ ᱤᱭᱩ ᱜᱮ ᱚᱸᱰᱮ ᱟ, ᱵᱟᱴ ᱟᱜ ᱠᱟᱱᱟ, ᱟᱨ PUT U, ᱚᱱᱟ ᱫᱚ ᱩᱜ ᱠᱟᱱᱟ᱾ ᱟᱫᱚ ᱪᱮᱫᱟᱜ ᱱᱚᱝᱠᱟ ᱫᱚ? ᱟᱫᱚ ᱢᱮᱛᱟ ᱫᱮᱭᱟ, "You have to learn English." ᱦᱮᱸ, ᱟᱫᱚ ᱦᱚᱸᱜᱼᱚ ᱱᱚᱣᱟ ᱜᱮ, ᱢᱟ ᱟᱫᱚ ᱪᱮᱫᱟᱜ ᱵᱟᱢ ᱠᱚᱱᱯᱷᱤᱭᱩᱡᱚᱜᱼᱟ? ᱤᱧ ᱢᱟᱱᱮ ᱢᱚᱡᱽ ᱛᱮ ᱵᱟᱹᱧ ᱯᱟᱲᱦᱟᱣ ᱫᱟᱲᱮᱭᱟᱜ, ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱ ᱛᱤᱧ ᱠᱩᱞᱤ ᱞᱮᱫᱮᱭᱟ᱾ ᱟᱫᱚ ᱞᱟᱹᱭ, "You have to learn English properly." ᱟᱫᱚ ᱢᱟ, ᱟᱫᱚ ᱦᱚᱸᱜᱼᱚ ᱱᱚᱝᱠᱟ ᱠᱚᱢᱯᱞᱤᱠᱮᱴᱮᱰ ᱠᱟᱨᱚᱱ ᱛᱮ ᱟᱭᱢᱟ ᱜᱤᱫᱽᱨᱟᱹ ᱜᱮᱥᱮ ᱟᱵᱚ ᱠᱚᱦᱚᱸ ᱠᱚᱴᱷᱤᱱ ᱵᱚᱱ ᱟᱹᱭᱠᱟᱹᱣᱟ ᱱᱚᱣᱟ ᱤᱝᱞᱤᱥ ᱯᱟᱲᱦᱟᱜ ᱫᱚ᱾ ᱟᱫᱚ ᱤᱝᱞᱤᱥ ᱢᱟ ᱪᱮᱫ ᱜᱮ ᱦᱩᱭᱩᱜ ᱛᱟᱵᱚᱱ, ᱢᱮᱱᱠᱷᱟᱱ ᱟᱵᱚ ᱥᱟᱱᱛᱟᱞᱤ ᱯᱟᱲᱦᱟᱜ ᱥᱚᱢᱚᱭ ᱫᱚ ᱩ ᱫᱚ ᱚᱱᱟ ᱩ ᱫᱚ ᱩ ᱜᱮ ᱵᱚᱱ ᱯᱟᱲᱦᱟᱣᱟ, ᱤᱭᱩ ᱫᱚ ᱩ ᱜᱮ, ᱟ ᱫᱚ ᱥᱮ ᱮᱴᱟᱜ ᱫᱚ ᱵᱟᱝ ᱦᱩᱭᱩᱜᱼᱟ᱾ ᱚᱸᱰᱮ ᱮᱠᱡᱟᱢᱯᱮᱞ 2ᱧ ᱮᱢ ᱠᱟᱫᱟ, ᱠᱚ ᱫᱚ ᱚᱱᱟ ᱪᱚ, ᱪᱷᱚ, ᱠᱚ, ᱚᱱᱟ ᱠᱚ ᱫᱚ C ᱦᱚᱸ ᱠᱚ, CH ᱦᱚᱸ ᱠᱚ, K ᱦᱚᱸ ᱠᱚ, Q ᱦᱚᱸ ᱠᱚ, ᱛᱤᱱᱟᱹᱜ ᱨᱚᱠᱚᱢ ᱠᱚ ᱤᱝᱞᱤᱥ ᱛᱮ ᱚᱱᱟ ᱠᱚ ᱞᱟᱹᱜᱤᱫ᱾ ᱡᱮᱢᱚᱱ ᱠᱚ C, ᱚᱱᱟ ᱠᱞᱟᱥ, ᱠᱳᱨᱥ, ᱩᱱ ᱥᱚᱢᱚᱭ ᱱᱚᱜᱼᱚ ᱱᱟ C ᱫᱚ ᱠᱚᱜ ᱠᱟᱱᱟ᱾ ᱟᱨᱚ CH ᱫᱚ ᱚᱱᱟ ᱦᱚᱸ ᱠᱚ, ᱠᱮᱨᱮᱠᱴᱟᱨ᱾ ᱟᱨᱚ Q ᱦᱚᱸ ᱠᱚ, ᱠᱤᱭᱩ, ᱠᱩᱭᱤᱱ, ᱦᱮᱸ, ᱟᱭᱢᱟ ᱩᱛᱟᱹᱨ ᱚᱱᱠᱟ ᱣᱟᱨᱰ ᱢᱮᱱᱟᱜᱼᱟ᱾ ᱟᱨᱚ K, K ᱦᱚᱸ ᱠᱚ᱾ ᱟᱵᱚᱣᱟᱜ ᱫᱚ ᱮᱠᱮᱱ ᱠᱚ ᱞᱟᱹᱜᱤᱫ ᱫᱚ ᱚᱱᱟ ᱠᱟᱹᱯᱤ ᱞᱮᱠᱟ ᱧᱮᱞᱚᱜ ᱠᱚ, ᱚᱱᱟ ᱜᱮ ᱠᱚ᱾ C ᱫᱚ ᱪᱚ ᱠᱟᱱᱟ, ᱪᱷᱚ, ᱟᱨ ᱚᱱᱟ ᱫᱚ ᱟᱵᱚ ᱥᱟᱱᱛᱟᱲᱤ ᱨᱮ ᱵᱟᱹᱱᱩᱜᱼᱟ Q ᱫᱚ᱾ ᱟᱫᱚ ᱢᱟ ᱟᱫᱚ ᱤᱝᱞᱤᱥ ᱛᱮ ᱫᱚ ᱟᱹᱰᱤ ᱜᱟᱲᱵᱟᱲ ᱢᱟᱪᱷᱟ ᱜᱮ ᱟᱹᱭᱠᱟᱹᱜᱼᱟ᱾ ᱦᱮᱸ, ᱟᱫᱚ ᱟᱵᱚᱣᱟᱜ ᱠᱚ ᱫᱚ ᱚᱱᱟ ᱠᱟᱹᱯᱤ ᱞᱮᱠᱟ ᱠᱚ, ᱚᱱᱠᱟ ᱜᱮ᱾ ᱢᱮᱱᱠᱷᱟᱱ ᱠᱟᱭᱤᱱᱰ, ᱟᱵᱚ ᱫᱚ ᱱᱚᱝᱠᱟ ᱠᱟᱭᱤᱱᱰ ᱫᱚ ᱵᱟᱵᱚᱱ ᱯᱟᱲᱦᱟᱣᱟ, ᱟᱵᱚᱣᱟᱜ ᱠᱟᱭᱤᱱᱰ ᱣᱟᱨᱰ ᱫᱚ ᱵᱟᱝ ᱠᱟᱱ ᱛᱟᱵᱚᱱᱟ᱾ ᱢᱮᱱᱠᱷᱟᱱ ᱫᱚ ᱟᱵᱚᱣᱟᱜ ᱥᱟᱱᱛᱟᱞᱤ ᱣᱟᱨᱰ ᱥᱮ ᱥᱟᱵᱟᱫ ᱥᱮ ᱠᱟᱛᱷᱟ ᱞᱟᱹᱜᱤᱫ ᱫᱚ ᱚᱱᱟ ᱠᱚ ᱫᱚ ᱠᱚ ᱜᱮᱵᱚᱱ ᱵᱮᱵᱚᱦᱟᱨᱟ᱾ ᱚᱱᱟ ᱡᱮᱢᱚᱱ ᱱᱚᱜᱼᱚᱭ Q ᱫᱚ ᱠᱚ ᱠᱟᱱᱟ, ᱠᱩᱭᱤᱱ, ᱠᱚᱥᱪᱮᱱ, ᱠᱳᱣᱟᱞᱤᱯᱷᱤᱠᱮᱥᱚᱱ, ᱠᱳᱣᱟᱨᱮᱱᱴᱟᱭᱤᱱ, ᱚᱱᱟ ᱠᱚ ᱛᱮ, ᱚᱱᱟ ᱠᱚ ᱠᱟᱱᱟ, Q ᱚᱱᱟ ᱦᱚᱸ ᱠᱚ, K ᱦᱚᱸ ᱠᱚ, ᱚᱱᱟ ᱠᱤᱝ, ᱠᱟᱭᱤᱴ, ᱠᱤᱪᱮᱱ᱾ ᱟᱨᱦᱚᱸ ᱱᱚᱰᱮ ᱠᱚ ᱢᱮᱱᱟᱜᱼᱟ, K ᱢᱮᱱᱟᱜᱼᱟ, ᱟᱨ ᱚᱱᱟ ᱫᱚ ᱩᱡᱡᱚ ᱜᱮ ᱛᱟᱦᱮᱱᱟ᱾ ᱚᱱᱟ K ᱠᱚ ᱵᱚᱞᱮ, ᱚᱸᱰᱮ KNIFE, knife, ᱚᱱᱟ K ᱫᱚ ᱩᱡᱡᱚ ᱜᱮ ᱛᱟᱦᱮᱱ ᱠᱟᱱᱟ, ᱱᱳ, ᱱᱚᱞᱮᱡᱽ, ᱱᱟᱭᱤᱴ᱾ ᱟᱫᱚ ᱢᱮᱱᱠᱷᱟᱱ ᱟᱵᱚ ᱫᱚ ᱨᱳᱢᱟᱱ ᱥᱠᱨᱤᱯᱴ ᱥᱟᱱᱛᱟᱲᱤ ᱛᱮᱫᱚ ᱠᱚ ᱞᱟᱹᱜᱤᱫ ᱫᱚ ᱮᱠᱮᱱ ᱠᱚ ᱜᱮᱵᱚᱱ ᱵᱮᱵᱚᱦᱟᱨᱟ, ᱚᱱᱟ ᱵᱚᱱ ᱫᱤᱥᱟᱹ ᱠᱟᱜ ᱢᱟ᱾ ᱴᱟᱭᱤᱢ ᱪᱟᱞᱟᱣ ᱤᱫᱤᱜ ᱠᱟᱱᱟ, ᱢᱮᱱᱠᱷᱟᱱ ᱛᱷᱚᱲᱟ ᱜᱟᱱ, ᱢᱮᱱᱠᱷᱟᱱ ᱟᱵᱚ ᱫᱚ, ᱥᱮ ᱤᱧ ᱫᱚ, ᱟᱢ ᱫᱚ ᱨᱳᱢᱟᱱ ᱥᱠᱨᱤᱯᱴ ᱥᱟᱱᱛᱟᱞᱤ ᱨᱮ ᱠᱚ ᱜᱮ ᱟᱲᱟᱝᱚᱜᱼᱟ, ᱵᱮᱵᱚᱦᱟᱨᱚᱜᱼᱟ᱾ ᱟᱨ ᱮᱠᱡᱟᱢᱯᱮᱞ 3, ᱤᱝᱞᱤᱥ, ᱚᱱᱟ CH ᱪᱚ ᱦᱚᱸ ᱦᱩᱭᱩᱜᱼᱟ᱾ ᱦᱮᱸ, ᱪᱚ ᱛᱮ ᱡᱮᱢᱚᱱ, ᱢᱮᱱᱢᱮ ᱟᱵᱚᱣᱟᱜ ᱛᱮᱫᱚ ᱪᱷᱚ ᱠᱟᱱᱟ, ᱟᱨ ᱚᱱᱟ ᱫᱚ ᱪᱚ ᱤᱝᱞᱤᱥ ᱛᱮᱫᱚ, ᱡᱮᱢᱚᱱ ᱪᱟᱴ, ᱪᱮᱱ, ᱪᱚᱠ, ᱚᱱᱟ ᱪᱚ, ᱪᱚ, ᱚᱱᱟ CH ᱜᱮ ᱪᱚ᱾ ᱢᱮᱱᱠᱷᱟᱱ ᱟᱵᱚᱣᱟᱜ ᱥᱟᱱᱛᱟᱞᱤ ᱨᱳᱢᱟᱱ ᱦᱚᱨᱚᱯ ᱫᱚ ᱪᱷᱚ, CH ᱫᱚ ᱪᱷᱚ ᱜᱮ ᱟᱲᱟᱝᱚᱜᱼᱟ᱾ CH ᱫᱚ ᱡᱟᱦᱟᱸ ᱨᱮᱜᱮ ᱛᱟᱦᱮᱱ, ᱚᱱᱟ ᱪᱷᱚ, ᱮᱦᱚᱵ ᱨᱮ, ᱛᱟᱞᱟᱨᱮ, ᱢᱩᱪᱟᱹᱫ ᱨᱮ ᱪᱷᱚ ᱫᱚ ᱪᱷᱚ ᱜᱮ᱾ CH ᱚᱱᱟ ᱪᱷᱚ ᱫᱚ, ᱚᱱᱮ ᱚᱱᱟ᱾ ᱚᱱᱟ ᱛᱟᱭᱚᱢ ᱨᱳᱢᱟᱱ ᱦᱚᱨᱚᱯ ᱛᱮ ᱥᱟᱱᱛᱟᱞᱤ ᱪᱮᱫ ᱨᱮᱭᱟᱜ ᱯᱚᱨᱦᱚ, ᱪᱮᱫ ᱛᱟᱵᱚᱱ advantage? Advantage of learning Santali in Roman script, ᱥᱮ ᱨᱳᱢᱟᱱ ᱥᱠᱨᱤᱯᱴ ᱦᱚᱸ ᱮᱠᱥᱴᱮᱱᱰᱮᱰ ᱞᱮᱴᱤᱱ ᱠᱚ ᱢᱮᱛᱟᱜᱼᱟ᱾ ᱱᱚᱣᱟ ᱦᱚᱨᱚᱯ ᱵᱚᱱ ᱪᱮᱫ ᱞᱮᱠᱷᱟᱱ ᱪᱮᱫ ᱯᱷᱟᱭᱫᱟ ᱛᱟᱵᱚᱱ? ᱚᱱᱟ ᱤᱞᱤᱴᱟᱨᱮᱥᱤ ᱪᱟᱵᱟᱭ ᱨᱮᱭᱟᱜ ᱟᱹᱰᱤ ᱢᱟᱨᱟᱝ ᱦᱟᱹᱛᱭᱟᱹᱨ ᱠᱟᱱᱟ᱾ ᱱᱚᱣᱟ ᱦᱚᱨᱚᱯ ᱢᱟᱞᱟ ᱵᱚᱱ ᱪᱮᱫ ᱞᱮᱠᱷᱟᱱ ᱚᱠᱚᱭ ᱜᱮ ᱤᱞᱤᱴᱟᱨᱮᱴ, ᱱᱤᱨᱚᱠᱠᱷᱚᱨ ᱵᱟᱝ ᱠᱚ ᱢᱮᱛᱟ ᱫᱟᱲᱮᱭᱟᱵᱚᱱᱟ᱾ ᱚᱱᱟ ᱫᱚ ᱦᱟᱸᱜ ᱛᱟᱭᱚᱢ ᱦᱟᱸᱜ ᱟᱨ 1-2 ᱢᱤᱱᱤᱴ ᱛᱟᱭᱚᱢ ᱦᱟᱸᱜ ᱞᱟᱛᱟᱨ ᱥᱮᱫ ᱯᱮᱡᱽ ᱨᱮ ᱦᱟᱸᱜ ᱢᱚᱡᱽ ᱛᱮ ᱱᱚᱣᱟ ᱵᱚᱱ ᱵᱩᱡᱷᱟᱹᱣᱟ᱾ ᱨᱳᱢᱟᱱ ᱟᱠᱷᱚᱨ ᱫᱚ ᱤᱱᱴᱟᱨᱱᱮᱥᱱᱟᱞ ᱥᱠᱨᱤᱯᱴ ᱠᱟᱱᱛᱮ ᱜᱚᱴᱟ ᱫᱷᱟᱹᱨᱛᱤ ᱨᱮᱱ ᱤᱱᱴᱮᱞᱮᱠᱪᱩᱣᱟᱞᱥ ᱠᱚ ᱞᱟᱠᱪᱟᱨ ᱟᱨ ᱪᱟᱨᱪᱟᱣ ᱫᱟᱲᱮᱭᱟᱜᱼᱟ᱾ ᱱᱚᱣᱟ ᱨᱳᱢᱟᱱ ᱟᱠᱷᱚᱨ ᱛᱮ ᱟᱢᱟᱜ ᱧᱩᱛᱩᱢ ᱴᱩᱰᱟᱹᱜ ᱞᱟᱜᱟᱣ ᱠᱟᱛᱮ ᱜᱩᱲᱫᱷᱟᱹ, ᱚᱱᱟ ᱲᱚ, ᱚᱱᱟ ᱟᱹ, ᱴᱷᱮᱢᱠᱟ ᱵᱮᱥᱨᱟ ᱮᱢᱟᱱ, ᱟᱨ ᱟᱹᱛᱩ ᱚᱲᱟᱜ ᱨᱮᱭᱟᱜ ᱴᱷᱤᱠᱟᱹᱱᱟ ᱠᱚᱵᱚᱱ ᱚᱞ ᱞᱮᱠᱷᱟᱡ ᱜᱚᱴᱟ ᱫᱷᱟᱹᱨᱛᱤ ᱨᱮᱭᱟᱜ ᱢᱤᱢᱤᱫ ᱫᱤᱥᱚᱢ ᱨᱮ ᱥᱮᱴᱮᱨᱚᱜᱼᱟ ᱟᱨ ᱤᱱᱴᱮᱞᱮᱠᱪᱩᱣᱟᱞᱥ ᱠᱚ ᱯᱟᱲᱦᱟᱣ ᱫᱟᱲᱮᱭᱟᱜᱼᱟ, ᱧᱮᱞ ᱩᱨᱩᱢ ᱫᱟᱲᱮᱭᱟᱜᱼᱟ᱾ ᱟᱪᱪᱷᱟ ᱰᱟᱠᱛᱟᱨ ᱥᱟᱦᱮᱵ, ᱤᱧᱟᱹᱜ ᱱᱚᱣᱟ ᱥᱠᱨᱤᱱ ᱥᱮᱭᱟᱨᱚᱜ ᱠᱟᱱᱟ ᱥᱮ ᱵᱟᱝ? ᱦᱮᱸ, ᱥᱠᱨᱤᱱ ᱥᱮᱭᱟᱨᱚᱜ ᱠᱟᱱ ᱜᱮᱭᱟ᱾ ᱟᱪᱪᱷᱟ, ᱦᱮᱸ, ᱦᱮᱸ, ᱚᱱᱟᱜᱮ ᱤᱧ ᱫᱤᱜᱫᱷᱟᱹ ᱛᱟᱦᱮᱸ ᱠᱟᱱ ᱛᱤᱧᱟᱹ, ᱤᱧ ᱢᱟ ᱵᱟᱹᱧ ᱧᱮᱞ ᱧᱟᱢᱚᱜ ᱠᱟᱱ ᱥᱮ ᱵᱟᱹᱧ ᱧᱮᱞ ᱧᱟᱢ ᱮᱫᱟ᱾ ᱟᱵᱚᱣᱟᱜ ᱥᱚᱱᱮᱨᱚᱥ ᱞᱮᱝᱜᱩᱭᱮᱡᱽ, ᱯᱟᱹᱨᱥᱤ, ᱞᱤᱴᱟᱨᱮᱪᱟᱨ ᱥᱟᱱᱟᱢ ᱟᱹᱠᱤᱞᱟᱱ ᱡᱟᱹᱛ, ᱤᱱᱴᱮᱞᱮᱠᱪᱩᱣᱟᱞᱥ ᱠᱚ ᱯᱟᱲᱦᱟᱣ ᱫᱟᱲᱮᱭᱟᱜᱼᱟ, ᱪᱮᱫ ᱫᱟᱲᱮᱭᱟᱜᱼᱟ ᱟᱨ ᱠᱚ ᱪᱟᱨᱪᱟᱣ ᱫᱟᱲᱮᱭᱟᱜᱼᱟ᱾ ᱱᱚᱣᱟᱛᱮ ᱥᱟᱱᱛᱟᱞ ᱡᱟᱹᱛ ᱨᱮᱭᱟᱜ ᱜᱮ ᱯᱚᱲᱦᱚ ᱫᱚ ᱦᱩᱭᱩᱜ ᱠᱟᱱᱟ ᱥᱮ ᱦᱩᱭᱩᱜᱼᱟ᱾ ᱟᱵᱚᱨᱮᱱ ᱫᱩᱞᱟᱹᱲᱤᱭᱟᱹ ᱜᱤᱫᱽᱨᱟᱹ ᱠᱚ ᱯᱷᱟᱨᱫᱟᱨ ᱮᱰᱩᱠᱮᱥᱚᱱᱟᱞ ᱠᱳᱣᱟᱞᱤᱯᱷᱤᱠᱮᱥᱚᱱ ᱵᱟᱲᱦᱟᱣ ᱞᱟᱹᱜᱤᱫ ᱫᱷᱟᱹᱨᱛᱤ ᱨᱮᱭᱟᱜ ᱧᱩᱛᱩᱢᱟᱱ ᱞᱮᱝᱜᱩᱭᱮᱡᱽ ᱠᱚ ᱯᱷᱨᱮᱧᱪ, ᱥᱯᱮᱱᱤᱥ, ᱡᱟᱨᱢᱟᱱ ᱠᱚ ᱟᱹᱰᱤ ᱩᱥᱟᱹᱨᱟ ᱠᱚ ᱪᱮᱫ ᱫᱟᱲᱮᱭᱟᱜᱼᱟ᱾ ᱚᱠᱚᱭ ᱪᱚᱠᱚ ᱨᱚᱲ ᱵᱟᱲᱟᱭ ᱛᱟᱦᱮᱸ, ᱢᱤᱭᱩᱴ ᱛᱟᱵᱚᱱ ᱯᱮ᱾ ᱦᱮᱸ, ᱢᱤᱭᱩᱴ ᱠᱟᱫᱟ, ᱢᱤᱭᱩᱴ ᱠᱟᱫᱟ᱾ ᱯᱷᱨᱮᱧᱪ, ᱥᱯᱮᱱᱤᱥ, ᱡᱟᱨᱢᱟᱱ ᱠᱚᱠᱚ ᱩᱥᱟᱹᱨᱟ ᱠᱚ ᱯᱟᱲᱦᱟᱣ ᱫᱟᱲᱮᱭᱟᱜᱼᱟ᱾ ᱡᱮᱢᱚᱱ ᱱᱚᱰᱮ ᱵᱚᱢᱵᱮ ᱨᱮ ᱦᱮᱡ ᱠᱟᱛᱮ ᱤᱧ ᱨᱮᱱ ᱢᱟᱨᱟᱝ ᱵᱮᱴᱟ ᱡᱟᱨᱢᱟᱱᱮ ᱪᱮᱫ ᱮᱫ ᱛᱟᱦᱮᱸᱫ ᱱᱚᱰᱮ ᱢᱮᱠᱥ ᱢᱩᱞᱟᱨ ᱵᱷᱚᱵᱚᱱ ᱨᱮ᱾ ᱟᱫᱚ ᱩᱱᱤ ᱡᱟᱨᱢᱟᱱ ᱞᱮᱝᱜᱩᱭᱮᱡᱽ ᱪᱮᱫ ᱥᱚᱢᱚᱭ ᱚᱱᱟ ᱠᱤᱛᱟᱹᱵᱮ ᱟᱹᱜᱩᱭᱮᱫ ᱛᱟᱦᱮᱸᱫ᱾ ᱟᱫᱚ ᱮ ᱪᱮᱛᱟᱱ ᱨᱮ ᱵᱟᱨᱭᱟ ᱫᱮᱨᱮᱧ ᱞᱮᱠᱟ ᱴᱩᱰᱟᱹᱜ ᱢᱮᱱᱟᱜᱼᱟ᱾ ᱥᱯᱮᱱᱤᱥ ᱞᱮᱠᱟ ᱫᱚ ᱞᱟᱹᱜᱤᱫ ᱫᱚ ᱤᱭᱩ ᱪᱮᱛᱟᱱ, ᱮᱱ ᱪᱮᱛᱟᱱ ᱨᱮ ᱚᱱᱟ ᱟᱵᱚᱣᱟᱜ ᱢᱩ ᱟᱲᱟᱝ ᱞᱮᱠᱟ ᱢᱮᱱᱟᱜᱼᱟ᱾ ᱦᱮᱸ, ᱮᱠᱮᱱ ᱚᱱᱠᱟ ᱠᱟᱛᱮ ᱜᱮ ᱟᱠᱚᱣᱟᱜ ᱞᱮᱝᱜᱩᱭᱮᱡᱽ ᱞᱤᱴᱟᱨᱮᱪᱟᱨ ᱠᱚ ᱦᱟᱨᱟ ᱵᱩᱨᱩ ᱠᱟᱫᱟ᱾ ᱚᱱᱠᱟᱜᱮ ᱱᱚᱣᱟ ᱨᱳᱢᱟᱱ ᱟᱠᱷᱚᱨ ᱛᱮ ᱟᱵᱚᱣᱟᱜ ᱥᱚᱱᱮᱨᱚ ᱜᱚ ᱟᱲᱟᱝ ᱥᱟᱱᱛᱟᱞᱤ ᱞᱮᱝᱜᱩᱭᱮᱡᱽ ᱯᱟᱹᱨᱥᱤ ᱥᱮ ᱞᱤᱴᱟᱨᱮᱪᱟᱨ ᱥᱟᱶᱦᱮᱫ ᱠᱚ ᱥᱟᱱᱟᱢ ᱫᱷᱟᱹᱨᱛᱤ ᱨᱮᱱ ᱤᱱᱴᱮᱞᱮᱠᱴ ᱠᱚ ᱴᱷᱮᱱ ᱦᱟᱨᱟ ᱵᱩᱨᱩ ᱟᱠᱟᱱᱟ, ᱨᱟᱹᱠᱷᱤ ᱡᱚᱜᱟᱣ ᱟᱠᱟᱫᱼᱟ᱾ ᱡᱮᱢᱚᱱ ᱱᱚᱨᱣᱮ ᱨᱮ ᱢᱮᱱᱟᱜᱼᱟ, ᱚᱸᱰᱮ ᱥᱟᱱᱟᱢ ᱫᱷᱟᱹᱨᱛᱤ ᱨᱮᱱ ᱤᱱᱴᱮᱞᱮᱠᱪᱩᱣᱟᱞᱥ ᱠᱚ ᱡᱟᱦᱟᱸᱭ ᱤᱱᱴᱟᱨᱮᱥᱴᱮᱰ ᱠᱚ ᱥᱟᱱᱛᱟᱞ ᱠᱚ ᱪᱮᱛᱟᱱ ᱥᱮ ᱥᱟᱱᱛᱟᱞᱤ ᱪᱮᱛᱟᱱ ᱠᱚ ᱪᱟᱨᱪᱟᱭᱮᱫᱟ᱾ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ ᱨᱮ ᱥᱟᱱᱟᱢ ᱨᱟᱹᱠᱷᱤ ᱡᱚᱜᱟᱣ ᱢᱮᱱᱟᱜᱼᱟ, ᱚᱱᱟᱛᱮ ᱥᱟᱱᱟᱢ ᱫᱷᱟᱹᱨᱛᱤ ᱨᱮ ᱯᱟᱥᱱᱟᱣ ᱟᱠᱟᱱᱟ᱾ ᱩᱱᱠᱩ ᱯᱟᱲᱦᱟᱣ ᱠᱟᱛᱮ ᱠᱚ ᱧᱮᱞ ᱮᱫᱟ ᱟᱯᱮᱭᱟᱜ ᱞᱮᱝᱜᱩᱭᱮᱡᱽ ᱫᱚ ᱛᱤᱱᱟᱹᱜ ᱨᱤᱪ, ᱛᱤᱱᱟᱹᱜ ᱠᱤᱥᱟᱹᱬ ᱛᱟᱯᱮᱭᱟ᱾ ᱨᱳᱢᱟᱱ ᱦᱚᱨᱚᱯ ᱛᱮ ᱥᱟᱱᱛᱟᱞᱤ ᱪᱮᱫ ᱠᱟᱛᱮ ᱱᱤᱡᱮᱨᱟᱜ ᱪᱮᱫ ᱯᱷᱟᱭᱫᱟ? ᱪᱮᱫ ᱯᱷᱟᱭᱫᱟ ᱛᱟᱵᱚᱱ? ᱨᱳᱢᱟᱱ ᱟᱠᱷᱚᱨ ᱫᱚ ᱰᱚᱠᱴᱚᱨᱥ, ᱤᱧᱡᱤᱱᱤᱭᱟᱨ, ᱥᱟᱭᱮᱱᱴᱤᱥᱴ, ᱚᱯᱷᱤᱥᱟᱨᱥ ᱠᱚᱠᱚ ᱵᱮᱣᱦᱟᱨ ᱮᱫᱟ᱾ ᱤᱧ, ᱟᱢ, ᱟᱵᱚ ᱫᱚ ᱨᱟᱱ ᱢᱮᱰᱤᱥᱤᱱ ᱨᱮᱭᱟᱜ ᱧᱩᱛᱩᱢ ᱵᱚᱱ ᱯᱟᱲᱦᱟᱣ ᱫᱟᱲᱮᱭᱟᱜᱼᱟ ᱡᱩᱫᱤ ᱨᱳᱢᱟᱱ ᱦᱚᱨᱚᱯ ᱵᱚᱱ ᱪᱮᱫ ᱠᱟᱜ ᱠᱷᱟᱡ᱾ ᱢᱚᱴᱚᱨ ᱯᱟᱨᱴᱥ ᱠᱚ ᱨᱮᱭᱟᱜ ᱧᱩᱛᱩᱢ ᱠᱚᱦᱚᱸ ᱵᱚᱱ ᱯᱟᱲᱦᱟᱣ ᱫᱟᱲᱮᱭᱟᱜᱼᱟ᱾ ᱯᱷᱩᱴᱵᱚᱞ, ᱠᱨᱤᱠᱮᱴ, ᱚᱞᱤᱢᱯᱤᱠᱥ ᱨᱮ ᱯᱞᱮᱭᱟᱨᱥ ᱠᱚᱣᱟᱜ ᱧᱩᱛᱩᱢ ᱵᱚᱱ ᱯᱟᱲᱦᱟᱣ ᱫᱟᱲᱮᱭᱟᱜᱼᱟ᱾ ᱚᱱᱟ ᱫᱚ ᱡᱟᱦᱟᱸ ᱫᱤᱥᱚᱢ ᱨᱮᱜᱮ, ᱡᱟᱦᱟᱸ ᱚᱞᱤᱢᱯᱤᱠ ᱦᱩᱭᱮᱱ ᱛᱷᱚᱲᱟ ᱫᱤᱱ ᱞᱟᱦᱟ, ᱚᱸᱰᱮ ᱦᱚᱸ ᱥᱮ ᱡᱟᱦᱟᱸ ᱨᱮᱜᱮ ᱦᱩᱭᱩᱜ ᱠᱟᱱ, ᱚᱱᱟ ᱫᱮᱭᱟ ᱨᱮ ᱚᱱᱟ ᱧᱩᱛᱩᱢ ᱫᱚ ᱛᱟᱦᱮᱱ ᱛᱟᱠᱚᱣᱟ᱾ ᱟᱫᱚ ᱦᱚᱸᱜᱼᱚᱭ ᱡᱮᱢᱚᱱ ᱱᱮᱢᱟᱨ, ᱡᱟᱦᱟᱸᱭ ᱨᱳᱢᱟᱱ ᱦᱚᱨᱚᱯ ᱠᱚ ᱵᱟᱰᱟᱭᱟ, ᱱᱚᱣᱟ ᱠᱚ ᱯᱟᱲᱦᱟᱣ ᱫᱟᱲᱮᱭᱟᱜᱼᱟ᱾ ᱨᱳᱱᱟᱞᱰᱳ ᱵᱟᱠᱚ ᱯᱟᱲᱦᱟᱣ ᱫᱟᱲᱮᱭᱟᱜᱼᱟ, ᱢᱮᱱᱠᱷᱟᱱ ᱨᱳᱱᱟᱞᱫᱳ, ᱦᱮᱸ, ᱚᱸᱰᱮ ᱢᱮᱥᱤ, ᱚᱱᱟ ᱠᱚ ᱯᱟᱲᱦᱟᱣ ᱫᱟᱲᱮᱭᱟᱜᱼᱟ᱾ ᱱᱚᱜᱼᱚᱭ ᱵᱟᱭᱪᱩᱝ, ᱚᱱᱟ ᱵᱟᱭᱪᱩᱝ ᱵᱟᱝ ᱠᱟᱛᱮ ᱵᱷᱟᱭᱪᱩᱝ ᱵᱷᱩᱴᱤᱭᱟ ᱠᱚ ᱯᱟᱲᱦᱟᱣ, ᱵᱷᱩᱛᱤᱭᱟ᱾ ᱟᱫᱚ ᱢᱚᱴᱟᱢᱩᱴᱤ ᱮᱠᱫᱚᱢ ᱠᱚ ᱯᱟᱲᱦᱟᱣ, ᱚᱱᱟ ᱢᱮᱥᱤ, ᱚᱱᱟ ᱫᱚ ᱯᱩᱨᱟᱹ ᱥᱟᱱᱛᱟᱲᱤ ᱛᱮ ᱦᱤᱡᱩᱜ ᱠᱟᱱᱟ᱾ ᱵᱤᱨᱟᱴ, ᱥᱟᱦᱟᱨ, ᱦᱮᱸ᱾ ᱚᱱᱟ ᱛᱟᱭᱚᱢ ᱨᱮᱞᱣᱮ ᱥᱴᱮᱥᱚᱱ ᱨᱮᱭᱟᱜ ᱧᱩᱛᱩᱢ ᱵᱚᱱ ᱯᱟᱲᱦᱟᱣ ᱫᱟᱲᱮᱭᱟᱜᱼᱟ, ᱮᱱᱛᱮ ᱮᱴᱟᱜ ᱟᱠᱷᱚᱨ ᱛᱮ ᱚᱞ ᱛᱟᱦᱮᱱ ᱨᱮᱦᱚᱸ ᱨᱳᱢᱟᱱ ᱦᱚᱨᱚᱯ ᱛᱮᱫᱚ ᱚᱞ ᱛᱟᱦᱮᱱ ᱜᱮᱭᱟ᱾ ᱡᱮᱢᱚᱱ ᱚᱸᱰᱮᱧ ᱛᱷᱚᱲᱟᱧ ᱤᱭᱟᱹᱭᱫᱟ, ᱱᱚᱜᱼᱚᱭ ᱠᱳᱴᱴᱟᱭᱟᱢ, ᱚᱱᱟ ᱦᱤᱱᱫᱤ ᱛᱮᱦᱚᱸ ᱢᱮᱱᱟᱜᱼᱟ, ᱢᱮᱱᱠᱷᱟᱱ ᱱᱚᱰᱮ ᱠᱳᱴᱴᱟᱭᱟᱢ ᱦᱟᱱᱟ ᱟᱠᱚᱣᱟᱜ ᱞᱮᱝᱜᱩᱭᱮᱡᱽ ᱢᱟᱞᱟᱭᱟᱞᱟᱢ ᱛᱮ ᱡᱟᱹᱱᱤᱡ ᱚᱞ ᱢᱮᱱᱟᱜᱼᱟ, ᱱᱚᱣᱟ ᱫᱚ ᱵᱟᱵᱚᱱ ᱵᱩᱡᱷᱟᱹᱣ ᱮᱫᱟ᱾ ᱚᱱᱟ ᱡᱟᱦᱟᱸᱭ ᱦᱤᱱᱫᱤ ᱢᱤᱰᱤᱭᱟᱢ ᱥᱮ ᱦᱤᱱᱫᱤ ᱵᱚᱱ ᱵᱟᱰᱟᱭᱟ, ᱫᱮᱵᱽᱱᱟᱜᱚᱨᱤ, ᱩᱱᱠᱩ ᱠᱚ ᱯᱟᱲᱦᱟᱣ ᱫᱟᱲᱮᱭᱟᱜᱼᱟ᱾ ᱢᱮᱱᱠᱷᱟᱱ ᱦᱚᱸᱜᱼᱚ ᱱᱟ ᱫᱚ ᱛᱟᱦᱮᱱ ᱜᱮᱭᱟ, ᱠᱳᱴᱴᱟᱭᱟᱢ, ᱠᱳᱛᱛᱟᱭᱟᱢ, ᱴᱚ ᱵᱟᱹᱱᱩᱜᱼᱟ, ᱢᱮᱱᱠᱷᱟᱱ ᱠᱳᱛᱛᱟᱭᱟᱢ ᱫᱚᱢ ᱯᱟᱲᱦᱟᱣ ᱫᱟᱲᱮ ᱜᱮᱭᱟ᱾ ᱦᱚᱸᱜᱼᱚᱭ ᱵᱟᱱᱟᱨᱟᱥ, ᱵᱟᱱᱟᱨᱚᱥ ᱠᱟᱱᱟ, ᱚᱸᱰᱮ ᱵᱟᱱᱟᱨᱟᱥ ᱵᱚᱱ ᱯᱟᱲᱦᱟᱣ ᱫᱟᱲᱮᱭᱟᱜᱼᱟ᱾ ᱚᱸᱰᱮ ᱟᱵᱚ ᱵᱮᱱᱰᱮᱞ ᱥᱩᱨ ᱨᱮ ᱦᱟᱣᱲᱟ ᱛᱟᱭᱚᱢ ᱜᱮ ᱚᱱᱟ ᱵᱟᱞᱤ ᱥᱴᱮᱥᱚᱱ ᱢᱮᱱᱟᱜᱼᱟ, ᱚᱱᱟ ᱵᱟᱞᱤ, ᱦᱮᱸ, ᱵᱟᱝᱞᱟ ᱛᱮ, ᱦᱤᱱᱫᱤ ᱛᱮ, ᱚᱱᱟ ᱫᱚ ᱛᱟᱦᱮᱱ ᱜᱮᱭᱟ ᱵᱚᱞᱮ᱾ ᱚᱱᱮ ᱚᱱᱟ ᱜᱮ ᱟᱵᱚᱣᱟᱜ ᱮᱰᱵᱷᱟᱱᱴᱮᱡᱽ ᱫᱚ᱾ ᱚᱱᱟ ᱵᱚᱨᱫᱷᱚᱢᱟᱱ ᱡᱚᱝᱥᱚᱱ, ᱚᱱᱟ ᱵᱟᱨᱫᱷᱟᱢᱟᱱ, ᱚᱱᱟ ᱫᱚ ᱟᱠᱚ ᱤᱝᱞᱤᱥ ᱤᱭᱟᱹ ᱛᱮᱠᱚ ᱚᱞ ᱠᱟᱫᱟ, ᱢᱮᱱᱠᱷᱟᱱ ᱵᱟᱨᱫᱷᱟᱢᱟᱱ ᱱᱚᱜᱼᱚ ᱱᱟ ᱯᱟᱲᱦᱟᱣ ᱫᱟᱲᱮ ᱨᱮᱦᱚᱸ ᱟᱹᱰᱤ ᱢᱟᱨᱟᱝ ᱟᱵᱚᱣᱟᱜ ᱮᱰᱵᱷᱟᱱᱴᱮᱡᱽ᱾ ᱫᱤᱥᱚᱢ ᱨᱮᱭᱟᱜ ᱧᱩᱛᱩᱢ ᱱᱮᱯᱟᱞ, ᱵᱟᱝᱞᱟᱫᱮᱥ, ᱥᱨᱤᱞᱚᱝᱠᱟ ᱮᱢᱟᱱ ᱵᱚᱱ ᱯᱟᱲᱦᱟᱣ ᱫᱟᱲᱮᱭᱟᱜᱼᱟ᱾ ᱚᱱᱟ ᱤᱭᱟᱹᱨᱮ, ᱱᱚᱣᱟ ᱟᱵᱚᱣᱟᱜ ᱡᱟᱦᱟᱱ ᱢᱮᱯ ᱨᱮᱜᱮ ᱥᱮ ᱜᱩᱜᱩᱞ ᱠᱚᱨᱮ ᱡᱟᱦᱟᱸᱭ ᱱᱚᱣᱟ ᱠᱚ ᱵᱟᱰᱟᱭᱟ, ᱡᱚᱛᱚ ᱠᱚ ᱯᱟᱲᱦᱟᱣ ᱫᱟᱲᱮᱭᱟᱜᱼᱟ᱾ ᱟᱨ ᱱᱤᱛᱚᱜ ᱟᱨ 3-4 ᱢᱤᱱᱤᱴ ᱴᱟᱭᱤᱢ ᱢᱮᱱᱟᱜᱼᱟ᱾ ᱛᱟᱦᱞᱮ ᱟᱵᱚᱣᱟᱜ ᱱᱚᱣᱟ ᱨᱳᱢᱟᱱ ᱦᱚᱨᱚᱯ ᱪᱮᱫ ᱠᱟᱛᱮ, ᱪᱮᱫ ᱛᱟᱵᱚᱱ ᱫᱟᱭᱤᱠ, ᱪᱮᱫ ᱛᱟᱵᱚᱱ ᱨᱮᱥᱯᱚᱱᱥᱤᱵᱤᱞᱤᱴᱤ? ᱟᱵᱚᱨᱮᱱ ᱥᱮᱠᱨᱮᱴᱟᱨᱤ ᱥᱟᱦᱮᱵᱽ ᱡᱟᱣ ᱠᱞᱟᱥ ᱮᱦᱚᱵ ᱢᱟᱲᱟᱝ ᱨᱮᱜᱮᱭ ᱞᱟᱹᱭᱟ ᱡᱮ ᱟᱹᱰᱤ ᱥᱮᱫᱟᱭ ᱠᱷᱚᱱ ᱚᱞ ᱟᱹᱜᱩ ᱟᱠᱟᱱ ᱠᱤᱛᱟᱹᱵ ᱵᱚᱱ ᱯᱟᱲᱦᱟᱣᱟ᱾ ᱦᱮᱸ, ᱟᱫᱚ ᱚᱞ ᱟᱹᱜᱩ ᱟᱠᱟᱱ ᱠᱤᱛᱟᱹᱵ ᱪᱮᱫ ᱠᱚ ᱢᱮᱱᱟᱜᱼᱟ, ᱚᱱᱟ ᱦᱚᱸ ᱯᱟᱥᱮᱡ ᱟᱭᱢᱟ ᱦᱚᱲ ᱜᱮ ᱵᱟᱵᱚᱱ ᱵᱟᱰᱟᱭᱟ᱾ ᱦᱮᱸ, ᱡᱮᱢᱚᱱ A Grammar for the Santal Language, 1873 ᱥᱟᱞ ᱨᱮ ᱱᱚᱣᱟ ᱫᱚ ᱚᱱᱟ L.O. Scawthorn ᱦᱩᱭᱩᱜᱼᱟ, ᱚᱱᱟ ᱱᱚᱰᱮ ᱫᱚ, ᱦᱮᱸ, ᱥᱠᱚᱴᱥᱯᱷᱳᱨᱰ, ᱩᱱᱤ ᱚᱞ ᱞᱮᱫᱟ ᱯᱟᱹᱦᱤᱞ 1873 ᱥᱟᱞᱮ Grammar for the Santal Language᱾ ᱚᱱᱟ ᱛᱟᱭᱚᱢ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ, ᱢᱟᱨᱮ ᱦᱟᱯᱲᱟᱢ ᱠᱚᱣᱟᱜ ᱠᱟᱛᱷᱟ, ᱱᱚᱣᱟ ᱫᱚ ᱱᱟᱣᱟ ᱤᱭᱟᱹ ᱠᱟᱱᱟ, ᱮᱰᱤᱥᱚᱱ ᱠᱟᱱᱟ᱾ ᱞᱟᱦᱟ ᱛᱮᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱛᱟᱦᱮᱸ ᱠᱟᱱᱟ᱾ ᱱᱤᱛᱚᱜ ᱱᱚᱣᱟ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ, The Traditions and Institution of the Santals, ᱠᱚᱞᱭᱟᱱ ᱜᱩᱨᱩ ᱦᱚᱛᱮᱛᱮ ᱞᱟᱹᱭᱟ ᱟᱨ ᱮᱞᱳᱭᱥᱤᱭᱟᱥ ᱯᱷᱟᱰ ᱠᱨᱟᱯ ᱥᱟᱦᱮᱵ ᱠᱚ ᱢᱮᱛᱟᱭ, ᱩᱱᱤ ᱦᱚᱛᱮᱛᱮ ᱚᱞᱟ, 1887 ᱥᱟᱞ ᱨᱮ ᱚᱞ ᱞᱮᱱᱟ᱾ ᱦᱚᱸᱜᱼᱚ ᱱᱟ ᱠᱤᱛᱟᱹᱵ ᱠᱚᱵᱚᱱ ᱯᱟᱲᱦᱟᱣᱟ, ᱡᱚᱛᱚ ᱟᱵᱚᱣᱟᱜ ᱥᱟᱱᱛᱟᱞ ᱨᱮᱭᱟᱜ ᱱᱟᱜᱟᱢ, ᱮᱠᱫᱚᱢ ᱟᱵᱚᱣᱟᱜ ᱤᱭᱟᱹ, ᱡᱟᱹᱛ ᱨᱮᱭᱟᱜ ᱤᱛᱤᱦᱟᱥ ᱥᱟᱱᱟᱢ ᱵᱚᱱ ᱵᱟᱰᱟᱭ ᱫᱟᱲᱮᱭᱟᱜᱼᱟ᱾ ᱪᱮᱫ ᱞᱮᱠᱟ ᱠᱚ ᱤᱭᱟᱹ ᱫᱮᱵᱟ ᱥᱮᱵᱟ ᱪᱮᱫ ᱞᱮᱠᱟ ᱠᱚ ᱤᱭᱟᱹᱭᱮᱫ ᱛᱟᱦᱮᱸᱫ, ᱟᱵᱚᱣᱟᱜ ᱡᱤᱭᱚᱱ ᱡᱟᱛᱨᱟ ᱪᱮᱫ ᱞᱮᱠᱟ ᱛᱟᱦᱮᱸ ᱠᱟᱱᱟ, ᱥᱟᱱᱟᱢ ᱱᱚᱣᱟ ᱨᱮ ᱚᱞ ᱢᱮᱱᱟᱜᱼᱟ᱾ ᱵᱟᱝ ᱛᱟᱦᱮᱱ ᱠᱷᱟᱡ ᱵᱚᱱ ᱯᱟᱲᱦᱟᱣᱟ, ᱢᱟᱸᱜᱟᱣ ᱟᱵᱚᱱ ᱱᱚᱣᱟ ᱠᱤᱛᱟᱹᱵ ᱠᱚ᱾ A Santal Dictionary in five volume, ᱢᱚᱬᱮ ᱜᱚᱴᱮᱡ ᱵᱷᱚᱞᱤᱭᱩᱢ ᱨᱮ ᱢᱮᱱᱟᱜᱼᱟ᱾ ᱨᱮᱵᱷᱟᱨᱮᱱᱰ ᱯᱤ ᱳ ᱵᱩᱰᱤᱝ ᱮ ᱚᱞ ᱟᱠᱟᱫᱟ᱾ ᱮᱠᱫᱚᱢ ᱧᱮᱞ ᱞᱮᱠᱷᱟᱡ ᱨᱟᱹᱥᱠᱟᱹ ᱜᱮᱢ ᱟᱹᱭᱠᱟᱹᱣᱟ᱾ ᱮᱢᱚᱱ ᱚᱱᱟ ᱫᱚ ᱥᱟᱱᱛᱟᱞᱤ ᱰᱤᱠᱥᱱᱟᱨᱤ ᱢᱚᱛᱚ ᱫᱚ ᱵᱟᱝ, ᱱᱚᱣᱟ ᱮᱱᱥᱟᱭᱠᱞᱳᱯᱤᱰᱤᱭᱟ ᱞᱮᱠᱟ ᱢᱮᱱᱟᱜᱼᱟ᱾ ᱢᱤᱫ ᱫᱤᱱᱤᱧ ᱧᱮᱞᱮᱫ ᱛᱟᱦᱮᱸᱫ ᱚᱱᱟ ᱯᱷᱟᱝᱠᱟ ᱯᱷᱟᱭᱟᱨ, ᱚᱱᱟ ᱥᱟᱱᱛᱟᱞᱤ ᱣᱟᱨᱰ ᱠᱟᱱᱟ, ᱤᱭᱟᱹ ᱠᱟᱛᱷᱟ ᱠᱟᱱᱟ, ᱚᱱᱟ ᱨᱮᱭᱟᱜ ᱢᱟᱱᱮ ᱪᱮᱫ? ᱱᱚᱣᱟ ᱨᱤᱧ ᱚᱞ ᱠᱮᱫᱟ, ᱟᱹᱰᱤ ᱢᱚᱡᱽ ᱚᱞ ᱢᱮᱱᱟᱜᱼᱟ᱾ ᱚᱱᱟ ᱨᱮᱭᱟᱜ ᱢᱟᱱᱮ ᱪᱮᱫ ᱞᱮᱠᱟᱢ ᱵᱮᱵᱚᱦᱟᱨᱟ, ᱚᱠᱟᱨᱮᱢ ᱵᱮᱵᱚᱦᱟᱨᱟ, ᱟᱨ ᱤᱝᱞᱤᱥ ᱛᱮ ᱚᱱᱟ ᱨᱮᱭᱟᱜ ᱤᱭᱟᱹ ᱦᱚᱸ ᱢᱮᱱᱟᱜᱼᱟ, ᱴᱨᱟᱱᱥᱞᱮᱥᱚᱱ ᱦᱚᱸ ᱢᱮᱱᱟᱜᱼᱟ᱾ ᱚᱱᱟᱛᱮ ᱟᱹᱰᱤ ᱢᱚᱡᱽ ᱮᱢ ᱟᱹᱭᱠᱟᱹᱣᱟ, ᱨᱟᱹᱥᱠᱟᱹ ᱜᱮᱢ ᱟᱹᱭᱠᱟᱹᱣᱟ᱾ ᱟᱫᱚ ᱱᱚᱣᱟ ᱠᱚᱵᱚᱱ ᱯᱟᱲᱦᱟᱜᱼᱟ, ᱦᱚᱸᱜᱼᱚ ᱱᱟ ᱵᱚᱱ ᱯᱟᱲᱦᱟᱣᱟ, Studies in Santal Medicine and Connected Folklore, Santal medicine, ᱨᱮᱦᱮᱫ ᱨᱟᱱ, ᱦᱮᱸ, ᱦᱟᱱᱮ ᱪᱷᱟᱹᱭᱞᱟᱹᱜ ᱨᱟᱱ ᱟᱨ ᱥᱟᱠᱟᱢ, ᱪᱮᱫ ᱠᱚ ᱨᱮᱭᱟᱜ ᱨᱟᱱ, ᱚᱱᱮ ᱚᱱᱟ ᱯᱤ ᱳ ᱵᱳᱰᱤᱝ ᱮ ᱱᱟᱹᱛᱷᱤ ᱫᱚᱦᱚ ᱠᱟᱫᱟ ᱦᱚᱸᱜᱼᱚ ᱱᱟ ᱠᱤᱛᱟᱹᱵ ᱨᱮ᱾ ᱟᱫᱚ ᱵᱤᱥᱮᱥ ᱠᱟᱭᱛᱮ ᱰᱟᱠᱛᱟᱨ ᱥᱟᱦᱮᱵ ᱠᱚ ᱡᱟᱦᱟᱸᱭ ᱠᱚ ᱢᱮᱱᱟᱜ ᱵᱚᱱᱟ, ᱢᱮᱱᱟᱜ ᱠᱚᱣᱟ, ᱦᱮᱸ, ᱚᱱᱟ Studies in Santal Medicine, Connected Folklore, ᱥᱮ ᱡᱚᱛᱚ ᱠᱚᱵᱚᱱ ᱯᱟᱲᱦᱟᱣ ᱢᱟ, ᱛᱤᱱᱟᱹᱜ ᱢᱚᱡᱽ, ᱟᱹᱰᱤ ᱨᱟᱹᱥᱠᱟᱹ ᱵᱚᱱ ᱟᱹᱭᱠᱟᱹᱣᱟ᱾ ᱟᱨᱦᱚᱸ ᱟᱭᱢᱟ ᱢᱚᱡᱽ ᱢᱚᱡᱽ ᱠᱤᱛᱟᱹᱵ ᱠᱚ ᱢᱮᱱᱟᱜᱼᱟ, ᱱᱮ ᱦᱟᱹᱞᱤ ᱚᱞ ᱟᱠᱟᱱ, ᱚᱞᱚᱜᱚᱜ ᱠᱟᱱ ᱠᱤᱛᱟᱹᱵ ᱠᱚᱵᱚᱱ ᱯᱟᱲᱦᱟᱣᱟ᱾ ᱚᱱᱟ ᱥᱟᱱᱛᱟᱞᱤ ᱵᱮᱠᱟᱨᱚᱱ ᱯᱟᱨᱴ 1, ᱯᱟᱨᱴ 2, ᱦᱮᱸ, 2019 ᱟᱨ 2020 ᱨᱮ ᱚᱞ ᱠᱟᱱᱟ, ᱟᱞᱟᱠᱡᱟᱹᱲᱤ ᱢᱩᱨᱢᱩ, ᱨᱚᱜᱷᱩᱱᱟᱛᱷ ᱢᱩᱨᱢᱩ, ᱨᱚᱜᱷᱩᱱᱟᱛᱷ ᱦᱟᱸᱥᱫᱟ, ᱟᱞᱟᱠᱡᱟᱹᱲᱤ ᱢᱩᱨᱢᱩ ᱟᱹᱰᱤ ᱟᱸᱴ ᱯᱟᱲᱦᱟᱣ ᱠᱟᱛᱮ, ᱦᱟᱱᱟ ᱱᱚᱣᱟ ᱪᱟᱨᱪᱟ ᱠᱟᱛᱮ ᱡᱚᱛᱚ ᱦᱤᱱᱫᱤ ᱵᱮᱠᱚᱨᱚᱱ, ᱵᱟᱝᱞᱟ ᱵᱮᱠᱚᱨᱚᱱ ᱠᱤᱛᱟᱹᱵ, ᱥᱟᱱᱟᱢ ᱤᱝᱞᱤᱥ ᱤᱭᱟᱹ ᱠᱚ, ᱜᱨᱟᱢᱟᱨ ᱠᱤᱛᱟᱹᱵ ᱠᱚ ᱮᱠᱫᱚᱢ ᱠᱷᱚᱸᱫᱽᱨᱚᱸᱫᱽ ᱠᱟᱛᱮ ᱟᱹᱰᱤ ᱢᱚᱡᱽ ᱠᱤᱱ ᱚᱞ ᱟᱠᱟᱫᱟ᱾ ᱟᱫᱚ ᱱᱚᱣᱟ ᱠᱚᱵᱚᱱ ᱯᱟᱲᱦᱟᱣᱟ, ᱤᱱᱟᱹᱠᱷᱟᱡ ᱱᱤᱯᱷᱩᱴ ᱥᱟᱱᱛᱟᱞᱤ ᱵᱚᱱ ᱪᱮᱫ ᱫᱟᱲᱮᱭᱟᱜᱼᱟ ᱵᱚᱱ, ᱯᱟᱥᱱᱟᱣ ᱫᱟᱲᱮᱭᱟᱜᱼᱟ᱾ ᱥᱟᱱᱛᱟᱞᱤ ᱵᱮᱠᱚᱨᱚᱱ ᱯᱟᱨᱴ 1, ᱯᱟᱨᱴ 2, ᱥᱟᱱᱛᱟᱞᱤ ᱰᱨᱟᱢᱟ ᱠᱤᱛᱟᱹᱵ, ᱥᱟᱱᱛᱟᱞᱤ ᱣᱤᱛᱷ ᱤᱝᱞᱤᱥ ᱵᱷᱟᱨᱥᱚᱱ, ᱵᱩᱠᱟᱹ ᱛᱚᱯᱟ ᱩᱭᱦᱟᱹᱨ, ᱯᱩᱨᱩᱪᱷᱩᱱ, 2014-16 ᱥᱟᱞ ᱨᱮ ᱤᱱᱳᱥᱮᱱᱴ ᱥᱚᱨᱮᱱᱮ ᱚᱞ ᱠᱟᱫᱟ᱾ ᱱᱚᱣᱟ ᱫᱚ ᱢᱤᱫ ᱥᱟᱨᱮ ᱥᱟᱱᱛᱟᱞᱤ, ᱢᱤᱫ ᱥᱟᱨᱮ ᱤᱝᱞᱤᱥ᱾ ᱥᱟᱱᱛᱟᱞᱤᱢ ᱯᱟᱲᱦᱟᱣ ᱠᱷᱟᱡ ᱤᱝᱞᱤᱥ ᱮᱢ ᱪᱮᱫᱟ, ᱟᱨ ᱡᱟᱦᱟᱸᱭ ᱤᱝᱞᱤᱥ ᱠᱚ ᱵᱟᱰᱟᱭᱟ, ᱥᱟᱱᱛᱟᱞᱤ ᱵᱟᱠᱚ ᱵᱟᱰᱟᱭᱟ, ᱩᱱᱠᱩ ᱤᱝᱞᱤᱥ ᱠᱚ ᱪᱮᱫᱟ, ᱥᱟᱱᱛᱟᱞᱤ, ᱢᱟᱱᱮ ᱵᱷᱟᱭᱤᱥ ᱵᱷᱟᱨᱥᱟ᱾ ᱟᱹᱰᱤ ᱢᱚᱡᱽ ᱠᱤᱛᱟᱹᱵ ᱠᱟᱱᱟ᱾ ᱟᱨ ᱦᱚᱯᱚᱱ ᱮᱨᱟ ᱟᱨ ᱢᱤᱫᱴᱮᱡ ᱢᱮᱱᱟᱜᱼᱟ ᱠᱤᱛᱟᱹᱵ, ᱚᱱᱟ ᱦᱚᱸᱵᱚᱱ ᱯᱟᱲᱦᱟᱣ ᱢᱟ, ᱦᱮᱸ᱾ ᱟᱫᱚ ᱚᱱᱟ ᱛᱟᱭᱚᱢ ᱥᱟᱱᱛᱟᱞ ᱯᱟᱨᱜᱟᱱᱟ ᱦᱳ ᱥᱳᱱᱟ ᱫᱤᱥᱚᱢ, ᱯᱚᱝᱠᱚᱡᱽ ᱠᱤᱥᱠᱩᱭ ᱚᱞ ᱠᱟᱫᱟ᱾ ᱥᱟᱱᱛᱟᱞᱤ ᱚᱱᱚᱞ ᱥᱟᱠᱟᱢ ᱠᱚ ᱨᱮᱭᱟᱜ ᱤᱛᱤᱦᱟᱥ, 2016 ᱨᱮ ᱜᱟᱵᱨᱤᱭᱮᱞ ᱥᱚᱨᱮᱱᱮ ᱚᱞ ᱠᱟᱫᱟ᱾ ᱱᱚᱣᱟ ᱪᱷᱟᱰᱟ ᱟᱭᱢᱟ ᱠᱤᱛᱟᱹᱵ ᱢᱮᱱᱟᱜᱼᱟ, ᱚᱱᱟ ᱯᱮᱭᱟ ᱯᱩᱱᱭᱟᱹ ᱢᱚᱬᱮ ᱜᱚᱴᱮᱡ ᱜᱮ ᱱᱚᱰᱮᱧ ᱩᱫᱟᱦᱚᱨᱚᱱ ᱞᱮᱠᱟᱧ ᱤᱭᱟᱹ ᱟᱠᱟᱫ ᱵᱚᱱᱟ᱾ ᱦᱮᱸ, ᱱᱚᱜᱼᱚᱭ ᱛᱷᱚᱲᱟ ᱥᱟᱱᱛᱟᱞᱤ ᱵᱮᱠᱚᱨᱚᱱ ᱯᱟᱨᱴ 1 ᱱᱚᱜᱼᱚ ᱱᱚᱝᱠᱟ ᱧᱮᱞᱚᱜᱚᱜᱼᱟ᱾ Part 1, based on P. O. Wooding's materials for a Santali grammar. Alexander Murmu, Raghunath ᱦᱟᱸᱥᱫᱟ ᱠᱤᱱ ᱚᱞ ᱠᱟᱫᱟ᱾ ᱚᱱᱟ ᱥᱟᱱᱛᱟᱞᱤ English dictionary, A. Campbell, Santali English, English ᱠᱷᱚᱡ ᱥᱟᱱᱛᱟᱞᱤ᱾ ᱦᱮᱸ, ᱟᱭᱢᱟ ᱠᱤᱪᱷᱩ ᱵᱚᱱ ᱵᱟᱰᱟᱭ ᱫᱟᱲᱮᱭᱟᱜᱼᱟ᱾ ᱮᱠᱮᱱ ᱟᱵᱚ ᱫᱚ ᱫᱩᱞᱟᱹᱲ, ᱤᱱᱴᱟᱨᱮᱥᱴ ᱛᱟᱦᱮᱸ ᱡᱟᱹᱨᱩᱲ ᱛᱟᱵᱚᱱᱟ ᱥᱟᱱᱛᱟᱞ ᱟᱨ ᱥᱟᱱᱛᱟᱞᱤ ᱪᱮᱛᱟᱱ ᱨᱮ, ᱛᱚᱵᱮ ᱠᱷᱟᱡ ᱜᱮ ᱱᱚᱣᱟ ᱠᱚᱵᱚᱱ ᱯᱟᱲᱦᱟᱣᱟ ᱟᱨ ᱨᱟᱹᱥᱠᱟᱹ ᱜᱮᱵᱚᱱ ᱟᱹᱭᱠᱟᱹᱣᱟ᱾ ᱦᱚᱸᱜᱼᱚ ᱱᱟ ᱥᱟᱱᱛᱟᱞ ᱰᱤᱠᱥᱱᱟᱨᱤ ᱦᱚᱸ ᱚᱱᱠᱟ ᱧᱮᱞᱚᱜᱚᱜᱼᱟ, ᱡᱟᱦᱟᱸᱭ ᱵᱟᱵᱚᱱ ᱠᱤᱨᱤᱧ ᱠᱟᱜ ᱠᱷᱟᱡ ᱵᱚᱱ ᱠᱤᱨᱤᱧ ᱢᱟ᱾ ᱱᱚᱣᱟ ᱫᱚ ᱦᱟᱱᱮ ᱫᱤᱞᱞᱤ ᱨᱮ ᱧᱟᱢᱚᱜ ᱠᱟᱱᱟ, ᱚᱱᱟ ᱤᱭᱟᱹ ᱛᱮᱦᱚᱸ ᱵᱚᱱ ᱢᱟᱸᱜᱟᱣ ᱫᱟᱲᱮᱭᱟᱜᱼᱟ᱾ ᱚᱱᱟ ᱦᱟᱸᱜ ᱟᱵᱚᱨᱮᱱ ᱡᱳᱥᱮᱯ ᱥᱚᱨᱮᱱ ᱢᱟᱦᱟᱥᱚᱭ ᱢᱮᱱᱟᱭᱟ, ᱩᱱᱤ ᱞᱟᱹᱭ ᱟᱵᱚᱱᱟ ᱪᱮᱫ ᱞᱮᱠᱟ ᱠᱟᱛᱮ ᱚᱠᱟᱨᱮ ᱧᱟᱢᱚᱜᱼᱟ᱾ ᱚᱱᱟ ᱠᱚ ᱱᱮᱦᱟᱞᱤ ᱚᱞ ᱥᱟᱠᱟᱢ ᱩᱪᱷᱟᱹᱱᱚᱜ ᱠᱟᱱ ᱥᱟᱱᱛᱟᱞᱤ ᱯᱚᱛᱨᱤᱠᱟ ᱦᱚᱸᱵᱚᱱ ᱯᱟᱲᱦᱟᱣᱟ, ᱥᱟᱸᱫᱮᱥ, ᱡᱟᱹᱲ ᱟᱲᱟᱝ, ᱪᱤᱛᱨᱤ ᱜᱷᱩᱴᱩ, ᱟᱨᱚ ᱞᱟᱦᱟᱛᱮ ᱚᱞᱚᱜᱚᱜ ᱠᱟᱱ ᱛᱟᱦᱮᱸᱫ ᱡᱩᱜᱽ ᱥᱨᱤᱡᱚᱞ, ᱢᱟᱨᱥᱟᱞ ᱛᱟᱵᱚᱱ ᱵᱚᱱ ᱯᱟᱲᱦᱟᱣᱟ᱾ ᱚᱱᱟ ᱛᱟᱭᱚᱢ ᱱᱟᱣᱟ ᱤᱯᱤᱞ ᱟᱨᱦᱚᱸ ᱩᱰᱩᱠᱚᱜᱼᱟ ᱥᱩᱨ ᱫᱤᱱ ᱜᱮ ᱦᱟᱸᱜ, ᱚᱱᱟ ᱠᱚ᱾ ᱟᱨ ᱵᱤᱥᱮᱥ ᱠᱟᱭᱛᱮ ᱥᱮᱨᱮᱧ ᱯᱩᱛᱷᱤ ᱠᱚ, ᱵᱟᱭᱵᱮᱞ ᱵᱚᱱ ᱯᱟᱲᱦᱟᱣ ᱞᱮᱠᱷᱟᱡ ᱮᱠᱫᱚᱢ ᱥᱟᱱᱛᱟᱞᱤ ᱵᱚᱱ ᱯᱟᱲᱦᱟᱣ ᱫᱟᱲᱮᱭᱟᱜᱼᱟ᱾ ᱚᱱᱟ ᱞᱟᱦᱟ ᱛᱮᱱᱟᱜ ᱵᱟᱭᱵᱮᱞ ᱚᱱᱟ ᱰᱟᱭᱟᱠᱨᱤᱴᱤᱠᱟᱞ ᱢᱟᱨᱠᱥ ᱢᱚᱡᱽ ᱛᱮ ᱵᱟᱝ ᱞᱟᱜᱟᱣ ᱠᱟᱱᱟ, ᱢᱮᱱᱠᱷᱟᱱ ᱯᱟᱲᱦᱟᱣ ᱥᱚᱡᱷᱮᱭᱮᱫ ᱛᱟᱦᱮᱸᱫ ᱵᱚᱱ, ᱚᱱᱮ ᱡᱟᱣᱜᱮ ᱟᱵᱚᱨᱮᱱ ᱥᱮᱠᱨᱮᱴᱟᱨᱤ ᱚᱯᱷᱤᱥ ᱮ ᱞᱟᱹᱭᱟ᱾ ᱦᱮᱸ, ᱟᱫᱚ ᱱᱚᱜᱼᱚ ᱱᱟ ᱠᱚᱜᱮ ᱮᱰᱵᱷᱟᱱᱴᱮᱡᱽ ᱛᱮᱦᱮᱧᱟᱜ ᱠᱞᱟᱥ ᱫᱚ, ᱱᱚᱣᱟ ᱠᱚᱜᱮ ᱤᱧ ᱟᱵᱚ ᱠᱚ ᱥᱟᱢᱟᱝ ᱨᱤᱧ ᱥᱚᱫᱚᱨᱤᱧ ᱢᱮᱱᱮᱫ ᱛᱟᱦᱮᱸᱫ᱾ ᱵᱤᱥᱮᱥ ᱠᱟᱭᱛᱮ ᱥᱮᱨᱮᱧ ᱟᱛᱮᱫ ᱵᱚᱱ ᱪᱮᱫᱟ᱾ ᱟᱨ ᱱᱚᱜᱼᱚ ᱱᱟ ᱛᱷᱚᱲᱟ ᱜᱟᱱ ᱢᱟᱱᱮ ᱵᱚᱞᱮ ᱡᱚᱛᱚ ᱦᱚᱲ ᱴᱷᱮᱱ ᱵᱚᱱ ᱵᱟᱰᱟᱭ ᱧᱟᱢ ᱞᱟᱹᱜᱤᱫ, ᱢᱟᱱᱮ ᱱᱚᱣᱟᱧ ᱟᱥᱚᱜ ᱠᱟᱱ ᱛᱟᱦᱮᱸᱫ, ᱱᱚᱝᱠᱟ ᱵᱚᱱ ᱵᱟᱰᱟᱭ ᱞᱮᱠᱷᱟᱡ ᱯᱟᱥᱮᱡ ᱟᱨᱚ ᱢᱚᱡᱽ ᱟᱵᱚᱣᱟᱜ ᱟᱭᱰᱤᱭᱟ ᱰᱷᱮᱨᱚᱜ ᱛᱟᱵᱚᱱᱟ, ᱯᱟᱲᱦᱟᱣ ᱨᱮᱭᱟᱜ ᱜᱚᱨᱚᱡᱽ ᱥᱮ ᱥᱟᱱᱟ ᱥᱮ ᱢᱤᱫᱴᱮᱱ ᱤᱱᱴᱟᱨᱮᱥᱴ ᱡᱟᱱᱟᱢ ᱟᱵᱚᱱᱟ᱾ ᱦᱮᱸ, ᱟᱫᱚ ᱢᱩᱪᱟᱹᱫ ᱞᱟᱦᱟᱨᱮ ᱱᱚᱰᱮ ᱜᱤᱧ ᱢᱩᱪᱟᱹᱫ ᱫᱟ ᱠᱞᱟᱥ ᱫᱚ᱾ ᱦᱮᱸ, ᱟᱫᱚ ᱢᱩᱪᱟᱹᱫ ᱞᱟᱦᱟᱨᱮ ᱤᱧ ᱫᱚ ᱥᱟᱨᱦᱟᱣ ᱤᱧ ᱮᱢᱟ ᱠᱚ ᱠᱟᱱᱟ, ᱮᱱᱛᱮ ᱱᱚᱣᱟ ᱠᱞᱟᱥ ᱦᱟᱛᱟᱣ ᱞᱟᱹᱜᱤᱫ ᱟᱭᱢᱟ ᱩᱛᱟᱹᱨ ᱜᱚᱲᱚ ᱜᱚᱯᱚᱲᱚᱧ ᱧᱟᱢ ᱠᱟᱫᱟ, ᱥᱟᱯᱳᱨᱴ ᱤᱧ ᱧᱟᱢ ᱠᱟᱫᱟ᱾ ᱵᱤᱥᱮᱥ ᱠᱟᱭᱛᱮ ᱢᱩᱨᱥᱤᱫᱟᱵᱟᱫᱽ, ᱟᱡᱤᱢᱜᱚᱸᱡᱽ ᱨᱮᱱ ᱱᱩᱠᱩ ᱛᱟᱦᱟᱨᱤᱛᱟ ᱥᱟᱝᱥᱠᱨᱤᱛᱤᱠ ᱥᱚᱝᱜᱷᱚ, ᱚᱱᱟ ᱟᱹᱰᱤ ᱢᱚᱡᱽ ᱫᱚᱞ ᱛᱟᱠᱚ, ᱢᱮᱱᱠᱷᱟᱡ ᱫᱚ ᱱᱮᱴᱣᱟᱨᱠ ᱠᱟᱨᱚᱱ ᱛᱮ ᱢᱚᱡᱽ ᱛᱮ ᱩᱱᱠᱩᱣᱟᱜ ᱥᱮᱨᱮᱧ ᱠᱚ ᱵᱟᱝ ᱟᱸᱡᱚᱢ ᱞᱮᱱᱟ᱾ ᱦᱮᱸ, ᱟᱫᱚ ᱚᱱᱟᱛᱮ ᱛᱷᱚᱲᱟ, ᱢᱮᱱᱠᱷᱟᱡ ᱫᱚ ᱚᱱᱠᱟ ᱰᱟᱭᱨᱮᱠᱴ ᱵᱚᱱ ᱥᱮᱨᱮᱧ ᱞᱮᱠᱷᱟᱡ ᱟᱹᱰᱤ ᱢᱚᱡᱽ ᱠᱚ ᱥᱮᱨᱮᱧ ᱫᱟᱲᱮ ᱠᱮᱭᱟ᱾ ᱟᱫᱚ ᱚᱱᱟᱛᱮ ᱟᱭᱢᱟ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱮᱱᱛᱮ ᱡᱚᱠᱷᱚᱱ ᱞᱮ ᱯᱨᱮᱠᱴᱤᱥ ᱞᱮᱫᱟ ᱟᱹᱰᱤ ᱢᱚᱡᱽ ᱟᱸᱡᱚᱢᱚᱜ ᱠᱟᱱ ᱛᱟᱦᱮᱸᱫ, ᱟᱫᱚ ᱛᱮᱦᱮᱧ ᱫᱚ ᱢᱚᱡᱽ ᱛᱮ ᱵᱟᱝ ᱟᱸᱡᱚᱢ ᱞᱮᱱᱟ, ᱚᱱᱟᱜᱮ ᱵᱮᱰ ᱞᱟᱠ ᱛᱟᱵᱚᱱ᱾ ᱟᱫᱚ ᱩᱱᱠᱩ ᱥᱟᱨᱦᱟᱣ ᱤᱧ ᱮᱢᱟ ᱠᱚ ᱠᱟᱱᱟ ᱢᱤᱢᱤᱫᱴᱮᱡ ᱠᱚ, ᱥᱤᱱᱛᱷᱮᱥᱟᱭᱡᱟᱨ ᱨᱮ ᱜᱚᱲᱚ ᱞᱮᱱ ᱢᱟᱱᱩᱭᱮᱞ ᱥᱚᱨᱮᱱ, ᱥᱮᱨᱮᱧ ᱠᱟᱹᱨᱤᱜᱚᱞ ᱯᱟᱹᱞᱩᱥ ᱦᱟᱸᱥᱫᱟ, ᱛᱩᱢᱫᱟᱜ ᱨᱩ ᱨᱮᱱ ᱜᱚᱲᱚ ᱞᱮᱱ ᱰᱮᱵᱷᱤᱰ ᱵᱟᱥᱠᱮ, ᱴᱟᱢᱟᱠ ᱨᱩ ᱨᱮ ᱜᱚᱲᱚ ᱞᱮᱱ ᱢᱟᱱᱚᱛᱟᱱ ᱵᱟᱯᱤ ᱴᱩᱰᱩ, ᱚᱠᱴᱳᱯᱚᱰ ᱨᱮ ᱜᱚᱲᱚ ᱞᱮᱱᱟ ᱮᱞᱤᱭᱟᱥ ᱥᱚᱨᱮᱱ, ᱟᱨ ᱠᱚᱨᱛᱟᱞ ᱞᱤᱯᱩᱨ ᱨᱩ ᱨᱮ ᱜᱚᱲᱚ ᱞᱮᱱᱟ ᱢᱟᱱᱚᱛᱟᱱ ᱱᱤᱨᱢᱚᱞ ᱦᱟᱸᱥᱫᱟ᱾ ᱦᱮᱸ, ᱥᱟᱱᱟᱢ ᱠᱚᱜᱮ ᱟᱭᱢᱟ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱟᱨ ᱯᱨᱮᱡᱮᱱᱴᱮᱥᱚᱱ ᱵᱮᱱᱟᱣ ᱨᱮ ᱟᱹᱰᱤ ᱟᱸᱴ ᱮ ᱜᱚᱲᱚ ᱟᱹᱫᱤᱧ ᱛᱟᱦᱮᱸᱱ ᱢᱟᱱᱚᱛᱟᱱ ᱡᱳᱥᱮᱯ ᱥᱚᱨᱮᱱ ᱢᱚᱦᱟᱥᱚᱭ᱾ ᱩᱱᱤ ᱫᱚ ᱚᱱᱛᱚᱨ ᱛᱷᱚᱞᱤ ᱠᱷᱚᱱ ᱥᱟᱨᱦᱟᱣ ᱤᱧ ᱮᱢᱟᱭ ᱠᱟᱱᱟ᱾ ᱚᱱᱟ ᱠᱟᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱤᱢᱤᱫ ᱮᱠᱡᱤᱠᱤᱭᱩᱴᱤᱵᱷ ᱢᱮᱢᱵᱟᱨᱥ ᱠᱚ ᱥᱟᱨᱦᱟᱣ ᱤᱧ ᱮᱢᱟ ᱠᱚ ᱠᱟᱱᱟ᱾ ᱦᱮᱸ᱾ ᱚᱱᱟ ᱪᱷᱟᱰᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱢᱤᱢᱤᱫ ᱰᱤᱥᱴᱨᱤᱠᱴ ᱠᱳᱚᱨᱰᱤᱱᱮᱴᱚᱨᱥ ᱟᱨ ᱚᱱᱞᱟᱭᱤᱱ ᱠᱞᱟᱥ ᱨᱮ ᱛᱤᱦᱤᱧ ᱦᱟᱹᱡᱤᱨ ᱟᱠᱟᱱ ᱥᱟᱱᱟᱢ ᱫᱩᱞᱟᱹᱲᱤᱭᱟᱹ ᱢᱟᱱᱚᱛᱟᱱ ᱠᱚᱠᱚᱧ ᱥᱟᱨᱦᱟᱣᱮᱫ ᱠᱚᱣᱟ᱾ ᱢᱟ, ᱛᱤᱦᱤᱧ ᱫᱚ ᱱᱚᱰᱮ ᱜᱮ᱾ ᱟᱭᱢᱟ ᱟᱭᱢᱟ ᱥᱟᱨᱦᱟᱣ᱾ ᱢᱟ ᱡᱚᱦᱟᱨ᱾ ᱟᱭᱢᱟ ᱥᱟᱨᱦᱟᱣ ᱢᱟᱱᱚᱛᱟᱱ ᱞᱚᱨᱮᱱᱥ ᱦᱮᱢᱵᱨᱚᱢ ᱢᱚᱦᱟᱥᱚᱭ᱾ ᱟᱫᱚ ᱢᱤᱫᱴᱮᱡ ᱠᱩᱠᱞᱤ ᱦᱮᱡ ᱟᱠᱟᱱᱟ, ᱩᱱᱤ ᱫᱚ ᱟᱥᱟᱢ ᱠᱷᱚᱡ ᱢᱟᱱᱚᱛᱟᱱ ᱚᱢᱤᱛ ᱦᱟᱸᱥᱫᱟ ᱢᱚᱦᱟᱥᱚᱭ ᱢᱤᱫᱴᱮᱡ ᱠᱩᱠᱞᱤ ᱫᱚᱦᱚ ᱠᱟᱫᱟ ᱡᱮ ᱚᱠᱟ ᱠᱚ ᱯᱩᱛᱷᱤ ᱨᱮᱭᱟᱜ ᱠᱟᱛᱷᱟᱢ ᱞᱟᱹᱭ ᱠᱮᱫᱟ, ᱚᱱᱟ ᱠᱚ ᱯᱩᱛᱷᱤ ᱫᱚ ᱚᱠᱟᱨᱮ ᱧᱟᱢᱚᱜᱼᱟ? ᱡᱩᱫᱤ ᱛᱷᱚᱲᱟ ᱚᱱᱟᱢ ᱞᱟᱹᱭ ᱫᱟᱲᱮᱭᱟᱜᱼᱟ, ᱛᱟᱦᱞᱮ ᱯᱟᱥᱮᱡ ᱵᱷᱟᱜᱮ ᱦᱩᱭᱩᱜᱼᱟ᱾ ᱦᱮᱸ, ᱞᱟᱹᱭ ᱫᱚ ᱱᱚᱰᱮ ᱟᱹᱰᱤ ᱜᱟᱹᱠᱷᱩᱲ ᱟᱵᱚᱨᱮᱱ ᱚᱱᱚᱞᱤᱭᱟᱹ, ᱟᱹᱰᱤ ᱢᱟᱱᱚᱛᱟᱱ ᱟᱞᱟᱠᱡᱟᱹᱲᱤ ᱢᱩᱨᱢᱩ ᱢᱮᱱᱟᱭᱟ᱾ ᱩᱱᱤᱜᱮ ᱛᱷᱚᱲᱟ ᱚᱠᱟᱨᱮ ᱯᱩᱛᱷᱤ ᱧᱟᱢᱚᱜᱼᱟ, ᱩᱱᱤ ᱞᱟᱹᱭ ᱟᱵᱚᱱᱟ᱾ ᱟᱨ ᱟᱵᱚᱨᱮᱱ ᱡᱳᱥᱮᱯ ᱥᱚᱨᱮᱱ ᱦᱚᱸ ᱢᱮᱱᱟᱭᱟ᱾ ᱟᱫᱚ ᱢᱟᱱᱚᱛᱟᱱ ᱟᱞᱟᱠᱡᱟᱹᱲᱤ ᱢᱩᱨᱢᱩᱧ ᱱᱮᱦᱚᱨᱟᱭᱟ, ᱛᱷᱚᱲᱟ ᱯᱩᱛᱷᱤ ᱧᱟᱢᱚᱜ ᱨᱮᱭᱟᱜ ᱤᱭᱟᱹ ᱠᱚᱭ ᱞᱟᱹᱭ ᱟᱵᱚᱱ ᱠᱷᱟᱡ, ᱴᱷᱤᱠᱟᱹᱱᱟ ᱠᱚ ᱩᱥᱟᱹᱨᱟ᱾ ᱦᱮᱸ᱾ ᱟᱹᱰᱤ ᱢᱚᱡᱽ᱾ ᱢᱟᱱᱚᱛᱟᱱ ᱟᱞᱟᱠᱡᱟᱹᱲᱤ ᱢᱩᱨᱢᱩ ᱢᱚᱦᱟᱥᱚᱭ, ᱢᱟ ᱱᱟᱥᱮᱭᱟᱜ ᱞᱟᱹᱭ ᱟᱵᱚᱱ ᱢᱮ᱾ ᱮᱱᱛᱮ ᱟᱭᱢᱟ ᱦᱚᱲ ᱚᱱᱠᱟ ᱜᱮ ᱯᱟᱥᱮᱡ ᱵᱟᱵᱚᱱ ᱵᱟᱲᱟᱭᱟ ᱚᱠᱟ ᱠᱚᱨᱮ ᱯᱩᱛᱷᱤ ᱠᱚ ᱧᱟᱢᱚᱜᱼᱟ, ᱯᱩᱛᱷᱤ ᱯᱟᱲᱦᱟᱣ ᱨᱮᱭᱟᱜ ᱥᱟᱱᱟ ᱢᱮᱱᱟᱜ ᱨᱮᱦᱚᱸ ᱯᱩᱛᱷᱤ ᱠᱚ ᱚᱠᱟᱨᱮ ᱧᱟᱢᱚᱜᱼᱟ ᱵᱟᱝ ᱵᱟᱲᱟᱭ ᱠᱷᱟᱹᱛᱤᱨ ᱛᱮ ᱵᱟᱝ ᱯᱟᱲᱦᱟᱣ ᱜᱟᱱᱚᱜ ᱠᱟᱱᱟ᱾ ᱟᱫᱚ ᱱᱟᱥᱮᱭᱟᱜ ᱮᱢ ᱞᱟᱹᱭ ᱟᱵᱚᱱ ᱠᱷᱟᱡ᱾ ᱟᱪᱪᱷᱟ, ᱫᱩᱞᱟᱹᱲᱤᱭᱟᱹ ᱜᱤᱫᱽᱨᱟᱹ ᱠᱚ, ᱤᱧ ᱥᱮᱡ ᱠᱷᱚᱡ ᱱᱚᱣᱟ ᱟᱭ ᱚᱯᱷ ᱥᱟᱱᱛᱟᱞᱤ ᱨᱮᱱ ᱡᱚᱛᱚ ᱪᱤᱞᱟᱹᱣ ᱠᱚ ᱟᱹᱰᱤ ᱟᱹᱰᱤ ᱜᱩᱱ ᱢᱟᱱᱟᱣ ᱟᱨ ᱡᱚᱦᱟᱨ ᱥᱟᱨᱦᱟᱣ᱾ ᱦᱮᱸ, ᱟᱢ ᱦᱚᱸ ᱟᱭᱢᱟ ᱟᱹᱰᱤ ᱢᱚᱡᱽ ᱛᱮᱦᱮᱧ ᱦᱟᱹᱵᱤᱡ ᱠᱞᱟᱥ ᱪᱟᱞᱟᱣ ᱦᱮᱡ ᱠᱟᱱᱟ᱾ ᱱᱚᱣᱟ ᱞᱟᱹᱜᱤᱫ ᱟᱨ ᱢᱤᱫ ᱫᱚᱢ ᱟᱹᱲᱛᱤ ᱛᱮ ᱤᱧ ᱥᱮᱡ ᱠᱷᱚᱡ ᱟᱹᱰᱤ ᱟᱹᱰᱤ ᱜᱩᱱ ᱢᱟᱱᱟᱣ ᱟᱨ ᱡᱚᱦᱟᱨ ᱥᱟᱨᱦᱟᱣ᱾ ᱯᱩᱛᱷᱤ ᱠᱚ ᱚᱠᱟᱨᱮ ᱧᱟᱢᱚᱜᱼᱟ? ᱟᱫᱚ ᱵᱟᱹᱵᱩ ᱜᱤᱫᱽᱨᱟᱹ ᱠᱚ ᱥᱮ ᱠᱩᱲᱤ ᱜᱤᱫᱽᱨᱟᱹ ᱠᱚ, ᱢᱟᱹᱭ ᱠᱚ, ᱢᱮᱱᱟᱠᱚ ᱥᱟᱱᱛᱟᱞᱤ ᱛᱮ ᱡᱮ ᱫᱟᱜ ᱛᱮᱛᱟᱝ ᱞᱮᱢ ᱠᱷᱟᱡ ᱠᱩᱧ ᱫᱚ ᱟᱢ ᱴᱷᱮᱡ ᱫᱚ ᱵᱟᱭ ᱦᱤᱡᱩᱜᱼᱟ᱾ ᱟᱹᱰᱤ ᱥᱟᱹᱨᱤ ᱠᱟᱛᱷᱟ ᱠᱟᱱᱟ᱾ ᱟᱫᱚ ᱚᱱᱠᱟ ᱜᱮ ᱵᱚᱞᱮ ᱥᱮᱸᱫᱽᱨᱟ ᱵᱟᱲᱟᱭ ᱠᱷᱟᱡ ᱫᱚᱢ ᱧᱟᱢ ᱜᱮᱭᱟ᱾ ᱟᱫᱚ ᱱᱤᱛ ᱠᱟᱛᱮ ᱢᱟ ᱤᱱᱴᱟᱨᱱᱮᱴ ᱡᱩᱜᱽ ᱠᱟᱱᱟ, ᱡᱟᱦᱟᱸᱭ ᱜᱮ ᱛᱷᱚᱲᱟ ᱜᱟᱱ ᱵᱚᱱ ᱴᱩᱰᱩ ᱵᱟᱲᱟᱭ ᱠᱷᱟᱡ ᱱᱮᱴ ᱠᱚ ᱪᱮᱫ ᱠᱚ, ᱛᱚᱵᱮ ᱯᱷᱞᱤᱯᱠᱟᱨᱴ ᱟᱨ ᱮᱢᱟᱡᱚᱱ ᱦᱚᱛᱮ ᱛᱮ ᱡᱚᱛᱚ ᱞᱮᱠᱟᱱ ᱯᱩᱛᱷᱤ ᱧᱟᱢᱚᱜ ᱨᱮᱭᱟᱜ ᱱᱚᱢᱵᱚᱨ 1 ᱥᱩᱵᱤᱫᱷᱟᱣᱟᱱᱟᱜ ᱠᱟᱹᱢᱤ ᱦᱚᱨᱟ ᱫᱚ ᱱᱚᱣᱟ ᱠᱟᱱᱟ᱾ ᱫᱚᱥᱟᱨ, ᱫᱤᱞᱞᱤ ᱞᱮᱠᱟᱱ ᱵᱟᱡᱟᱨ ᱨᱮ, ᱡᱮᱦᱮᱛᱩ ᱱᱚᱣᱟ ᱫᱚ ᱵᱷᱟᱨᱚᱛ ᱨᱮᱭᱟᱜ ᱨᱟᱡᱽᱫᱷᱟᱱᱤ ᱠᱟᱱᱟ, ᱡᱚᱛᱚ ᱞᱮᱠᱟᱱ ᱯᱩᱛᱷᱤ ᱜᱮ ᱧᱟᱢᱚᱜᱼᱟ᱾ ᱟᱫᱚ ᱚᱠᱟ ᱥᱚᱵ ᱫᱤᱱ ᱜᱮ ᱜᱟᱞᱢᱟᱨᱟᱣ ᱪᱟᱞᱟᱜ ᱛᱮ, ᱜᱮᱭᱟᱱ ᱵᱩᱠᱥ ᱱᱩᱭ ᱴᱷᱮᱱ ᱦᱚᱸ ᱧᱟᱢᱚᱜᱼᱟ᱾ ᱤᱱᱟᱹ ᱠᱟᱛᱮ ᱟᱵᱚ ᱠᱚ ᱛᱟᱞᱟᱨᱮ ᱢᱟᱱᱚᱛᱟᱱ ᱜᱟᱵᱨᱤᱭᱮᱞ ᱥᱚᱨᱮᱱ, ᱠᱳᱞᱠᱟᱛᱟ, ᱩᱱᱤ ᱴᱷᱮᱱ ᱦᱚᱸ ᱧᱟᱢᱚᱜᱼᱟ᱾ ᱫᱩᱢᱠᱟᱹ ᱨᱮ NBK Soren ᱴᱷᱮᱱ ᱦᱚᱸ ᱧᱟᱢᱚᱜᱼᱟ᱾ ᱟᱨ ᱡᱩᱫᱤ ᱡᱟᱦᱟᱸᱭ ᱠᱚ ᱚᱱᱠᱟᱱᱟᱜ ᱮᱴᱠᱮᱴᱚᱬᱮ ᱥᱮ ᱢᱩᱥᱠᱤᱞ ᱯᱮ ᱟᱹᱭᱠᱟᱹᱣ ᱠᱷᱟᱡ, ᱤᱧ ᱢᱟ ᱢᱤᱱᱟᱹᱧ ᱜᱮᱭᱟ᱾ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱮᱫ ᱠᱟᱱᱟ᱾ ᱡᱟᱦᱟᱸᱭ ᱠᱚ ᱯᱩᱛᱷᱤ ᱡᱟᱹᱨᱩᱲ ᱯᱮ ᱠᱷᱟᱡ, ᱤᱧ ᱦᱚᱸᱯᱮ ᱠᱚᱱᱴᱟᱠᱴ ᱫᱟᱲᱮᱭᱟᱹᱧᱟ, ᱟᱨ ᱵᱟᱠᱷᱟᱡ ᱰᱟᱭᱨᱮᱠᱴ ᱜᱮᱭᱟᱱ ᱥᱟᱶᱛᱮ ᱫᱚ ᱡᱳᱜᱟᱡᱳᱜᱽ ᱢᱮᱱᱟᱜ ᱛᱮ, ᱩᱱᱤ ᱯᱷᱳᱱ ᱱᱚᱢᱵᱚᱨ ᱠᱚ ᱢᱮᱱᱟᱜᱼᱟ, ᱡᱚᱛᱚ ᱢᱮᱱᱟᱜᱼᱟ᱾ ᱮᱠᱮᱱ ᱩᱱᱤ ᱯᱚᱭᱥᱟ ᱠᱩᱞᱟᱭ ᱠᱷᱟᱡ ᱜᱮ 101% ᱩᱱᱤ ᱫᱚ ᱯᱩᱛᱷᱤ ᱠᱚ ᱠᱩᱞᱟ᱾ ᱡᱟᱦᱟᱸ ᱞᱮᱠᱟᱱ ᱯᱩᱛᱷᱤ ᱜᱮ, ᱫᱩᱱᱤᱭᱟᱹ ᱨᱮᱭᱟᱜ ᱦᱚᱲ ᱦᱚᱯᱚᱱ ᱪᱮᱛᱟᱱ ᱨᱮ ᱚᱞ ᱟᱠᱟᱱ ᱡᱚᱛᱚ ᱞᱮᱠᱟᱱ ᱯᱩᱛᱷᱤ᱾ ᱟᱨ ᱥᱩᱨ ᱠᱚᱨᱮ ᱢᱟ ᱚᱱᱮᱧ ᱞᱟᱹᱭ ᱠᱮᱫ ᱞᱮᱠᱟ, ᱠᱳᱞᱠᱟᱛᱟ ᱨᱮ ᱜᱟᱵᱨᱤᱭᱮᱞ ᱥᱚᱨᱮᱱ, ᱫᱩᱢᱠᱟᱹ ᱨᱮ NBK Soren, ᱟᱨ ᱪᱷᱤᱴᱯᱷᱩᱴ ᱚᱠᱟ ᱠᱚᱨᱮ ᱪᱚ ᱧᱟᱢᱚᱜ, ᱚᱱᱟ ᱫᱚ ᱤᱧ ᱦᱚᱸ ᱢᱚᱡᱽ ᱛᱮ ᱵᱟᱹᱧ ᱵᱟᱲᱟᱭᱟ᱾ ᱟᱨ ᱢᱩᱪᱟᱹᱫ ᱨᱮᱫᱚ ᱫᱚᱦᱲᱟᱭᱮᱫ ᱠᱟᱹᱱᱟᱹᱧ ᱡᱮ ᱮᱢᱟᱡᱚᱱ ᱟᱨ ᱵᱟᱠᱷᱟᱡ ᱯᱷᱞᱤᱯᱠᱟᱨᱴ ᱦᱚᱛᱮ ᱛᱮ ᱡᱚᱛᱚ ᱞᱮᱠᱟᱱ ᱯᱩᱛᱷᱤ ᱵᱚᱱ ᱧᱟᱢ ᱫᱟᱲᱮᱭᱟᱜᱼᱟ᱾ ᱢᱟ ᱱᱤᱭᱟᱹ ᱠᱚ ᱞᱟᱹᱭ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ᱾ ᱟᱭᱢᱟ ᱥᱟᱨᱦᱟᱣ, ᱟᱭᱢᱟ ᱥᱟᱨᱦᱟᱣ, ᱟᱹᱰᱤ ᱢᱚᱡᱮᱢ ᱞᱟᱹᱭ ᱠᱮᱫᱟ᱾ ᱟᱫᱚ ᱴᱷᱤᱠ ᱜᱮᱭᱟ, ᱚᱠᱚᱭ ᱠᱚ ᱥᱚᱢᱚᱭ ᱛᱮ ᱱᱚᱰᱮ ᱧᱮᱞ ᱠᱟᱱᱟ, ᱟᱥᱟᱢ ᱠᱷᱚᱱ ᱵᱟᱨ ᱦᱚᱲ ᱠᱤᱱ ᱠᱩᱠᱞᱤ ᱠᱤᱱ ᱫᱚᱦᱚ ᱞᱮᱫᱟ, ᱠᱚᱝᱜᱨᱮᱥ ᱢᱟᱨᱰᱤ ᱟᱨ ᱱᱚᱛᱮ ᱚᱢᱤᱛ ᱦᱟᱸᱥᱫᱟ ᱢᱚᱦᱟᱥᱚᱭ, ᱵᱟᱱᱟᱨ ᱜᱮ ᱟᱥᱟᱢ ᱠᱷᱚᱱ᱾ ᱟᱫᱚ ᱴᱷᱤᱠ ᱜᱮᱭᱟ, ᱚᱱᱮ ᱞᱟᱹᱭ ᱠᱮᱫ ᱞᱮᱠᱟ, ᱟᱞᱟᱠᱡᱤᱨᱤ ᱢᱩᱨᱢᱩ ᱢᱚᱦᱟᱥᱚᱭ ᱞᱟᱹᱭ ᱠᱮᱫ ᱞᱮᱠᱟ ᱡᱮ ᱚᱠᱟ ᱠᱚᱨᱮ ᱯᱩᱛᱷᱤ ᱧᱟᱢᱚᱜᱼᱟ᱾ ᱟᱫᱚ ᱚᱱᱟ ᱪᱷᱟᱲᱟ ᱠᱟᱛᱮ ᱦᱚᱸ ᱡᱩᱫᱤ ᱟᱵᱚ ᱯᱷᱳᱱ ᱱᱚᱢᱵᱚᱨ ᱠᱚ ᱯᱟᱥᱮᱡ ᱡᱚᱛᱚ ᱦᱚᱲᱟᱜ ᱵᱟᱹᱱᱩᱜ ᱠᱷᱟᱡ, ᱤᱧ ᱯᱷᱳᱱ ᱤᱧ ᱥᱮᱭᱟᱨ ᱟᱵᱚᱱᱟ ᱦᱟᱸᱜ ᱚᱱᱟ ᱦᱳᱣᱟᱴᱥᱮᱯ ᱜᱨᱩᱯ ᱨᱮ, ᱥᱮ ᱚᱠᱟ ᱠᱚᱨᱮ ᱧᱟᱢᱚᱜᱼᱟ ᱚᱱᱟ ᱴᱷᱤᱠᱟᱹᱱᱟ ᱠᱚ ᱟᱞᱟᱠᱡᱤᱨᱤ ᱢᱩᱨᱢᱩ ᱢᱚᱦᱟᱥᱚᱭ ᱠᱚ ᱦᱟᱛᱟᱣ ᱠᱟᱛᱮ ᱦᱟᱸᱜ ᱤᱧ ᱯᱳᱥᱴ ᱛᱟᱵᱚᱱᱟ, ᱚᱱᱟ ᱫᱚ ᱦᱟᱸᱜ ᱚᱱᱟ ᱞᱮᱠᱟᱛᱮ ᱡᱳᱜᱟᱡᱳᱜᱽ ᱛᱟᱵᱚᱱ ᱯᱮ᱾ ᱟᱨ ᱡᱟᱦᱟᱸᱭ ᱠᱚᱣᱟᱜ ᱠᱩᱠᱞᱤ ᱡᱩᱫᱤ ᱢᱮᱱᱟᱜ ᱠᱷᱟᱡ ᱞᱟᱹᱭ ᱛᱟᱵᱚᱱ ᱯᱮ᱾ ᱟᱨ ᱡᱟᱦᱟᱸᱭ ᱠᱚᱣᱟᱜ ᱠᱩᱠᱞᱤ, ᱨᱳᱢᱟᱱ ᱦᱟᱨᱚᱯ ᱛᱮ ᱥᱟᱱᱛᱟᱞᱤ ᱚᱞᱚᱜ ᱯᱟᱲᱦᱟᱜ ᱵᱟᱲᱟᱭ ᱵᱟᱵᱚᱛ ᱡᱟᱦᱟᱸᱭᱟᱜ ᱡᱟᱦᱟᱱᱟᱜ ᱠᱩᱠᱞᱤ ᱠᱚ ᱢᱮᱱᱟᱜ ᱛᱟᱵᱚᱱ ᱠᱷᱟᱡ, ᱛᱚ ᱟᱹᱰᱤ ᱜᱟᱹᱠᱷᱩᱲ ᱜᱟᱹᱠᱷᱩᱲ ᱠᱚᱜᱮ ᱢᱮᱱᱟᱜ ᱟᱠᱟᱫ ᱠᱚᱣᱟ, ᱩᱱᱠᱩ ᱠᱚ ᱞᱟᱹᱭ ᱟᱵᱚᱱᱟ᱾ ᱛᱚᱵᱮ ᱴᱷᱤᱠ ᱜᱮᱭᱟ, ᱥᱚᱢᱚᱭ ᱫᱚ ᱯᱟᱹᱦᱤᱞᱟᱜ ᱠᱞᱟᱥ ᱨᱮᱭᱟᱜ ᱢᱩᱪᱟᱹᱫ ᱥᱮᱫ ᱦᱮᱡ ᱠᱟᱱ ᱛᱟᱵᱚᱱᱟ᱾ ᱡᱚᱛᱚ ᱦᱚᱲ ᱟᱭᱢᱟ ᱟᱭᱢᱟ ᱥᱟᱨᱦᱟᱣ ᱤᱧ ᱵᱟᱲᱟᱭ ᱦᱚᱪᱚᱭᱮᱫ ᱯᱮᱭᱟ ᱱᱚᱣᱟ ᱠᱷᱟᱹᱛᱤᱨ ᱛᱮ, ᱮᱱᱛᱮ ᱱᱚᱜᱼᱚᱭ ᱚᱠᱟ ᱟᱵᱚ 19ᱥᱮ ᱡᱩᱱ ᱨᱮ ᱠᱞᱟᱥ ᱵᱚᱱ ᱮᱦᱚᱵ ᱞᱮᱫᱟ, ᱯᱟᱹᱦᱤᱞ ᱠᱞᱟᱥ ᱮᱦᱚᱵ ᱞᱮᱱ ᱛᱟᱵᱚᱱᱟ, ᱟᱨ ᱛᱮᱦᱮᱧ ᱦᱩᱭᱩᱜ ᱠᱟᱱᱟ ᱥᱮᱯᱴᱮᱢᱵᱚᱨ ᱢᱟᱹᱦᱱᱟᱹ ᱨᱮᱭᱟᱜ 11 ᱛᱟᱹᱨᱤᱠᱷ᱾ ᱛᱚ ᱦᱚᱸᱜᱼᱚᱭ ᱩᱱᱟᱹᱜ ᱫᱤᱱ, ᱱᱚᱜᱼᱚᱭ ᱦᱟᱯᱛᱟ ᱦᱟᱯᱛᱟ ᱡᱟᱣᱜᱮ ᱮᱴᱟᱜ ᱮᱴᱟᱜ ᱠᱟᱹᱢᱤ, ᱡᱚᱛᱚ ᱨᱚᱠᱚᱢ ᱠᱟᱹᱢᱤ ᱵᱟᱹᱜᱤ ᱠᱟᱛᱮ ᱱᱚᱜᱼᱚᱭ ᱥᱟᱱᱛᱟᱲᱤ ᱪᱮᱪᱮᱫ ᱨᱮᱭᱟᱜ ᱛᱮᱛᱟᱝ ᱢᱮᱱᱟᱜ ᱛᱟᱵᱚᱱ ᱛᱮ ᱱᱚᱜᱼᱚᱭ ᱵᱚᱱ ᱦᱮᱡ ᱡᱟᱨᱣᱟᱜ ᱠᱟᱱᱟ᱾ ᱟᱨ ᱟᱵᱚᱨᱮᱱ ᱢᱚᱦᱟᱥᱚᱭ ᱠᱚ ᱟᱹᱰᱤ ᱢᱚᱸᱡᱽ ᱛᱮᱠᱚ ᱪᱮᱫ ᱟᱫ ᱵᱚᱱᱟ, ᱥᱮ ᱟᱵᱚ ᱦᱚᱸ ᱟᱹᱰᱤ ᱢᱚᱸᱡᱽ ᱛᱮᱵᱚᱱ ᱪᱮᱫ ᱠᱮᱫᱟ᱾ ᱱᱚᱣᱟ ᱫᱚ ᱡᱚᱛᱚ ᱦᱚᱲᱟᱜ ᱜᱮ, ᱡᱮᱢᱚᱱ ᱢᱤᱫᱴᱮᱡ ᱚᱨᱜᱟᱱᱟᱭᱡᱟᱨ ᱦᱤᱥᱟᱹᱵ ᱛᱮ ᱟᱞᱮᱭᱟᱜ ᱡᱮᱢᱚᱱ ᱢᱤᱫᱴᱮᱡ ᱨᱳᱞ ᱢᱮᱱᱟᱜᱼᱟ, ᱚᱱᱠᱟᱜᱮ ᱟᱯᱮ ᱯᱟᱹᱴᱷᱩᱣᱟᱹ ᱠᱚᱦᱚᱸ ᱡᱩᱫᱤ ᱵᱟᱯᱮ ᱦᱮᱡ ᱠᱚᱜᱼᱟ ᱥᱮ ᱢᱚᱦᱟᱥᱚᱭ ᱠᱚᱦᱚᱸ ᱡᱩᱫᱤ ᱴᱷᱤᱠ ᱴᱷᱟᱠ ᱵᱟᱠᱚ ᱥᱮᱴᱮᱨ ᱠᱚᱜ ᱛᱟᱵᱚᱱᱟ, ᱛᱟᱦᱚᱞᱮ ᱠᱷᱟᱡ ᱫᱚ ᱱᱚᱣᱟ ᱚᱠᱟ ᱟᱵᱚᱣᱟᱜ ᱤᱱᱤᱥᱤᱭᱮᱴᱤᱵᱷ ᱛᱟᱦᱮᱸ ᱠᱟᱱᱟ ᱥᱮ ᱠᱟᱹᱢᱤ ᱦᱚᱨᱟ ᱵᱚᱱ ᱮᱦᱚᱵ ᱞᱮᱫᱟ, ᱱᱚᱣᱟ ᱫᱚ ᱯᱟᱥᱮᱡ ᱥᱟᱠᱥᱮᱥ ᱫᱚ ᱵᱟᱝ ᱦᱩᱭ ᱠᱚᱜᱼᱟ᱾ ᱢᱮᱱᱠᱷᱟᱱ ᱧᱮᱞᱚᱜ ᱠᱟᱱᱟ ᱡᱮ ᱡᱚᱛᱚ ᱯᱮᱱᱮ ᱥᱮᱫ ᱠᱷᱚᱡ ᱜᱮ ᱟᱹᱰᱤ ᱢᱟᱱᱮ ᱮᱠᱴᱤᱵᱷᱞᱤ ᱢᱤᱫᱴᱮᱡ ᱯᱟᱨᱴᱤᱥᱤᱯᱮᱴ ᱛᱟᱦᱮᱸ ᱠᱟᱱ ᱛᱟᱵᱚᱱ ᱛᱮ ᱱᱚᱜᱼᱚᱭ ᱡᱟᱦᱟᱸ ᱵᱚᱱ ᱞᱟᱹᱭ ᱞᱮᱫᱟ, ᱠᱳᱨᱥ ᱚᱠᱟ 3 ᱢᱟᱹᱦᱱᱟᱹ ᱨᱮᱭᱟᱜ, ᱚᱱᱟ ᱫᱚᱵᱚᱱ ᱛᱮᱦᱮᱧ ᱵᱚᱱ ᱯᱩᱨᱟᱹᱣᱮᱫ ᱠᱟᱱᱟ᱾ ᱟᱫᱚ ᱮᱱᱨᱮᱦᱚᱸ ᱟᱵᱚᱣᱟᱜ ᱚᱠᱟ ᱜᱨᱩᱯ ᱠᱚ ᱢᱮᱱᱟᱜᱼᱟ, ᱚᱱᱟ ᱠᱚᱫᱚ ᱛᱟᱦᱮᱸ ᱤᱫᱤᱜ ᱜᱮᱭᱟ᱾ ᱤᱱᱟᱹ ᱛᱟᱭᱚᱢ ᱨᱮ ᱚᱠᱟ ᱠᱟᱹᱢᱤ ᱦᱚᱨᱟ ᱠᱚ, ᱚᱱᱟ ᱠᱚ ᱠᱟᱹᱢᱤ ᱦᱚᱨᱟ ᱟᱨᱦᱚᱸ ᱵᱚᱱ ᱥᱟᱵᱟ᱾ ᱮᱱᱛᱮᱫ ᱠᱷᱟᱹᱞᱤ ᱱᱤᱭᱟᱹ ᱢᱚᱛᱚ ᱫᱚ ᱵᱟᱝ, ᱱᱚᱣᱟ ᱯᱚᱨ ᱟᱨᱦᱚᱸ ᱚᱱᱠᱟᱜᱮ ᱪᱤᱱᱛᱟᱹ ᱵᱷᱟᱵᱽᱱᱟ ᱠᱚ ᱢᱮᱱᱟᱜᱼᱟ, ᱥᱮ ᱟᱯᱮ ᱠᱚᱦᱚᱸ ᱥᱟᱡᱮᱥᱚᱱ ᱡᱚᱛᱚ ᱮᱢ ᱛᱟᱵᱚᱱ ᱯᱮ, ᱪᱮᱫ ᱞᱮᱠᱟᱛᱮ ᱟᱨᱦᱚᱸ ᱛᱟᱭᱚᱢ ᱫᱟᱨᱟᱢ ᱠᱟᱹᱢᱤ ᱠᱚᱵᱚᱱ ᱥᱟᱵᱟ᱾ ᱮᱱᱛᱮᱫ ᱟᱵᱚ ᱡᱚᱛᱚ ᱦᱚᱲᱟᱜ ᱜᱮ, ᱡᱟᱦᱟᱸᱭ ᱜᱮᱵᱚᱱ ᱠᱟᱹᱢᱤ ᱠᱟᱱᱟ, ᱥᱚᱨᱠᱟᱨᱤ ᱠᱟᱹᱢᱤ ᱥᱮ ᱵᱮᱥᱚᱨᱠᱟᱨᱤ ᱠᱟᱹᱢᱤ ᱥᱮ ᱮᱴᱟᱜ ᱮᱴᱟᱜ ᱪᱟᱥᱵᱟᱥ ᱠᱟᱹᱢᱤ ᱥᱮ ᱵᱤᱡᱽᱱᱮᱥ ᱠᱚᱵᱚᱱ ᱠᱚᱨᱟᱣ ᱮᱫᱟ, ᱚᱱᱟ ᱠᱚᱢᱟ ᱴᱷᱤᱠ ᱜᱮᱭᱟ᱾ ᱚᱱᱟ ᱪᱷᱟᱲᱟ ᱠᱟᱛᱮ ᱦᱚᱸ ᱡᱩᱫᱤ ᱥᱚᱢᱟᱡᱽ ᱞᱟᱹᱜᱤᱫ ᱱᱟᱥᱮᱭᱟᱜ ᱚᱵᱚᱫᱟᱱ ᱡᱩᱫᱤ ᱵᱚᱱ ᱫᱚᱦᱚ ᱦᱚᱴᱚ ᱠᱟᱜᱼᱟ, ᱯᱟᱥᱮ ᱚᱱᱟ ᱫᱚ ᱟᱹᱰᱤ ᱵᱷᱟᱹᱜᱤ ᱜᱮ ᱦᱩᱭᱩᱜᱼᱟ᱾ ᱟᱨ ᱚᱱᱟ ᱞᱮᱠᱟᱜᱮ ᱟᱵᱚ ᱵᱚᱱ ᱪᱤᱱᱛᱟᱹᱭᱮᱫ ᱛᱮ ᱱᱚᱜᱼᱚᱭ ᱵᱚᱱ ᱞᱟᱦᱟ ᱦᱮᱡ ᱠᱟᱱᱟ᱾ ᱟᱨ ᱟᱥᱚᱜ ᱟᱹᱧ ᱟᱵᱚ ᱧᱮᱞᱛᱮ ᱟᱨᱦᱚᱸ ᱚᱱᱠᱟᱜᱮ ᱮᱴᱟᱜ ᱠᱚ ᱡᱚᱛᱚ ᱠᱚ ᱦᱮᱡ ᱞᱟᱦᱟᱜ ᱛᱟᱵᱚᱱᱟ᱾ ᱟᱨ ᱠᱞᱟᱥ ᱫᱚ ᱢᱩᱪᱟᱹᱫ ᱦᱮᱡ ᱠᱟᱱ ᱛᱟᱵᱚᱱᱟ᱾ ᱟᱫᱚ ᱛᱚᱵᱮᱧ ᱫᱤᱥᱟᱹ ᱦᱚᱪᱚᱭᱮᱫ ᱵᱚᱱᱟ ᱡᱮ ᱱᱚᱣᱟ ᱫᱚᱥᱟᱨᱟᱜ ᱠᱞᱟᱥ ᱢᱮᱱᱟᱜ ᱟᱠᱟᱫ ᱛᱮᱦᱮᱧ, ᱚᱱᱟ ᱛᱟᱭᱚᱢ ᱪᱮᱫ ᱞᱮᱠᱟ ᱠᱟᱛᱮ ᱯᱚᱨᱤᱠᱠᱷᱟ ᱵᱚᱱ ᱮᱢᱟ, ᱯᱚᱨᱤᱠᱠᱷᱟ ᱨᱮᱭᱟᱜ ᱥᱤᱥᱴᱮᱢ ᱪᱮᱫ ᱞᱮᱠᱟ ᱟᱱᱥᱟᱨ ᱮᱢ ᱨᱮᱭᱟᱜ, ᱚᱱᱟ ᱵᱟᱵᱚᱛ ᱦᱟᱸᱜ ᱢᱤᱫᱴᱮᱡ ᱤᱧ ᱰᱮᱢᱳ ᱠᱞᱟᱥ ᱤᱧ ᱮᱢ ᱛᱟᱵᱚᱱᱟ 5-10 ᱢᱤᱱᱤᱴ ᱨᱮᱭᱟᱜ᱾ ᱚᱱᱟᱛᱮ ᱫᱟᱭᱟ ᱠᱟᱛᱮ ᱫᱚᱥᱟᱨᱟᱜ ᱠᱞᱟᱥ ᱦᱚᱸ ᱮᱴᱮᱱᱰ ᱛᱟᱵᱚᱱ ᱯᱮ᱾ ᱠᱞᱟᱥ ᱮᱴᱮᱱᱰ ᱫᱚ ᱵᱟᱹᱧ ᱢᱮᱛᱟ ᱯᱮᱭᱟ, ᱟᱯᱮᱭᱟᱜ ᱱᱚᱣᱟ ᱪᱚᱭᱮᱥ ᱱᱤᱡᱮ ᱱᱤᱡᱮᱨᱟᱜ ᱠᱟᱱ ᱛᱟᱵᱚᱱᱟ᱾ ᱚᱞᱪᱤᱠᱤ ᱡᱟᱦᱟᱸᱭ ᱠᱚ ᱤᱱᱴᱟᱨᱮᱥᱴ ᱢᱮᱱᱟᱜ ᱛᱟᱵᱚᱱᱟ ᱛᱟᱦᱮᱱᱟ ᱵᱚᱱ, ᱡᱟᱦᱟᱸᱭᱟᱜ ᱵᱟᱝ ᱛᱟᱦᱮᱱ ᱠᱷᱟᱡ ᱫᱚ ᱞᱮᱯᱷᱴ ᱦᱟᱛᱟᱲᱚᱜᱼᱟ ᱵᱚᱱ᱾ ᱟᱨᱦᱚᱸ ᱚᱱᱟ ᱠᱞᱟᱥ ᱨᱮᱭᱟᱜ ᱢᱩᱪᱟᱹᱫ ᱢᱚᱴᱟᱢᱩᱴᱤ 8 ᱵᱟᱡᱮ ᱞᱟᱦᱟ, 5-10 ᱢᱤᱱᱤᱴ ᱞᱟᱦᱟ ᱡᱮᱱᱚ ᱟᱨᱦᱚᱸ ᱵᱚᱱ ᱡᱚᱭᱮᱱ ᱫᱚᱲᱦᱟᱭ᱾ ᱟᱨ ᱚᱱᱟ ᱚᱠᱟ ᱰᱮᱢᱳ ᱠᱞᱟᱥ ᱢᱮᱱᱟᱜ ᱟᱠᱟᱫᱟ, ᱪᱮᱫ ᱞᱮᱠᱟᱛᱮ ᱯᱚᱨᱤᱠᱠᱷᱟ ᱵᱚᱱ ᱮᱢᱟ, ᱪᱮᱫ ᱞᱮᱠᱟ ᱚᱱᱟ ᱫᱷᱟᱨᱟ ᱠᱟᱱᱟ, ᱢᱳᱵᱟᱭᱤᱞ ᱛᱮ ᱥᱮ ᱰᱮᱥᱠᱴᱚᱯ ᱨᱮ ᱪᱮᱫ ᱞᱮᱠᱟ ᱵᱚᱱ ᱮᱢᱟ, ᱚᱱᱟ ᱵᱟᱵᱚᱫ ᱱᱟᱥᱮᱭᱟᱜ ᱠᱞᱟᱥ ᱤᱧ ᱦᱟᱛᱟᱣ ᱛᱟᱵᱚᱱᱟ᱾ ᱟᱫᱚ ᱡᱟᱥᱴ ᱠᱞᱟᱥ ᱫᱚ ᱵᱟᱝ, ᱢᱟᱱᱮ ᱱᱟᱥᱮ ᱤᱧ ᱞᱟᱹᱭ ᱪᱮᱫ ᱟᱵᱚᱱᱟ ᱪᱮᱫ ᱞᱮᱠᱟ ᱠᱟᱛᱮ ᱵᱚᱱ ᱠᱞᱟᱥ, ᱮᱠᱡᱟᱢ ᱵᱚᱱ ᱮᱢᱟ᱾ ᱛᱚ ᱚᱱᱟ ᱠᱚ ᱫᱤᱥᱟᱹ ᱫᱚᱦᱚᱭ ᱛᱟᱵᱚᱱ ᱯᱮ᱾ ᱟᱨ ᱡᱚᱛᱚ ᱦᱚᱲ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ, ᱡᱚᱛᱚ ᱢᱟᱦᱟᱥᱚᱭ ᱠᱚ, ᱨᱩᱢᱟᱱ ᱦᱟᱨᱚᱯ ᱨᱮ ᱢᱟᱦᱟᱥᱚᱭ ᱠᱤᱱ ᱵᱟᱨ ᱦᱚᱲ ᱠᱤᱱ ᱛᱟᱦᱮᱸ ᱠᱟᱱᱟ, ᱛᱮᱦᱮᱧ ᱟᱨ ᱢᱤᱫᱴᱮᱱ ᱢᱟᱦᱟᱥᱚᱭ ᱵᱚᱱ ᱧᱟᱢ ᱠᱮᱫᱮᱭᱟ, ᱢᱟᱱᱚᱛᱟᱱ ᱢᱚᱦᱮᱱᱫᱨᱚ ᱵᱮᱥᱨᱟ ᱢᱟᱦᱟᱥᱚᱭ, ᱥᱮ ᱢᱟᱱᱚᱛᱟᱱ ᱡᱳᱥᱮᱯ ᱥᱚᱨᱮᱱ ᱢᱟᱦᱟᱥᱚᱭ, ᱟᱨ ᱛᱮᱦᱮᱧ ᱨᱮᱱ ᱟᱵᱚᱨᱮᱱ ᱢᱟᱦᱟᱥᱚᱭ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ, ᱡᱚᱛᱚ ᱦᱚᱲᱤᱧ ᱥᱟᱨᱦᱟᱣ ᱯᱮ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱮᱠᱨᱮᱴᱟᱨᱤ ᱦᱤᱥᱟᱹᱵ ᱛᱮ᱾ ᱟᱨ ᱡᱚᱛᱚ ᱟᱭ ᱚᱯᱷ ᱥᱟᱱᱛᱟᱞᱤ ᱮᱰᱩᱠᱮᱥᱚᱱ ᱨᱮ ᱛᱤᱱᱟᱹᱜ ᱮᱠᱡᱤᱠᱤᱭᱩᱴᱤᱵᱷ ᱢᱮᱢᱵᱟᱨᱥ ᱠᱚ ᱢᱮᱱᱟᱜ ᱠᱚ, ᱮᱠᱫᱚᱢ ᱯᱟᱹᱦᱤᱞ ᱠᱷᱚᱡ, ᱯᱟᱹᱦᱤᱞ ᱦᱤᱞᱳᱜ ᱠᱷᱚᱡ ᱢᱩᱪᱟᱹᱫ ᱦᱤᱞᱳᱜ ᱦᱟᱹᱵᱤᱡ ᱡᱚᱛᱚ ᱦᱚᱲ ᱮᱠᱴᱤᱵᱷᱞᱤ ᱟᱯᱮᱭᱟᱜ ᱥᱟᱡᱮᱥᱚᱱ ᱠᱚᱯᱮ ᱮᱢ ᱠᱮᱫᱟ, ᱪᱮᱫ ᱞᱮᱠᱟᱛᱮ ᱟᱨᱦᱚᱸ ᱱᱚᱣᱟ ᱵᱚᱱ ᱞᱟᱦᱟ ᱤᱫᱤᱭᱟ, ᱚᱱᱟ ᱠᱚ ᱨᱮᱭᱟᱜ ᱜᱚᱲᱚ ᱜᱚᱯᱚᱲᱚ ᱡᱚᱛᱚ ᱦᱚᱲ ᱛᱮᱵᱚᱱ ᱮᱠᱫᱚᱢ ᱢᱤᱫᱴᱮᱡ ᱯᱷᱮᱢᱤᱞᱤ ᱞᱮᱠᱟ ᱵᱚᱱ ᱠᱟᱹᱢᱤ ᱠᱮᱫᱟ᱾ ᱚᱱᱟ ᱥᱟᱶ ᱥᱟᱶᱛᱮ ᱛᱤᱱᱟᱹᱜ ᱰᱤᱥᱴᱨᱤᱠᱴ ᱨᱮᱱ ᱠᱳᱚᱨᱰᱤᱱᱮᱴᱚᱨᱥ ᱠᱚ ᱢᱮᱱᱟᱜ ᱠᱚ, ᱟᱵᱚᱣᱟᱜ ᱱᱤᱛᱚᱜ ᱰᱤᱥᱴᱨᱤᱠᱴ ᱠᱳᱚᱨᱰᱤᱱᱮᱴᱚᱨᱥ ᱠᱚ 30 ᱡᱚᱱ ᱞᱮᱠᱟ ᱢᱮᱱᱟᱜ ᱟᱠᱟᱫ ᱠᱚ ᱛᱟᱵᱚᱱᱟ᱾ ᱛᱚ ᱩᱱᱠᱩ ᱦᱚᱸ ᱡᱚᱛᱚ ᱦᱚᱲ ᱟᱹᱰᱤ ᱮᱠᱴᱤᱵᱷᱞᱤ ᱠᱚ ᱠᱟᱹᱢᱤ ᱠᱮᱫ ᱛᱟᱵᱚᱱᱟ, ᱚᱱᱟᱛᱮ ᱟᱹᱰᱤ ᱢᱚᱸᱡᱽ ᱯᱮ ᱠᱟᱹᱢᱤ ᱠᱮᱫ ᱛᱮ ᱟᱯᱮ ᱡᱚᱛᱚ ᱦᱚᱲᱤᱧ ᱥᱟᱨᱦᱟᱣᱮᱫ ᱯᱮ ᱠᱟᱱᱟ᱾ ᱟᱨ ᱛᱟᱭᱚᱢ ᱫᱟᱨᱟᱢ ᱦᱚᱸ ᱟᱥᱚᱜ ᱟᱹᱧ ᱱᱚᱝᱠᱟ ᱜᱮ ᱟᱯᱮᱭᱟᱜ ᱚᱠᱟ ᱛᱤ ᱯᱮ ᱞᱟᱦᱟ ᱟᱹᱜᱩᱭᱟ ᱱᱚᱣᱟ ᱠᱟᱹᱢᱤ ᱞᱟᱦᱟ ᱤᱫᱤ ᱞᱟᱹᱜᱤᱫ᱾ ᱟᱨ ᱥᱟᱶ ᱥᱟᱶ ᱛᱤᱱᱟᱹᱜ ᱯᱟᱹᱴᱷᱩᱣᱟᱹ ᱠᱚ ᱢᱮᱱᱟᱜ ᱠᱚ, ᱡᱚᱛᱚ ᱦᱚᱲ ᱜᱤᱧ ᱥᱟᱨᱦᱟᱣ ᱯᱮ ᱠᱟᱱᱟ᱾ ᱯᱟᱹᱦᱤᱞ ᱠᱷᱚᱱ ᱱᱚᱜᱼᱚᱭ ᱢᱩᱪᱟᱹᱫ ᱦᱟᱹᱵᱤᱡ ᱯᱮ ᱠᱞᱟᱥ ᱠᱮᱫ ᱛᱟᱵᱚᱱᱟ᱾ ᱛᱚᱵᱮ ᱮᱱᱦᱚᱸ ᱟᱭᱢᱟ ᱦᱚᱲ ᱧᱮᱞᱚᱜ ᱠᱟᱱᱟ ᱱᱟᱣᱟ ᱜᱮᱭᱟ ᱵᱚᱱ ᱥᱮ ᱯᱟᱹᱦᱤᱞ ᱠᱷᱚᱱ ᱠᱞᱟᱥ ᱵᱟᱵᱚᱱ ᱮᱴᱮᱱᱰ ᱞᱮᱫᱟ, ᱛᱚ ᱚᱱᱟ ᱞᱟᱹᱜᱤᱫ ᱡᱟᱦᱟᱱ ᱪᱤᱱᱛᱟᱹ ᱫᱚ ᱵᱟᱝ ᱠᱟᱱᱟ᱾ ᱢᱤᱫᱴᱮᱡ ᱡᱚᱛᱚ ᱠᱞᱟᱥ ᱨᱮᱭᱟᱜ ᱜᱮ ᱨᱮᱠᱚᱨᱰᱤᱝ ᱢᱮᱱᱟᱜ ᱟᱠᱟᱫᱟ᱾ ᱟᱭ ᱚᱯᱷ ᱥᱟᱱᱛᱟᱞᱤ ᱮᱰᱩᱠᱮᱥᱚᱱ ᱧᱩᱛᱩᱢ ᱛᱮᱜᱮ ᱤᱭᱩᱴᱤᱭᱩᱵ ᱪᱮᱱᱮᱞ ᱢᱮᱱᱟᱜ ᱟᱠᱟᱫᱟ᱾ ᱛᱚ ᱚᱱᱟ ᱪᱮᱱᱮᱞ ᱨᱮ ᱪᱟᱞᱟᱣ ᱠᱟᱛᱮ ᱞᱟᱦᱟ ᱛᱮᱭᱟᱜ ᱠᱞᱟᱥ ᱠᱚᱯᱮ ᱧᱮᱞ ᱫᱟᱲᱮᱭᱟᱜᱼᱟ, ᱥᱮ ᱥᱟᱱᱛᱟᱞᱤ ᱪᱮᱫ ᱞᱮᱠᱟᱛᱮ ᱨᱳᱢᱟᱱ ᱦᱟᱨᱚᱯ ᱛᱮᱵᱚᱱ ᱚᱞᱟ ᱥᱮᱵᱚᱱ ᱯᱟᱲᱦᱟᱣᱟ, ᱚᱱᱟ ᱠᱚᱦᱚᱸ ᱵᱚᱱ ᱪᱮᱫ ᱫᱟᱲᱮᱭᱟᱜᱼᱟ᱾ ᱛᱚ ᱚᱱᱟ ᱠᱚᱦᱚᱸ ᱚᱱᱟ ᱤᱭᱩᱴᱤᱭᱩᱵ ᱪᱮᱱᱮᱞ ᱠᱷᱚᱱ ᱦᱚᱸᱯᱮ ᱧᱮᱞ ᱫᱟᱲᱮᱭᱟᱜᱼᱟ ᱛᱟᱭᱚᱢ ᱫᱟᱨᱟᱢ ᱦᱟᱹᱵᱤᱡ ᱦᱚᱸ᱾ ᱟᱨ ᱢᱩᱪᱟᱹᱫ ᱨᱮ ᱱᱮᱦᱚᱨᱟᱭ ᱠᱟᱹᱱᱟᱹᱧ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱯᱨᱮᱥᱤᱰᱮᱱᱴ ᱢᱟᱱᱚᱛᱟᱱ ᱡᱚᱱ ᱢᱟᱨᱰᱤ ᱢᱚᱦᱟᱥᱚᱭ, ᱢᱟ ᱢᱩᱪᱟᱹᱫ ᱨᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱛᱚᱵᱮ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱥᱮᱫ ᱠᱷᱚᱡ ᱱᱚᱣᱟ ᱯᱞᱟᱴᱯᱷᱚᱨᱢ ᱨᱮ ᱦᱟᱹᱡᱤᱨ ᱟᱠᱟᱱ ᱡᱚᱛᱚ ᱢᱟᱱᱚᱛᱟᱱ ᱠᱚ, ᱤᱧ ᱡᱚᱱ ᱢᱟᱨᱰᱤ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱯᱨᱮᱥᱤᱰᱮᱱᱴ ᱞᱮᱠᱟᱛᱮ ᱱᱤᱛ ᱦᱟᱹᱵᱤᱡ ᱤᱧ ᱛᱟᱦᱮᱸ ᱟᱹᱜᱩ ᱟᱠᱟᱱ, ᱟᱯᱮ ᱡᱚᱛᱚ ᱦᱚᱲ ᱟᱹᱰᱤ ᱢᱟᱱ ᱢᱟᱱᱚᱛ ᱤᱧ ᱡᱚᱦᱟᱨ ᱟᱯᱮ ᱠᱟᱱᱟ᱾ ᱛᱤᱦᱤᱧ ᱫᱚ ᱥᱟᱹᱨᱤᱜᱮ ᱯᱮ ᱪᱟᱸᱫᱚ ᱠᱞᱟᱥ ᱨᱮᱭᱟᱜ ᱢᱩᱪᱟᱹᱫ ᱠᱟᱱ ᱛᱟᱵᱚᱱᱟ, ᱚᱠᱟ ᱫᱚ 19ᱥᱮ ᱡᱩᱱ ᱠᱟᱹᱴᱤᱡ ᱠᱩᱠᱢᱩ ᱞᱮᱠᱟᱛᱮ ᱧᱮᱞ ᱞᱮᱱ, ᱟᱨ ᱚᱱᱟ ᱠᱩᱠᱢᱩ ᱜᱮ ᱵᱟᱹᱭ ᱵᱟᱹᱭ ᱛᱮ ᱱᱩᱱᱟᱹᱜ ᱞᱟᱹᱴᱩ ᱡᱟᱭᱜᱟ ᱨᱮ ᱛᱤᱸᱜᱩᱭᱮᱱ ᱛᱮ ᱢᱤᱫᱴᱮᱡ ᱮᱦᱚᱵ ᱠᱷᱚᱡ ᱢᱩᱪᱟᱹᱫ ᱦᱟᱹᱵᱤᱡ ᱛᱟᱲᱟᱢ ᱟᱹᱜᱩ ᱠᱟᱛᱮ ᱡᱚᱛᱷᱟᱛ ᱡᱟᱭᱜᱟ ᱨᱮᱵᱚᱱ ᱥᱮᱴᱮᱨᱮᱱᱟ ᱟᱨ ᱟᱹᱰᱤ ᱱᱟᱭ ᱱᱟᱯᱟᱭ ᱛᱮ ᱚᱱᱟ ᱢᱩᱪᱟᱹᱫ ᱨᱮᱭᱟᱜ ᱫᱤᱱ ᱨᱮᱵᱚᱱ ᱛᱤᱸᱜᱩ ᱡᱟᱨᱣᱟ ᱟᱠᱟᱱᱟ᱾ ᱟᱨ ᱚᱱᱟ ᱞᱮᱠᱟᱛᱮ ᱛᱤᱦᱤᱧ ᱱᱚᱣᱟ ᱟᱵᱚᱣᱟᱜ ᱯᱞᱟᱴᱯᱷᱚᱨᱢ ᱨᱮ ᱟᱹᱰᱤ ᱜᱟᱹᱠᱷᱩᱲ ᱟᱨ ᱢᱟᱱᱚᱛᱟᱱ ᱚᱱᱚᱞᱤᱭᱟᱹ ᱠᱚ, ᱚᱠᱚᱭ ᱠᱚᱫᱚ ᱡᱟᱣᱜᱮ ᱩᱱᱠᱩᱣᱟᱜ ᱚᱞ ᱠᱚᱵᱚᱱ ᱧᱟᱢ ᱵᱟᱲᱟᱭᱟ ᱡᱚᱛᱚ ᱞᱮᱠᱟᱱ ᱯᱩᱛᱷᱤ ᱨᱮ, ᱯᱚᱛᱨᱤᱠᱟ ᱠᱚᱨᱮ, ᱩᱱᱠᱩ ᱡᱮᱢᱚᱱ ᱢᱟᱱᱚᱛᱟᱱ ᱟᱞᱟᱠᱡᱟᱹᱲᱤ ᱢᱩᱨᱢᱩ ᱢᱚᱦᱟᱥᱚᱭ, ᱚᱠᱚᱭ ᱫᱚ ᱫᱤᱞᱞᱤ ᱨᱮ ᱛᱟᱦᱮᱱᱟ, ᱟᱨ ᱢᱮᱱᱠᱷᱟᱡ ᱥᱟᱱᱛᱟᱞ ᱠᱚᱣᱟᱜ ᱚᱞ ᱵᱤᱞ ᱞᱟᱭᱼᱞᱟᱠᱪᱟᱨ ᱪᱮᱛᱟᱱ ᱛᱮ ᱡᱟᱣᱜᱮ ᱩᱱᱤᱭᱟᱜ ᱚᱞ ᱵᱚᱱ ᱯᱟᱲᱦᱟᱣᱟ᱾ ᱩᱱᱟᱹᱜ ᱥᱟᱺᱜᱤᱧ ᱨᱮ ᱛᱟᱦᱮᱸ ᱠᱟᱛᱮᱫ ᱦᱚᱸ ᱚᱠᱟ ᱠᱚᱨᱮ ᱦᱚᱲ ᱵᱚᱱ ᱰᱷᱮᱨ ᱵᱚᱱ ᱛᱟᱦᱮᱱ ᱠᱷᱟᱱ ᱩᱱᱠᱩ ᱞᱟᱹᱜᱤᱫ ᱟᱭᱟᱜ ᱚᱞ ᱫᱚ ᱛᱤᱥ ᱦᱚᱸ ᱵᱟᱭ ᱵᱟᱹᱜᱤᱭᱟ᱾ ᱟᱫᱚ ᱩᱱᱤ ᱛᱤᱦᱤᱧ ᱟᱵᱚᱣᱟᱜ ᱱᱚᱣᱟ ᱯᱞᱟᱴᱯᱷᱚᱨᱢ ᱨᱮ ᱦᱟᱹᱡᱤᱨ ᱢᱮᱱᱟᱭ ᱛᱮ ᱥᱟᱹᱨᱤᱜᱮ ᱟᱵᱚᱣᱟᱜ ᱚᱠᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱚᱠᱟ ᱠᱟᱹᱴᱤᱡ ᱠᱩᱠᱢᱩ ᱟᱨ ᱚᱱᱟ ᱦᱚᱛᱮ ᱛᱮ ᱢᱟᱨᱟᱝ ᱠᱟᱹᱢᱤ ᱯᱩᱨᱟᱹᱜ ᱠᱟᱱ, ᱚᱱᱟ ᱤᱭᱟᱹᱛᱮ ᱥᱟᱹᱨᱤᱜᱮ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱫᱚ ᱚᱱᱟ ᱤᱭᱟᱹᱛᱮ ᱛᱤᱦᱤᱧ ᱧᱮᱞ ᱞᱮᱠᱷᱟᱡ ᱱᱚᱜᱼᱚᱭ 12 ᱜᱚᱴᱮᱡ ᱠᱞᱟᱥ ᱯᱩᱨᱟᱹᱣᱮᱱ ᱛᱟᱵᱚᱱᱟ᱾ ᱨᱳᱢᱟᱱ ᱚᱠᱠᱷᱚᱨ ᱛᱮ ᱚᱠᱠᱷᱚᱨ ᱢᱟᱞᱟ, ᱤᱱᱟᱹ ᱠᱟᱛᱮ ᱥᱟᱵᱟᱫ ᱵᱮᱱᱟᱣ, ᱤᱱᱟᱹ ᱠᱟᱛᱮ ᱚᱱᱟᱨᱮ ᱛᱤᱱᱟᱹᱜ ᱰᱟᱭᱟᱠᱨᱤᱴᱤᱠᱟᱞ ᱢᱟᱨᱠᱥ ᱠᱚ ᱢᱮᱱᱟᱜ, ᱚᱱᱟ ᱞᱮᱠᱟ ᱠᱚ ᱡᱚᱛᱚ ᱜᱮᱵᱚᱱ ᱪᱮᱫ ᱠᱮᱫᱟ᱾ ᱟᱨ ᱪᱮᱫ ᱠᱮᱫ ᱠᱷᱟᱹᱛᱤᱨ ᱛᱮ ᱛᱮᱦᱮᱧ ᱥᱟᱹᱨᱤᱜᱮ ᱩᱱᱟᱹᱜ ᱫᱤᱱ ᱵᱚᱱ ᱪᱮᱫ ᱟᱹᱜᱩ ᱠᱮᱫᱟ, ᱟᱨ ᱛᱮᱦᱮᱧ ᱡᱩᱫᱟᱹ ᱞᱮᱠᱟᱱᱤᱡ ᱢᱤᱫᱴᱮᱡ ᱢᱟᱦᱟᱥᱚᱭ ᱵᱚᱱ ᱧᱟᱢ ᱠᱮᱫᱮᱭᱟ, ᱢᱟᱱᱚᱛᱟᱱ ᱞᱚᱨᱮᱱᱥ ᱦᱮᱢᱵᱨᱚᱢ᱾ ᱢᱟᱱᱚᱛᱟᱱ ᱞᱚᱨᱮᱱᱥ ᱦᱮᱢᱵᱨᱚᱢ ᱫᱚ ᱥᱟᱹᱨᱤᱜᱮ ᱟᱹᱰᱤ ᱠᱟᱹᱴᱤᱡ ᱩᱢᱮᱨ ᱠᱷᱚᱡ ᱜᱮ ᱤᱧ ᱥᱚᱸᱜᱮ ᱫᱚ ᱡᱚᱲᱟᱣᱮ ᱛᱟᱦᱮᱸ ᱠᱟᱱᱟ᱾ ᱠᱳᱞᱠᱟᱛᱟ ᱨᱮ ᱛᱟᱦᱮᱱ ᱚᱠᱛᱮ ᱨᱮ ᱩᱱᱤ ᱫᱚ ᱥᱚᱢᱟᱡᱽ ᱪᱮᱛᱟᱱ ᱨᱮ ᱥᱟᱹᱨᱤᱜᱮ ᱟᱹᱰᱤ ᱫᱚᱨᱚᱫ ᱢᱮᱱᱟᱜ ᱛᱟᱭᱟ᱾ ᱟᱨ ᱵᱤᱥᱮᱥ ᱠᱟᱭᱛᱮ ᱟᱵᱚᱣᱟᱜ ᱯᱟᱹᱨᱥᱤ ᱫᱩᱞᱟᱹᱲ ᱵᱟᱵᱚᱛ, ᱚᱱᱟ ᱞᱮᱠᱟᱛᱮ ᱩᱱᱤ ᱫᱚ ᱠᱚᱢᱯᱤᱭᱩᱴᱟᱨ ᱨᱮ ᱟᱹᱰᱤ ᱞᱟᱦᱟ ᱠᱷᱚᱡ ᱜᱮ ᱩᱱᱤ ᱫᱚ DTP ᱮᱢᱟᱱᱟᱜ ᱠᱟᱹᱢᱤ ᱠᱚᱛᱮ ᱡᱟᱦᱟᱸ ᱞᱮᱠᱟᱱᱟᱜ ᱯᱚᱛᱨᱤᱠᱟ ᱜᱮ ᱥᱟᱱᱛᱟᱞᱤ ᱛᱮ ᱚᱞᱚᱜ, ᱩᱱᱤ ᱫᱚ ᱢᱤᱫ ᱜᱷᱟᱹᱲᱤ ᱛᱮ ᱚᱱᱟ ᱠᱚᱭ ᱯᱩᱨᱟᱹᱣᱮᱫ ᱛᱟᱦᱮᱸᱜᱼᱟ᱾ ᱟᱨ ᱚᱱᱟ ᱞᱮᱠᱟᱛᱮ ᱵᱚᱨᱟᱵᱚᱨ ᱜᱮ ᱩᱱᱤ ᱫᱚ ᱱᱟᱣᱟ ᱤᱯᱤᱞ ᱪᱮᱛᱟᱱ ᱨᱮ ᱟᱹᱰᱤ ᱟᱸᱴᱮ ᱠᱟᱹᱢᱤ ᱟᱠᱟᱫᱟ᱾ ᱟᱫᱚ ᱱᱤᱛ ᱡᱟᱭᱦᱳᱠ ᱩᱱᱤ ᱫᱚ ᱵᱳᱢᱵᱮ ᱨᱮ ᱢᱮᱱᱟᱭ ᱛᱟᱵᱚᱱᱟ ᱨᱤᱡᱟᱨᱵᱷ ᱵᱮᱝᱠ ᱨᱮᱱ ᱢᱮᱱᱮᱡᱟᱨ ᱞᱮᱠᱟᱛᱮ᱾ ᱟᱫᱚ ᱩᱱᱤ ᱥᱟᱹᱨᱤᱜᱮ ᱛᱤᱦᱤᱧ ᱪᱮᱫ ᱞᱮᱠᱟ ᱢᱤᱫᱴᱮᱡ ᱟᱵᱚ ᱵᱚᱱ ᱪᱮᱫ ᱟᱹᱜᱩ ᱠᱮᱫ, ᱚᱱᱟᱨᱮ ᱢᱩᱪᱟᱹᱫ ᱴᱮᱥᱴ ᱧᱟᱢ ᱞᱮᱠᱟᱛᱮ, ᱢᱮᱛᱟᱜ ᱢᱮ, ᱢᱤᱫᱴᱮᱡ ᱜᱚᱨᱚᱢ ᱢᱚᱥᱞᱟ, ᱚᱠᱟ ᱫᱚ ᱥᱟᱫ ᱮ ᱵᱟᱲᱦᱟᱣ ᱛᱟᱵᱚᱱᱟ, ᱚᱱᱟ ᱞᱮᱠᱟᱭ ᱪᱮᱫ ᱟᱫ ᱵᱚᱱᱟ᱾ ᱟᱨ ᱚᱱᱟ ᱫᱚᱵᱚᱱ, ᱩᱱᱤ ᱚᱠᱟᱭ ᱵᱮᱱᱟᱣ ᱟᱠᱟᱫ, ᱚᱱᱟ ᱫᱚᱵᱚᱱ ᱧᱮᱞᱟᱵᱚᱱ ᱡᱮ ᱥᱟᱹᱨᱤᱜᱮ ᱚᱱᱟ ᱫᱚ ᱟᱹᱰᱤ ᱟᱹᱰᱤ ᱡᱚ ᱵᱟᱦᱟᱜ ᱞᱮᱠᱟᱱᱟᱜ ᱩᱱᱤᱭᱟᱜ ᱢᱤᱫᱴᱮᱡ ᱠᱩᱨᱩᱢᱩᱴᱩ ᱫᱷᱟᱨᱟ, ᱚᱠᱟ ᱫᱚ ᱥᱟᱹᱨᱤᱜᱮ ᱢᱟᱱᱚᱛ ᱮᱢᱟᱭ ᱞᱮᱠᱟᱱᱟᱜ ᱠᱟᱛᱷᱟ ᱠᱟᱱᱟ᱾ ᱚᱱᱟ ᱤᱭᱟᱹᱛᱮ ᱟᱹᱰᱤ ᱟᱸᱴᱤᱧ ᱥᱟᱨᱦᱟᱣ ᱫᱮ ᱠᱟᱱᱟ᱾ ᱟᱨ ᱥᱟᱹᱨᱤᱜᱮ ᱛᱮᱦᱮᱧ ᱡᱮᱦᱮᱛᱩ ᱟᱨ ᱱᱚᱣᱟ ᱚᱠᱟ ᱟᱵᱚᱣᱟᱜ ᱠᱳᱨᱥ ᱥᱤᱰᱩᱞ ᱛᱟᱦᱮᱸ ᱠᱟᱱ, ᱚᱱᱟ ᱫᱚ ᱢᱩᱪᱟᱹᱫᱚᱜ ᱠᱟᱱᱟ᱾ ᱚᱱᱟ ᱞᱮᱠᱟᱛᱮ ᱞᱟᱹᱭ ᱫᱚ ᱡᱟᱹᱨᱩᱲ ᱠᱟᱱᱟ ᱡᱮ ᱚᱠᱟ ᱠᱩᱠᱢᱩ 19 ᱡᱩᱱ ᱨᱮ ᱧᱮᱞ ᱞᱮᱱ ᱥᱟᱱᱛᱟᱞᱤ ᱵᱷᱟᱥᱟ ᱚᱞ ᱵᱤᱞ ᱨᱮ ᱡᱮᱢᱚᱱ ᱥᱚᱴᱷᱤᱠ ᱛᱮ ᱚᱞᱚᱜ, ᱚᱱᱟ ᱞᱟᱹᱜᱤᱫ ᱚᱠᱟ ᱠᱩᱠᱢᱩ ᱡᱮᱢᱚᱱ ᱨᱳᱢᱟᱱ ᱚᱠᱠᱷᱚᱨ ᱛᱮ ᱢᱚᱡᱽ ᱛᱮᱵᱚᱱ ᱪᱮᱫ ᱫᱟᱲᱮᱭᱟᱜ, ᱟᱨ ᱚᱱᱟ ᱞᱮᱠᱟᱛᱮ ᱱᱚᱣᱟ ᱨᱳᱢᱟᱱ ᱚᱠᱠᱷᱚᱨ ᱠᱞᱟᱥ ᱦᱟᱛᱟᱣ ᱞᱟᱹᱜᱤᱫ ᱥᱟᱹᱨᱤᱜᱮ ᱟᱵᱚᱨᱮᱱ ᱟᱹᱰᱤ ᱢᱟᱱᱚᱛᱟᱱ ᱯᱨᱚᱯᱷᱮᱥᱟᱨ ᱢᱚᱦᱮᱱᱫᱨᱚ ᱵᱮᱥᱨᱟ, ᱚᱠᱚᱭ ᱫᱚ ᱯᱟᱠᱚᱲ ᱢᱚᱦᱤᱞᱟ ᱠᱚᱞᱮᱡᱽ ᱨᱮᱱ ᱥᱟᱱᱛᱟᱞᱤ ᱰᱤᱯᱟᱨᱴᱢᱮᱱᱴ ᱨᱮᱱ ᱯᱨᱚᱯᱷᱮᱥᱟᱨ, ᱩᱱᱤ ᱥᱟᱹᱨᱤᱜᱮ ᱟᱵᱚ ᱥᱚᱸᱜᱮ ᱢᱤᱫ ᱛᱮ ᱛᱟᱲᱟᱢ ᱟᱠᱟᱫᱟ᱾ ᱟᱨ ᱩᱱᱤ ᱵᱷᱤᱛᱨᱤ ᱨᱮ ᱡᱟᱦᱟᱱᱟᱜ ᱠᱟᱨᱟᱡ ᱠᱩᱨᱩᱡ ᱥᱮ ᱱᱚᱣᱟ ᱠᱞᱟᱥ ᱵᱟᱵᱚᱛ ᱵᱮ ᱤᱱᱴᱟᱨᱮᱥᱴ ᱚᱱᱠᱟ ᱢᱚᱱᱳᱵᱷᱟᱵ ᱥᱮ ᱢᱚᱱ ᱥᱩᱵᱟᱹ ᱠᱚᱫᱚ ᱵᱟᱞᱮ ᱟᱴᱠᱟᱨ ᱞᱮᱫ ᱛᱟᱭᱟ᱾ ᱡᱟᱦᱟᱸ ᱛᱤᱱ ᱨᱮᱜᱮ ᱡᱟᱦᱟᱸ ᱛᱤᱱᱟᱹᱜ ᱵᱮᱥᱛᱚ ᱜᱮ ᱛᱟᱦᱮᱱ, ᱩᱱᱤ ᱫᱚ ᱚᱱᱟ ᱠᱟᱹᱢᱤ ᱨᱮ ᱟᱹᱰᱤ ᱩᱥᱟᱹᱨᱟᱭ ᱦᱮᱡ ᱮᱱᱟ ᱟᱨ ᱟᱹᱰᱤ ᱢᱚᱡᱽ ᱛᱮ ᱥᱟᱯᱲᱟᱣ ᱠᱟᱛᱮ ᱟᱭᱟᱜ ᱥᱤᱰᱩᱞ ᱴᱟᱭᱤᱢ ᱚᱠᱟ ᱛᱟᱦᱮᱱ, ᱚᱱᱟ ᱴᱟᱭᱤᱢ ᱵᱷᱤᱛᱨᱤ ᱨᱮ ᱠᱞᱟᱥ ᱨᱮ ᱵᱚᱞᱚ ᱠᱟᱛᱮ ᱟᱵᱚ ᱯᱟᱹᱴᱷᱩᱣᱟᱹ ᱠᱚ ᱩᱱᱤᱭᱮ ᱪᱮᱫ ᱟᱫ ᱵᱚᱱᱟ᱾ ᱟᱨ ᱚᱱᱟ ᱥᱟᱶᱛᱮ ᱟᱨᱦᱚᱸ ᱢᱟᱱᱚᱛᱟᱱ ᱡᱳᱥᱮᱯ ᱥᱚᱨᱮᱱ ᱢᱟᱦᱟᱥᱚᱭ, ᱚᱠᱚᱭ ᱫᱚ ᱵᱤᱵᱮᱠᱟᱱᱚᱱᱫᱚ ᱵᱤᱫᱽᱫᱟᱯᱤᱴ ᱱᱚᱞᱦᱟᱴᱤ ᱵᱤᱨᱵᱷᱩᱢ ᱨᱮᱱ ᱮᱥᱤᱥᱴᱮᱱᱴ ᱴᱤᱪᱟᱨ ᱠᱟᱱᱟᱭ᱾ ᱩᱱᱤ ᱦᱚᱸ ᱟᱹᱰᱤ ᱢᱚᱡᱽ ᱛᱮ, ᱟᱹᱰᱤ ᱫᱷᱮᱭᱟᱱ ᱥᱟᱞᱟᱜ ᱟᱭᱟᱜ ᱚᱠᱟ ᱥᱠᱨᱤᱱ ᱥᱮᱭᱟᱨ, ᱚᱱᱟ ᱨᱮᱭᱟᱜ ᱢᱮᱛᱷᱚᱰ ᱠᱚ, ᱤᱱᱟᱹ ᱠᱟᱛᱮ ᱴᱟᱭᱤᱢ ᱴᱩ ᱴᱟᱭᱤᱢ ᱟᱵᱚ ᱞᱟᱹᱜᱤᱫ ᱥᱴᱟᱰᱤ ᱢᱮᱴᱮᱨᱤᱭᱟᱞ ᱠᱚ ᱚᱠᱟ ᱥᱟᱯᱞᱟᱭ, ᱚᱠᱟ ᱧᱮᱞ ᱠᱟᱛᱮ ᱟᱵᱚ ᱡᱮᱢᱚᱱ ᱵᱚᱱ ᱟᱨᱦᱚᱸ ᱵᱚᱱ ᱨᱤᱵᱷᱟᱭᱤᱡᱽ ᱫᱟᱲᱮᱭᱟᱜ, ᱚᱱᱠᱟᱱᱟᱜ ᱠᱩᱨᱩᱢᱩᱴᱩᱭ ᱛᱮ ᱩᱱᱤ ᱱᱚᱣᱟ ᱨᱳᱢᱟᱱ ᱚᱠᱠᱷᱚᱨ ᱪᱮᱫ ᱨᱮᱭᱟᱜ ᱠᱟᱹᱢᱤ ᱨᱮ ᱟᱹᱰᱤ ᱟᱸᱴᱮ ᱜᱚᱲᱚ ᱤᱫᱤᱭᱟᱫ ᱵᱚᱱᱟ᱾ ᱚᱱᱟ ᱞᱟᱹᱜᱤᱫ ᱟᱵᱚᱨᱮᱱ ᱡᱚᱛᱚ ᱴᱤᱪᱟᱨ ᱠᱚ ᱦᱤᱥᱟᱹᱵ ᱛᱮ ᱛᱤᱱᱟᱹᱜ ᱵᱚᱱ ᱧᱟᱢ ᱞᱮᱫ ᱠᱚ, ᱩᱱᱠᱩ ᱚᱱᱟ ᱤᱭᱟᱹᱛᱮ ᱟᱹᱰᱤ ᱟᱸᱴᱤᱧ ᱥᱟᱨᱦᱟᱣᱮᱫ ᱠᱚᱣᱟ᱾ ᱟᱨ ᱚᱱᱟ ᱥᱟᱶᱛᱮ ᱟᱯᱮ ᱯᱟᱹᱴᱷᱩᱣᱟᱹ ᱠᱚ ᱟᱹᱰᱤ ᱢᱚᱱ ᱞᱟᱜᱟᱣ ᱠᱟᱛᱮ ᱱᱚᱣᱟ ᱨᱳᱢᱟᱱ ᱚᱠᱠᱷᱚᱨ ᱯᱮ ᱪᱮᱫ ᱠᱮᱫᱟ᱾ ᱟᱨ ᱚᱱᱟ ᱞᱮᱠᱟᱛᱮ ᱱᱚᱣᱟ ᱨᱳᱢᱟᱱ ᱚᱠᱠᱷᱚᱨ ᱪᱮᱫ ᱦᱚᱛᱮ ᱛᱮ ᱟᱵᱚ ᱫᱚ ᱱᱚᱨᱫᱮᱱ ᱮᱱᱰ ᱥᱟᱣᱩᱛᱷ ᱡᱚᱛᱚ ᱥᱮᱱᱟᱜ ᱢᱮᱛᱟᱜ ᱢᱮ, ᱚᱱᱟ ᱪᱷᱟᱰᱟ ᱦᱚᱸ ᱱᱮᱯᱟᱞ, ᱟᱥᱟᱢ, ᱮᱢᱚᱱᱠᱤ ᱵᱟᱝᱞᱟᱫᱮᱥ ᱦᱟᱹᱵᱤᱡ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱚᱠᱟ ᱢᱤᱫᱴᱮᱡ ᱛᱟᱲᱟᱢ ᱞᱟᱦᱟ, ᱚᱱᱟ ᱫᱚ ᱥᱟᱹᱨᱤ ᱜᱮᱵᱚᱱ ᱧᱮᱞ ᱠᱮᱫᱟ᱾ ᱟᱨ ᱱᱚᱝᱠᱟ ᱜᱮ ᱥᱟᱹᱨᱤ ᱜᱮ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱢᱤᱫᱴᱮᱡ ᱯᱟᱨᱴ, ᱢᱮᱛᱟᱜ ᱢᱮ, ᱚᱠᱟ ᱢᱤᱫᱴᱮᱡ ᱠᱟᱹᱢᱤ, ᱚᱱᱟ ᱫᱚ ᱛᱤᱦᱤᱧ ᱢᱩᱪᱟᱹᱫᱚᱜ ᱠᱟᱱᱟ᱾ ᱚᱱᱟ ᱛᱟᱭᱚᱢ ᱟᱨᱦᱚᱸ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱠᱟᱹᱢᱤ ᱦᱚᱨᱟ ᱠᱚᱫᱚ ᱮᱢᱟᱱ ᱛᱮᱭᱟᱜ ᱛᱟᱦᱮᱸ ᱤᱫᱤᱜᱼᱟ᱾ ᱡᱮᱢᱚᱱ ᱟᱵᱚ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱟᱵᱚ ᱵᱷᱤᱛᱨᱤ ᱨᱮ ᱥᱟᱹᱨᱤᱜᱮ ᱢᱤᱢᱤᱫ ᱜᱚᱴᱮᱡ ᱦᱤᱰᱮᱱ ᱴᱮᱞᱮᱱᱴ ᱢᱮᱱᱟᱜᱼᱟ, ᱚᱠᱟ ᱴᱮᱞᱮᱱᱴ ᱦᱚᱛᱮ ᱛᱮ ᱟᱵᱚ ᱫᱚ ᱥᱚᱢᱟᱡᱽ ᱨᱮᱭᱟᱜ ᱟᱯᱟᱱ ᱟᱹᱯᱤᱱᱟᱜ ᱠᱟᱹᱢᱤ ᱨᱮ ᱛᱟᱦᱮᱱ ᱛᱩᱞᱩᱡ ᱦᱚᱸ ᱡᱟ ᱩᱰᱤᱡ ᱮᱢ ᱠᱟᱛᱮ, ᱡᱮᱢᱚᱱ ᱟᱵᱚᱨᱮᱱ ᱟᱨᱦᱚᱸ ᱢᱮᱱᱟᱜ ᱠᱚ ᱥᱟᱱᱛᱟᱞ ᱵᱚᱭᱦᱟ ᱠᱚ, ᱩᱱᱠᱩ ᱵᱚᱱ ᱜᱚᱲᱚ ᱫᱟᱲᱮᱭᱟᱠᱚ᱾ ᱚᱱᱟ ᱤᱭᱟᱹᱛᱮ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱫᱚ ᱟᱨᱦᱚᱸ ᱞᱟᱦᱟ ᱛᱮᱜᱮ ᱛᱟᱲᱟᱢ ᱤᱫᱤᱭᱟ ᱟᱯᱮ ᱠᱚᱣᱟᱜ ᱠᱩᱨᱩᱢᱩᱴᱩ ᱛᱮ᱾ ᱛᱚᱵᱮ ᱰᱷᱮᱨ ᱠᱟᱛᱷᱟ ᱟᱨ ᱨᱚᱲ ᱨᱮᱭᱟᱜ ᱚᱠᱛᱮ ᱵᱟᱹᱱᱩᱜᱼᱟ᱾ ᱱᱚᱣᱟ ᱠᱚ ᱞᱟᱹᱜᱤᱫ ᱫᱚ ᱟᱨᱦᱚᱸ ᱢᱤᱫ ᱫᱤᱱ ᱟᱵᱚ ᱟᱭ ᱚᱯᱷ ᱥᱟᱱᱛᱟᱞᱤ ᱮᱰᱩᱠᱮᱥᱚᱱ ᱦᱚᱛᱮ ᱛᱮᱜᱮ ᱢᱤᱫᱴᱮᱡ ᱯᱨᱳᱜᱨᱟᱢ ᱵᱚᱱ ᱫᱚᱦᱚᱭᱟ᱾ ᱚᱱᱟ ᱞᱮᱠᱟᱛᱮ ᱚᱱᱟ ᱫᱚ ᱛᱟᱭᱚᱢ ᱛᱮᱵᱚᱱ ᱜᱚᱴᱟᱭᱟ᱾ ᱛᱚᱵᱮ ᱱᱤᱛ ᱟᱨᱦᱚᱸ ᱟᱨ ᱢᱤᱫᱴᱮᱡ ᱠᱞᱟᱥ ᱢᱮᱱᱟᱜ ᱛᱟᱵᱚᱱᱟ᱾ ᱛᱚᱵᱮ ᱢᱩᱪᱟᱹᱫ ᱨᱮ ᱟᱯᱮ ᱟᱨᱦᱚᱸ ᱡᱚᱛᱚ ᱠᱚ ᱤᱧᱟᱹᱜ ᱟᱹᱰᱤ ᱢᱟᱱ ᱢᱟᱱᱚᱛ ᱟᱨ ᱡᱚᱦᱟᱨᱤᱧ ᱮᱢᱟᱯᱮ ᱠᱟᱱᱟ᱾ ᱛᱚᱵᱮ ᱱᱤᱛ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ 12 ᱠᱞᱟᱥ ᱫᱚ ᱛᱮᱦᱮᱧ ᱵᱚᱱ ᱢᱩᱪᱟᱹᱫᱟ᱾ ᱟᱨ ᱤᱱᱟᱹ ᱛᱟᱭᱚᱢ ᱟᱵᱚᱣᱟᱜ ᱚᱠᱟ ᱵᱚᱱ ᱪᱮᱫ ᱠᱟᱫ ᱚᱱᱟ ᱠᱚ ᱦᱚᱛᱮᱛᱮ ᱵᱤᱰᱟᱹᱣ ᱦᱚᱛᱮ ᱛᱮᱵᱚᱱ ᱥᱚᱫᱚᱨᱟ᱾ ᱛᱚᱵᱮ ᱢᱟ ᱡᱚᱛᱚ ᱠᱚ ᱤᱧ ᱥᱮᱫ ᱠᱷᱚᱱ ᱟᱨ ᱢᱤᱫ ᱫᱚᱢ ᱡᱚᱦᱟᱨ᱾ ᱟᱭᱢᱟ ᱥᱟᱨᱦᱟᱣ, ᱢᱟᱱᱚᱛᱟᱱ ᱯᱨᱮᱥᱤᱰᱮᱱᱴ ᱥᱟᱦᱮᱵᱽ, ᱟᱹᱰᱤ ᱢᱚᱡᱽ ᱮᱢ ᱞᱟᱹᱭ ᱠᱮᱫᱟ, ᱡᱚᱛᱚ ᱜᱮ ᱞᱟᱹᱭ ᱯᱩᱨᱟᱹᱣ ᱠᱮᱫᱟ᱾ ᱟᱫᱚ ᱤᱧ ᱫᱚ ᱱᱟᱣᱟ ᱡᱟᱦᱟᱱᱟᱜ ᱫᱚ ᱵᱟᱹᱧ ᱞᱟᱹᱭᱟ᱾ ᱛᱚᱵᱮ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱥᱚᱠᱟᱭᱛᱮ ᱱᱤᱭᱟᱹ ᱦᱟᱹᱞᱤ ᱨᱳᱢᱟᱱ ᱦᱚᱨᱚᱯ ᱛᱮ ᱚᱠᱟ ᱠᱚ ᱢᱮᱜᱟᱡᱤᱱ ᱥᱮ ᱯᱚᱛᱨᱤᱠᱟ ᱵᱚᱱ ᱢᱮᱱ, ᱚᱠᱟ ᱠᱚ ᱩᱰᱩᱠᱚᱜ ᱠᱟᱱ, ᱟᱥᱚᱠᱟᱭᱛᱮ ᱧᱮᱞ ᱧᱟᱢᱚᱜ ᱞᱮᱠᱟ ᱫᱚ ᱡᱤᱣᱮᱫ ᱟᱲᱟᱝ ᱛᱮ ᱧᱮᱞᱚᱜ ᱠᱟᱱᱟ, ᱪᱤᱛᱨᱤᱜᱷᱩᱴᱩ ᱮᱠᱥᱯᱨᱮᱥ ᱥᱮ ᱥᱟᱸᱫᱮᱥ, ᱱᱚᱣᱟ ᱠᱚᱜᱮ ᱰᱷᱮᱨ ᱠᱟᱭᱛᱮ, ᱚᱱᱟ ᱪᱷᱟᱲᱟ ᱟᱨᱦᱚᱸ ᱢᱤᱫ ᱵᱟᱨ ᱢᱮᱱᱟᱜᱼᱟ᱾ ᱛᱚᱵᱮ ᱱᱚᱣᱟ ᱯᱮᱭᱟ ᱨᱮᱱ ᱮᱰᱤᱴᱟᱨ ᱜᱮ ᱛᱮᱦᱮᱧᱟᱜ ᱠᱞᱟᱥ ᱨᱮᱠᱚ ᱛᱟᱦᱮᱸ ᱠᱟᱱᱟ, ᱛᱚ ᱱᱚᱣᱟ ᱦᱚᱸ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱫᱚ ᱪᱮᱥᱴᱟᱭᱟᱵᱚᱱ ᱟᱵᱚ ᱚᱠᱚᱭ ᱠᱚ ᱵᱚᱱ ᱪᱮᱫ ᱠᱮᱫᱟ ᱛᱮᱦᱮᱧ ᱱᱚᱜᱼᱚᱭ ᱥᱟᱱᱛᱟᱲᱤ ᱠᱚ ᱥᱮ ᱢᱚᱡᱽ ᱛᱮᱜᱮ ᱯᱟᱲᱦᱟᱣ ᱵᱚᱱ ᱪᱮᱫ ᱫᱟᱲᱮᱭᱟᱜ ᱠᱟᱱᱟ ᱥᱮᱵᱚᱱ ᱚᱞ ᱫᱟᱲᱮᱭᱟᱜ ᱠᱟᱱᱟ, ᱛᱚ ᱟᱵᱚ ᱦᱚᱸ ᱚᱱᱟ ᱠᱚ ᱯᱚᱛᱨᱤᱠᱟ ᱨᱮ ᱚᱞ ᱠᱚᱵᱚᱱ ᱠᱩᱞᱟ᱾ ᱱᱚᱝᱠᱟ ᱠᱟᱛᱮᱫ ᱜᱮ ᱱᱚᱣᱟ ᱯᱚᱛᱨᱤᱠᱟ ᱠᱚᱨᱮᱱᱟᱜ ᱦᱚᱸ ᱚᱠᱟ ᱟᱱᱟᱴ ᱠᱚ ᱢᱮᱱᱟᱜᱼᱟ, ᱚᱞ ᱠᱚ ᱵᱟᱝ ᱧᱟᱢᱚᱜ, ᱚᱱᱟ ᱠᱚᱦᱚᱸ, ᱚᱱᱟ ᱠᱚᱵᱚᱱ ᱢᱮᱴᱟᱣ ᱫᱟᱲᱮᱭᱟᱜᱼᱟ᱾ ᱟᱨ ᱚᱱᱟ ᱠᱚ ᱯᱚᱛᱨᱤᱠᱟ ᱦᱚᱸ ᱵᱚᱱ ᱦᱟᱛᱟᱣᱟ, ᱤᱱᱟᱹ ᱠᱷᱟᱡ ᱩᱱᱠᱩ ᱚᱠᱟ ᱩᱱᱟᱹᱜ ᱠᱷᱟᱴᱟᱣ ᱠᱟᱛᱮ ᱠᱚ ᱯᱚᱛᱨᱤᱠᱟ ᱠᱚᱠᱚ ᱩᱰᱩᱠ ᱮᱫᱟ, ᱚᱱᱟ ᱠᱚ ᱯᱚᱛᱨᱤᱠᱟ ᱦᱚᱸ ᱡᱮᱢᱚᱱ ᱜᱟᱦᱨᱟᱠ ᱠᱚ ᱧᱟᱢ ᱠᱚ, ᱟᱹᱠᱷᱨᱤᱧᱚᱜ, ᱛᱟᱦᱞᱮ ᱚᱱᱠᱟ ᱠᱟᱛᱮ ᱱᱩᱠᱩ ᱟᱨᱦᱚᱸ ᱠᱚ ᱪᱟᱞᱟᱣ ᱤᱫᱤ ᱫᱟᱲᱮᱭᱟᱜᱼᱟ᱾ ᱛᱚ ᱱᱚᱣᱟ ᱯᱮᱭᱟ ᱯᱚᱛᱨᱤᱠᱟ ᱨᱮᱱ ᱜᱮ ᱛᱮᱦᱮᱧ ᱢᱮᱱᱟᱜ ᱠᱚᱣᱟ᱾ ᱟᱫᱚ ᱴᱷᱤᱠ ᱜᱮᱭᱟ, ᱱᱚᱣᱟ ᱠᱚ ᱯᱚᱛᱨᱤᱠᱟ ᱚᱠᱟ ᱠᱚᱨᱮ ᱧᱟᱢᱚᱜᱼᱟ ᱥᱮ ᱪᱮᱫ ᱞᱮᱠᱟ ᱴᱷᱤᱠᱟᱹᱱᱟ, ᱚᱱᱟ ᱠᱚ ᱰᱤᱴᱮᱞᱥ ᱦᱚᱸ ᱡᱚᱛᱚ ᱜᱨᱩᱯ, ᱦᱳᱣᱟᱴᱥᱮᱯ ᱜᱨᱩᱯ ᱨᱮ ᱮᱢ ᱦᱩᱭᱩᱜᱼᱟ᱾ ᱟᱨ ᱚᱱᱠᱟ ᱠᱟᱛᱮ ᱟᱵᱚ ᱛᱤᱱᱟᱹᱜ ᱢᱮᱱᱟᱜ ᱵᱚᱱ ᱱᱚᱣᱟ ᱟᱭ ᱚᱯᱷ ᱥᱟᱱᱛᱟᱲᱤ ᱮᱰᱩᱠᱮᱥᱚᱱ ᱨᱮᱱ ᱯᱟᱹᱴᱷᱩᱣᱟᱹ ᱠᱚ ᱥᱮ ᱪᱟᱞᱟᱣ ᱵᱟᱱᱟ ᱠᱚ, ᱟᱵᱚ ᱦᱚᱸ ᱱᱚᱣᱟ ᱠᱚ ᱯᱚᱛᱨᱤᱠᱟ ᱥᱚᱸᱜᱮ ᱚᱞ ᱠᱚᱛᱮ ᱥᱮ ᱟᱨᱦᱚᱸ ᱮᱴᱟᱜ ᱮᱴᱟᱜ ᱠᱚᱛᱮ ᱡᱚᱲᱟᱜ ᱵᱚᱱ ᱪᱮᱥᱴᱟᱭᱟ᱾ ᱴᱷᱤᱠ ᱜᱮᱭᱟ, ᱛᱚᱵᱮ ᱛᱮᱦᱮᱧᱟᱜ ᱠᱞᱟᱥ ᱫᱚ, ᱯᱟᱹᱦᱤᱞᱟᱜ ᱠᱞᱟᱥ ᱫᱚ ᱱᱚᱝᱠᱟ ᱜᱮ, ᱟᱹᱰᱤ ᱟᱭᱢᱟ ᱥᱚᱢᱚᱭ ᱦᱩᱭᱱᱟ᱾ ᱛᱮᱦᱮᱧ ᱫᱚ ᱜᱚᱴᱟ ᱛᱟᱦᱮᱸ ᱠᱟᱱᱟ ᱟᱹᱰᱤ ᱠᱷᱟᱴᱚ ᱛᱮᱵᱚᱱ ᱢᱩᱪᱟᱹᱫᱟ, ᱢᱮᱱᱠᱷᱟᱱ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ ᱮᱢᱚᱱ ᱵᱷᱟᱹᱜᱤ ᱞᱟᱹᱭᱟᱫ ᱵᱚᱱᱟ, ᱫᱷᱟᱨᱟ ᱦᱚᱸ, ᱴᱮᱠᱱᱤᱠ ᱦᱚᱸ ᱟᱹᱰᱤ ᱱᱟᱣᱟ ᱴᱮᱠᱱᱤᱠ ᱟᱨ ᱟᱹᱰᱤ ᱮᱴᱨᱟᱠᱴᱤᱵᱷ ᱴᱮᱠᱱᱤᱠ ᱛᱟᱦᱮᱸ ᱠᱟᱱᱟ᱾ ᱛᱚ ᱚᱱᱟ ᱤᱭᱟᱹᱛᱮ ᱠᱞᱟᱥ ᱫᱚ ᱛᱷᱚᱲᱟ ᱜᱟᱱ ᱞᱮᱱᱫᱤᱭᱮᱱ ᱨᱮᱦᱚᱸ, ᱛᱚᱵᱮ ᱵᱳᱨᱤᱝᱱᱮᱥ ᱫᱚ ᱵᱟᱝ ᱛᱟᱦᱮᱸ ᱠᱟᱱᱟ᱾ ᱚᱱᱟᱛᱮ ᱟᱨ ᱢᱤᱫ ᱫᱷᱟᱣ ᱞᱚᱨᱮᱱᱥ ᱦᱮᱢᱵᱨᱚᱢ ᱢᱟᱦᱟᱥᱚᱭ ᱤᱧ ᱥᱟᱨᱦᱟᱣ ᱫᱮ ᱠᱟᱱᱟ, ᱟᱨ ᱩᱱᱠᱩ ᱟᱹᱡᱤᱢᱜᱚᱸᱡᱽ ᱨᱮᱱ ᱛᱤᱱᱟᱹᱜ ᱩᱱᱠᱩ ᱥᱮᱨᱮᱧ ᱫᱚᱞ ᱠᱚ ᱛᱟᱦᱮᱸ ᱠᱟᱱᱟ, ᱛᱟᱦᱟᱸ ᱨᱮᱛᱟ ᱨᱮᱱ, ᱩᱱᱠᱩ ᱡᱚᱛᱚ ᱦᱚᱲᱤᱧ ᱥᱟᱨᱦᱟᱣᱮᱫ ᱠᱚᱣᱟ᱾ ᱥᱟᱶ ᱥᱟᱶᱛᱮ ᱟᱵᱚ ᱡᱚᱛᱚ ᱦᱚᱲ ᱛᱤᱱᱟᱹᱜ ᱱᱚᱰᱮ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ ᱢᱮᱱᱟᱜ ᱠᱚ ᱥᱮ ᱠᱳᱚᱨᱰᱤᱱᱮᱴᱚᱨᱥ ᱟᱨ ᱱᱩᱠᱩ ᱛᱤᱱᱟᱹᱜ ᱟᱵᱚᱨᱮᱱ ᱥᱴᱩᱰᱮᱱᱴ ᱠᱚ ᱟᱨ ᱛᱤᱱᱟᱹᱜ ᱟᱵᱚᱨᱮᱱ ᱯᱮᱲᱟ ᱠᱚᱦᱚᱸ ᱛᱮᱦᱮᱧ ᱠᱚ ᱥᱮᱴᱮᱨ ᱟᱠᱟᱱ, ᱡᱚᱛᱚ ᱦᱚᱲ ᱥᱟᱨᱦᱟᱣ ᱠᱟᱛᱮ ᱜᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱠᱟᱱᱟ᱾ ᱢᱟ ᱡᱚᱛᱚ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾